ᱟᱪᱪᱷᱟ, ᱥᱚᱡᱷᱮ ᱠᱷᱟᱱ ᱴᱷᱤᱠ ᱜᱮ ᱧᱮᱞᱚᱜ ᱠᱟᱱᱟ, ᱠᱤᱱᱛᱩ ᱨᱳᱴᱮᱴ ᱞᱮᱠᱷᱟᱱ ᱫᱚ ᱢᱩᱥᱠᱤᱞ ᱠᱟᱱᱟ᱾ ᱨᱳᱴᱮᱴ ᱞᱮᱠᱷᱟᱱ ᱫᱚ ᱤᱭᱟᱹᱜ ᱠᱟᱱᱟ, ᱦᱮᱸ? ᱚᱱᱠᱟ ᱫᱚ ᱴᱷᱤᱠ ᱜᱮ ᱧᱮᱞᱚᱜ ᱠᱟᱱᱟ᱾ ᱨᱳᱴᱮᱴ ᱞᱮᱠᱷᱟᱱ ᱜᱮ ᱯᱨᱚᱵᱞᱮᱢ ᱮ᱾ ᱪᱮᱫᱟᱜ ᱚᱱᱠᱟᱜ ᱠᱟᱱᱟ? Rotate device. ᱤᱧ ᱞᱟᱹᱜᱤᱫ ᱢᱟ ᱡᱚᱛᱚ ᱠᱤᱪᱷᱩ ᱴᱷᱤᱠ ᱜᱮᱭᱟ᱾ ᱚᱴᱳ ᱨᱳᱴᱮᱴ, ᱡᱚᱛᱚ ᱠᱤᱪᱷᱩ ᱜᱮ ᱴᱷᱤᱠ ᱜᱮᱭᱟ᱾ ᱟᱪᱪᱷᱟ, ᱠᱟᱱᱛᱚ ᱜᱚᱢᱠᱮ, ᱱᱚᱝᱠᱟ ᱠᱟᱛᱮ ᱜᱮ ᱥᱚᱡᱟ ᱠᱟᱛᱮ ᱠᱚᱨᱟᱣ ᱦᱩᱭᱩᱜᱼᱟ᱾ ᱟᱪᱪᱷᱟ᱾ ᱥᱚᱡᱟ ᱠᱟᱛᱮ ᱠᱚᱨᱟᱣ ᱦᱩᱭᱩᱜᱼᱟ, ᱡᱚᱠᱷᱚᱱ ᱚᱸᱰᱮ ᱵᱚᱱ ᱤᱭᱟᱹᱭᱟ, ᱵᱷᱤᱭᱩᱥ ᱵᱚᱱ ᱩᱫᱩᱜᱟ, ᱩᱱ ᱥᱚᱢᱚᱭ ᱤᱭᱟᱹ ᱦᱩᱭᱩᱜᱼᱟ, ᱨᱳᱴᱮᱴ ᱦᱩᱭᱩᱜᱼᱟ᱾ ᱟᱪᱪᱷᱟ, ᱯᱷᱨᱚᱱᱴ ᱠᱮᱢᱮᱨᱟ ᱛᱮ ᱛᱩᱞᱟᱹᱣᱟ ᱥᱮ? ᱯᱷᱨᱚᱱᱴ᱾ ᱟᱨ ᱵᱟᱠᱷᱟᱱ ᱫᱚ ᱵᱮᱠ ᱠᱷᱚᱱ ᱦᱩᱭᱩᱜᱼᱟ᱾ ᱚᱸᱰᱮ ᱠᱚᱢᱮᱱᱴ ᱠᱚ ᱛᱷᱚᱲᱟ ᱦᱟᱸᱜ ᱧᱮᱞ ᱢᱮ, ᱦᱳᱭ᱾ ᱟᱨ ᱚᱸᱰᱮ ᱡᱚᱠᱷᱚᱱ ᱠᱷᱩᱞᱟᱹᱣ, ᱚᱞᱨᱮᱰᱤ 14 ᱡᱚᱱ ᱠᱚ ᱦᱮᱡ ᱮᱱᱟ ᱞᱟᱭᱤᱱ ᱨᱮ᱾ ᱱᱤᱛᱚᱜ ᱫᱚ ᱞᱟᱭᱤᱵᱷ ᱪᱟᱞᱟᱜ ᱠᱟᱱᱟ᱾ ᱴᱷᱤᱠ ᱜᱮᱭᱟ᱾ ᱰᱟᱣᱩᱱ᱾ ᱰᱟᱣᱩᱱ᱾ ᱵᱷᱤᱛᱨᱤ᱾ ᱚᱸᱰᱮ ᱠᱚᱢᱮᱱᱴ ᱠᱚ ᱧᱮᱞ ᱢᱮ᱾ 14 ᱡᱚᱱ ᱠᱚ ᱦᱮᱡ ᱠᱟᱱᱟ᱾ ᱥᱮᱭᱟᱨ ᱢᱮ ᱦᱟᱸᱜ ᱯᱷᱮᱥᱵᱩᱠ ᱨᱮ᱾ Hello, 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 hello. ᱴᱷᱤᱠ ᱜᱮᱭᱟ᱾ ᱛᱚ ᱡᱟᱭᱦᱳᱠ, ᱤᱠᱟᱹᱧ ᱠᱷᱚᱡᱚᱜᱼᱟ, ᱠᱟᱹᱴᱤᱡ ᱴᱮᱠᱱᱤᱠᱮᱞ ᱯᱨᱚᱵᱞᱮᱢ ᱛᱟᱦᱮᱸ ᱠᱟᱱᱟ ᱡᱟᱹᱱᱤᱡ ᱪᱚᱝ᱾ ᱛᱚ ᱡᱟᱭᱦᱳᱠ, ᱠᱟᱛᱷᱟ ᱵᱚᱱ ᱞᱟᱦᱟ ᱤᱫᱤ ᱞᱮᱜᱮ᱾ ᱯᱩᱭᱞᱩ ᱠᱷᱚᱡ ᱟᱨ ᱢᱤᱫ ᱫᱷᱟᱣ ᱜᱚᱢᱠᱮᱭ ᱥᱟᱵ ᱥᱟᱢᱴᱟᱣ ᱛᱟᱵᱚᱱᱟ, ᱪᱮᱫᱟᱜ ᱥᱮ ᱴᱮᱠᱱᱤᱠᱮᱞ ᱯᱨᱚᱵᱞᱮᱢ ᱠᱷᱟᱹᱛᱤᱨ ᱥᱟᱣᱩᱱᱰ ᱵᱟᱭ ᱦᱤᱡᱩᱜ ᱠᱟᱱ ᱛᱟᱦᱮᱸ ᱠᱟᱱᱟ᱾ ᱛᱚ ᱥᱟᱱᱟᱢ ᱫᱤᱥᱩᱣᱟᱹ ᱠᱚ, ᱥᱟᱱᱟᱢ ᱫᱤᱥᱚᱢ ᱦᱚᱲ ᱠᱚ, ᱫᱮᱞᱟ ᱵᱚᱱ ᱡᱚᱯᱲᱟᱜ ᱢᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱨᱮ᱾ ᱟᱨ ᱢᱤᱫ ᱫᱷᱟᱣ ᱫᱚᱦᱲᱟ ᱛᱤᱧ ᱞᱟᱹᱭᱮᱫ ᱛᱟᱵᱚᱱᱟ, ᱛᱮᱦᱮᱧ ᱡᱟᱦᱟᱸ ᱠᱟᱹᱢᱤ ᱠᱷᱟᱹᱛᱤᱨ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱥᱚᱦᱚᱨ ᱥᱮᱴᱮᱨ ᱮᱱᱟ, ᱱᱚᱣᱟ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱨᱮᱱᱟᱜ ᱱᱚᱣᱟ ᱵᱟᱱᱫᱳᱣᱟᱱ ᱛᱷᱟᱱᱟ, ᱡᱟᱦᱟᱸ ᱫᱚ ᱵᱟᱨᱦᱟ ᱢᱩᱞᱩᱠ ᱛᱮ᱾ ᱛᱚ ᱱᱚᱰᱮ ᱡᱟᱦᱟᱸᱭ ᱥᱟᱨᱱᱟ ᱫᱷᱚᱨᱚᱢ ᱨᱮᱱ ᱠᱩᱲᱤ ᱟᱨ ᱥᱟᱹᱨᱤ ᱫᱷᱚᱨᱚᱢ ᱨᱮᱱ ᱠᱚᱲᱟ, ᱡᱟᱦᱟᱸ ᱱᱩᱠᱤᱱᱟᱜ ᱦᱚᱪᱚᱭᱮᱫ ᱠᱤᱱᱟᱹ ᱠᱚ ᱥᱮ ᱠᱚ ᱡᱚᱢ ᱡᱟᱹᱛᱤ ᱦᱚᱪᱚᱭᱮᱫ ᱠᱤᱱᱟᱹ, ᱱᱚᱣᱟ ᱵᱤᱥᱚᱭᱴᱟᱜ ᱚᱱᱟ ᱜᱨᱟᱣᱩᱱᱰ ᱡᱤᱨᱳ ᱨᱮ ᱱᱩᱭ ᱥᱟᱶᱛᱟ ᱮᱵᱷᱮᱱ ᱤᱭᱩᱴᱩᱵᱽ ᱪᱟᱞᱟᱣ ᱫᱟᱲᱮᱭᱟᱜ ᱠᱟᱱᱟ, ᱡᱟᱦᱟᱸ ᱫᱚ ᱵᱟᱥᱟ ᱵᱩᱨᱩ ᱨᱮ ᱱᱚᱣᱟ ᱠᱟᱹᱢᱤ ᱦᱚᱨᱟ ᱠᱚ ᱥᱟᱹᱛ ᱥᱟᱯᱲᱟᱣᱮᱫᱼᱟ᱾ ᱛᱚ ᱟᱹᱰᱤ ᱫᱩᱠ ᱨᱮᱱᱟᱜ ᱠᱟᱛᱷᱟ, ᱥᱟᱱᱟᱢ ᱫᱤᱥᱚᱢ ᱦᱚᱲ ᱴᱷᱮᱱ ᱤᱧ ᱦᱚᱸ ᱫᱩᱠᱤᱧ ᱥᱚᱫᱚᱨᱮᱜᱼᱟ, ᱪᱮᱫᱟᱜ ᱥᱮ ᱤᱧᱟᱹᱜ ᱠᱟᱹᱢᱤ ᱵᱟᱹᱧ ᱠᱟᱹᱢᱤ ᱫᱟᱲᱮᱭᱟᱜ ᱠᱟᱱᱛᱮ ᱟᱯᱮ ᱠᱚ ᱵᱟᱹᱧ ᱥᱚᱫᱚᱨ ᱫᱟᱲᱮᱭᱟᱯᱮ ᱠᱟᱱᱟ᱾ ᱛᱮᱦᱮᱧ ᱥᱟᱱᱟᱢ ᱫᱤᱥᱚᱢ ᱨᱮᱱ ᱦᱚᱲ ᱥᱮ ᱡᱮᱜᱮᱛ ᱡᱟᱠᱟᱛ ᱨᱮᱱ ᱦᱚᱲ ᱡᱮ ᱚᱱᱟ ᱡᱟᱭᱜᱟ ᱨᱮ ᱪᱮᱫ ᱦᱩᱭᱩᱜ ᱠᱟᱱᱟ, ᱠᱟᱨᱚᱱ ᱚᱸᱰᱮ ᱠᱚ ᱞᱟᱹᱭ ᱟᱠᱟᱜᱼᱟ, ᱡᱟᱦᱟᱸ ᱱᱚᱰᱮ ᱨᱚᱯᱚᱲ ᱦᱩᱭᱮᱱ ᱜᱮᱭᱟ, ᱡᱟᱦᱟᱸ ᱫᱚ ᱯᱷᱳᱱ ᱛᱟᱞᱟᱛᱮ, ᱡᱟᱦᱟᱸᱭ ᱚᱸᱰᱮᱱᱤᱡ ᱱᱮᱛᱨᱤᱛᱛᱚᱭ ᱫᱚᱦᱚᱭᱮᱜᱼᱟ, ᱡᱟᱦᱟᱸᱭ ᱫᱚ ᱥᱩᱨᱡᱚᱠᱟᱱᱛᱚ ᱢᱩᱨᱢᱩ ᱜᱚᱢᱠᱮ, ᱱᱩᱭᱮ ᱞᱟᱹᱭᱮᱜᱼᱟ ᱡᱮ ᱛᱮᱦᱮᱧᱟᱜ ᱫᱤᱱ ᱨᱮᱫᱚ ᱢᱤᱰᱤᱭᱟ ᱥᱟᱞᱟᱜ ᱫᱚ ᱠᱳᱭ ᱨᱚᱯᱚᱲ ᱵᱟᱝ ᱦᱩᱭᱩᱜᱼᱟ, ᱧᱟᱯᱟᱢ ᱵᱟᱝ ᱦᱩᱭᱩᱜᱼᱟ, ᱟᱨ ᱥᱳᱥᱟᱞ ᱢᱤᱰᱤᱭᱟ ᱨᱮᱫᱚ ᱛᱮᱦᱮᱧᱟᱜ ᱠᱟᱛᱷᱟ ᱫᱚ ᱵᱟᱝ ᱥᱚᱫᱚᱨᱚᱜᱼᱟ᱾ ᱛᱚ ᱠᱟᱹᱴᱤᱡ ᱵᱚᱱ ᱣᱮᱴ ᱢᱟ, ᱩᱱᱠᱩ ᱥᱟᱞᱟᱜ ᱡᱟᱛᱮ ᱨᱚᱯᱚᱲ ᱫᱟᱲᱮᱭᱟᱜ ᱢᱟ᱾ ᱟᱨ ᱢᱤᱰᱤᱭᱟ ᱠᱷᱚᱱ ᱟᱹᱞᱤᱧ ᱦᱚᱸ ᱵᱮᱠᱛᱤᱜᱚᱛᱚ ᱞᱤᱧ ᱱᱮᱦᱚᱨᱟᱭ ᱠᱟᱱᱟ ᱥᱩᱨᱡᱚᱠᱟᱱᱛᱚ ᱢᱩᱨᱢᱩ ᱜᱚᱢᱠᱮ, ᱡᱩᱫᱤ ᱵᱮᱥᱟᱜ ᱠᱟᱱᱟ, ᱡᱩᱫᱤ ᱱᱟᱯᱟᱭᱟᱜ ᱠᱟᱱᱟ, ᱪᱮᱫᱟᱜ ᱵᱟᱹᱞᱤᱧ ᱥᱮᱴᱮᱨᱚᱜᱼᱟ? ᱪᱮᱫᱟᱜ ᱫᱤᱥᱚᱢ ᱦᱚᱲ ᱴᱷᱮᱱ ᱵᱚᱱ ᱪᱩᱠᱩᱭᱮᱜᱼᱟ? ᱛᱚ ᱟᱹᱞᱤᱧ ᱦᱚᱸ ᱩᱱᱤ ᱴᱷᱮᱱ ᱨᱤᱠᱩᱭᱮᱥᱴ ᱟᱨ ᱡᱚᱦᱟᱨ, ᱡᱮᱢᱚᱱ ᱚᱱᱟ ᱡᱟᱭᱜᱟ ᱨᱮ ᱥᱮᱴᱮᱨ ᱠᱟᱛᱮᱫ ᱫᱤᱥᱚᱢ ᱦᱚᱲ ᱱᱚᱣᱟ ᱠᱟᱛᱷᱟ ᱵᱚᱱ ᱥᱟᱵ ᱥᱟᱢᱴᱟᱣ ᱠᱚ ᱠᱷᱟᱱ ᱟᱹᱰᱤ ᱜᱮ ᱵᱮᱥ ᱠᱚᱜᱼᱟ ᱡᱟᱹᱱᱤᱡ, ᱟᱹᱞᱤᱧᱟᱜ ᱢᱚᱱ ᱱᱚᱝᱠᱟᱭ ᱞᱟᱹᱭᱮᱜᱼᱟ᱾ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞᱟᱜ ᱢᱚᱪᱟ ᱠᱟᱛᱷᱟ ᱠᱟᱱᱟ ᱱᱚᱣᱟ ᱫᱚ᱾ ᱛᱚ ᱡᱟᱭᱦᱳᱠ, ᱚᱱᱟ ᱵᱟᱵᱚᱫ ᱛᱮ ᱛᱮᱦᱮᱧ ᱱᱚᱰᱮ ᱜᱮᱵᱚᱱ ᱧᱟᱢ ᱟᱠᱟᱫᱮᱭᱟ ᱱᱚᱣᱟ ᱵᱟᱱᱫᱳᱣᱟᱱ ᱮᱞᱟᱠᱟ ᱨᱮᱜᱮ᱾ ᱛᱚ ᱚᱸᱰᱮ ᱢᱟ ᱦᱟᱸᱜ ᱪᱟᱞᱟᱣ ᱵᱟᱝ ᱡᱩᱛ ᱞᱮᱱᱟ᱾ ᱛᱚ ᱱᱚᱰᱮ ᱢᱤᱫᱴᱮᱱ ᱢᱟᱨᱟᱝ ᱜᱚᱢᱠᱮ ᱟᱵᱚᱨᱮᱱ, ᱡᱟᱦᱟᱸ ᱫᱚ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟ ᱛᱮᱜᱮ ᱟᱹᱰᱤᱜᱟᱱ ᱠᱟᱛᱷᱟ ᱠᱚᱭ ᱫᱚᱦᱚ ᱤᱫᱤ ᱟᱠᱟᱫ ᱛᱟᱵᱚᱱᱟ, ᱜᱟᱞᱚᱪ ᱠᱚᱦᱚᱸᱭ ᱫᱚᱦᱚ ᱤᱫᱤ ᱟᱠᱟᱫ ᱛᱟᱵᱚᱱᱟ, ᱩᱨᱩᱢᱮ ᱜᱮᱭᱟᱵᱚᱱ, ᱡᱮᱜᱮᱛ ᱡᱟᱠᱟᱛ ᱨᱮᱜᱮ ᱠᱚ ᱩᱨᱩᱢᱮᱭᱟ, ᱡᱟᱦᱟᱸᱭ ᱫᱚ ᱟᱵᱚᱨᱮᱱ ᱥᱟᱹᱨᱤ ᱫᱷᱚᱨᱚᱢ ᱜᱚᱵᱮᱥᱚᱠ ᱢᱟᱹᱱ ᱢᱟᱱᱚᱛᱟᱱ ᱴᱤᱠᱟᱨᱟᱢ ᱦᱮᱢᱵᱨᱚᱢ ᱜᱚᱢᱠᱮ᱾ ᱛᱚ ᱫᱮᱞᱟ ᱵᱚᱱ ᱟᱸᱡᱚᱢ ᱥᱟᱸᱜᱮ ᱞᱮᱜᱮ ᱛᱮᱦᱮᱧᱟᱜ ᱡᱟᱦᱟᱸ ᱱᱚᱣᱟ ᱠᱟᱹᱢᱤ ᱦᱚᱨᱟ ᱚᱠᱟ ᱞᱮᱠᱟ ᱨᱮᱠᱚ ᱛᱚᱨᱟᱣ ᱤᱫᱤᱭᱮᱫᱼᱟ, ᱱᱚᱣᱟ ᱛᱤᱱᱟᱹᱜ ᱡᱩᱛᱩᱜ ᱠᱟᱱᱟ ᱥᱮ ᱵᱟᱝ ᱡᱩᱛᱩᱜ ᱠᱟᱱᱟ, ᱥᱮ ᱟᱭᱟᱜ ᱱᱚᱣᱟ ᱥᱟᱹᱨᱤ ᱫᱷᱚᱨᱚᱢ ᱠᱟᱹᱢᱤ ᱦᱚᱨᱟ ᱛᱤᱱᱟᱹᱜ ᱜᱟᱱ ᱟᱜᱟᱢ ᱱᱟᱜᱟᱢ ᱥᱮ ᱪᱮᱫ ᱠᱚ ᱛᱮᱦᱮᱧ ᱵᱤᱪᱟᱹᱨᱮ ᱥᱚᱫᱚᱨ ᱟᱵᱚᱱ ᱠᱟᱱᱟ᱾ ᱛᱚ ᱫᱮᱞᱟ ᱵᱚᱱ ᱠᱟᱛᱷᱟ ᱠᱚᱵᱚᱱ ᱟᱸᱡᱚᱢ ᱞᱮᱛᱟᱭ ᱜᱮ᱾ ᱛᱚ ᱢᱟ ᱜᱚᱢᱠᱮ, ᱡᱚᱦᱟᱨ ᱜᱮ᱾ ᱯᱳᱭᱞᱳ ᱛᱮ ᱞᱟᱥᱟᱲᱦᱮᱫ ᱜᱮ ᱥᱟᱱᱟᱢ ᱠᱚᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ᱾ ᱟᱫᱚ ᱥᱟᱹᱨᱤ ᱫᱷᱚᱨᱚᱢ ᱥᱟᱹᱨᱤ ᱠᱷᱚᱵᱚᱨ ᱫᱚ ᱱᱚᱝᱠᱟ ᱠᱟᱱᱟ ᱡᱮ ᱡᱚᱦᱟᱨ ᱡᱚᱦᱟᱨ ᱢᱟᱨᱟᱝ ᱵᱩᱨᱩ ᱦᱤᱨᱞᱟᱹ, ᱢᱟᱹᱦᱤᱛ 16/5/2015 ᱥᱟᱞ᱾ ᱢᱟᱱᱚᱛᱟᱱ ᱱᱤᱞᱠᱚᱢᱚᱞ ᱦᱮᱢᱵᱨᱚᱢ, ᱱᱚᱣᱟ ᱠᱟᱜᱚᱡᱽ ᱥᱟᱠᱟᱢ ᱨᱮᱭᱟᱜ ᱯᱳᱭᱞᱳ ᱛᱮ ᱟᱛᱟᱝ ᱵᱮᱱ ᱟᱹᱞᱤᱧᱟᱜ ᱢᱟᱱᱚᱛ ᱡᱚᱦᱟᱨ᱾ ᱤᱱᱟᱹ ᱛᱟᱭᱚᱢ ᱵᱟᱲᱟᱭ ᱵᱮᱱ ᱟᱹᱞᱤᱧ ᱟᱱᱟᱴ ᱨᱮᱱᱟᱜ ᱠᱟᱛᱷᱟ ᱠᱚ᱾ ᱟᱱᱟᱴ ᱫᱚ ᱯᱚᱯᱚ ᱢᱟᱹᱡᱷᱤᱭᱟᱜ ᱟᱹᱛᱩ ᱜᱚᱨᱟᱢ ᱨᱮᱭᱟᱜ ᱵᱷᱤᱛᱨᱤ ᱨᱮ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱟᱱᱟᱴ᱾ ᱥᱟᱨᱱᱟ ᱫᱷᱚᱨᱚᱢ ᱢᱚᱝᱜᱚᱞ ᱪᱚᱸᱫᱽᱨᱚ ᱴᱩᱰᱩ ᱦᱚᱯᱚᱱ ᱨᱟᱢᱯᱚᱫᱚ ᱴᱩᱰᱩ ᱟᱹᱛᱩ ᱨᱮᱱ ᱜᱮ ᱢᱤᱫᱴᱟᱹᱱ ᱢᱟ ᱥᱟᱹᱨᱤ ᱫᱷᱚᱨᱚᱢ ᱨᱮᱱ ᱠᱩᱲᱤ ᱜᱤᱫᱽᱨᱟᱹ ᱛᱟᱹᱠᱤᱱᱟᱜ ᱥᱩᱯᱩᱞᱩᱠ ᱛᱟᱞᱟᱛᱮ ᱜᱷᱟᱨᱚᱸᱡᱽ ᱛᱮᱭᱟᱨ ᱞᱟᱹᱜᱤᱫ ᱠᱤᱱ ᱧᱟᱯᱟᱢ ᱟᱠᱟᱱᱟ᱾ ᱚᱱᱟ ᱫᱚ 1.5 ᱢᱟᱥ ᱜᱟᱱ ᱢᱟᱲᱟᱝ ᱨᱮ᱾ ᱢᱮᱱᱠᱷᱟᱱ ᱚᱱᱟ ᱨᱮ ᱟᱞᱮ ᱵᱟᱨ ᱵᱟᱨ ᱫᱩᱲᱩᱵ ᱠᱟᱛᱮ ᱨᱮᱦᱚᱸ ᱵᱟᱞᱮ ᱜᱚᱴᱟ ᱫᱟᱲᱮ ᱟᱠᱟᱫᱟ᱾ ᱠᱟᱨᱚᱱ ᱫᱚ ᱢᱚᱝᱜᱚᱞ ᱪᱚᱸᱫᱽᱨᱚ ᱴᱩᱰᱩ ᱵᱟᱵᱟ ᱦᱚᱲ ᱫᱚ ᱟᱭᱟᱜ ᱢᱩᱪᱟᱹᱫ ᱠᱟᱛᱷᱟ ᱡᱮ ᱩᱱᱤ ᱫᱚ ᱥᱟᱨᱱᱟ ᱫᱷᱚᱨᱚᱢ ᱢᱟᱱᱟᱣ ᱵᱟᱛᱟᱣ ᱟᱠᱟᱫ ᱠᱷᱟᱹᱛᱤᱨ ᱛᱮ ᱢᱟᱹᱡᱷᱤ ᱵᱟᱵᱟ ᱩᱱᱤᱭᱟᱜ ᱠᱟᱹᱢᱤ ᱵᱟᱹᱧ ᱥᱟᱵ ᱫᱟᱲᱮ ᱟᱠᱟᱫᱟ᱾ ᱟᱨᱦᱚᱸ ᱚᱱᱠᱟ ᱜᱮ ᱫᱚᱥᱟᱨ ᱟᱱᱟᱴ ᱫᱚ ᱥᱟᱨᱱᱟ ᱫᱷᱚᱨᱚᱢ ᱜᱚᱢᱚᱥᱛᱟ ᱴᱩᱰᱩ ᱨᱮᱱ ᱦᱚᱯᱚᱱ ᱥᱚᱱᱛᱳᱥ ᱴᱩᱰᱩ ᱦᱚᱸ ᱡᱚᱢᱩᱱᱟ ᱜᱚᱲᱟ ᱥᱟᱹᱨᱤ ᱫᱷᱚᱨᱚᱢ ᱨᱮᱱ ᱢᱟᱹᱡᱷᱤ ᱦᱚᱯᱚᱱ ᱮᱨᱟ ᱥᱟᱶᱛᱮ ᱜᱷᱟᱨᱚᱸᱡᱽ ᱵᱮᱱᱟᱣ ᱞᱟᱹᱜᱤᱫ ᱛᱮ ᱟᱹᱜᱩ ᱟᱠᱟᱫᱮᱭᱟ᱾ ᱢᱮᱱᱠᱷᱟᱱ ᱚᱱᱟ ᱫᱚ ᱡᱚᱢᱩᱱᱟ ᱜᱚᱲᱟ ᱢᱟᱹᱡᱷᱤ ᱥᱟᱶ ᱜᱟᱞᱚᱪ ᱜᱚᱴᱟ ᱠᱟᱛᱮᱫ ᱠᱟᱹᱢᱤ ᱫᱚ ᱦᱟᱹᱯᱤᱫ ᱫᱚᱦᱚ ᱜᱮ ᱢᱮᱱᱟᱜᱼᱟ᱾ ᱚᱱᱟᱛᱮ ᱯᱩᱲᱥᱤ ᱢᱟᱹᱡᱷᱤ ᱵᱟᱵᱟ ᱛᱮᱠᱚ ᱴᱷᱮᱱ ᱱᱮᱦᱚᱨ ᱛᱟᱞᱮ, ᱡᱟᱦᱟᱸ ᱫᱷᱚᱨᱚᱢ ᱨᱮᱭᱟᱜ ᱟᱱᱟᱴ ᱨᱮᱞᱮ ᱥᱟᱢᱟᱝ ᱟᱠᱟᱱᱟ, ᱢᱮᱱᱠᱷᱟᱱ ᱚᱱᱟ ᱠᱷᱚᱱ ᱫᱩᱜ ᱫᱟᱨᱟᱢ ᱞᱮ ᱞᱟᱹᱜᱤᱫ ᱛᱮ ᱫᱟᱨᱟᱭ ᱠᱟᱱ ᱵᱟᱝᱞᱟ 8ᱭ ᱡᱳᱥᱴᱷᱚ 1422, ᱤᱝᱨᱮᱡᱤ 23/5/2015 ᱥᱟᱞ ᱥᱚᱱᱤᱵᱟᱨ ᱦᱤᱞᱳᱜ ᱴᱷᱤᱠ ᱥᱮᱛᱟᱜ 10 ᱵᱟᱡᱟᱜ ᱚᱠᱛᱮ ᱯᱚᱯᱚ ᱢᱟᱹᱡᱷᱤᱭᱟᱜ ᱫᱷᱟᱢ ᱨᱮ ᱮᱠᱟᱞ ᱜᱮ ᱥᱚᱦᱚᱨ ᱥᱮᱴᱮᱨ ᱞᱤᱧ ᱱᱮᱦᱚᱨ ᱟᱵᱮᱱ ᱠᱟᱱᱟ᱾ ᱵᱟᱹᱲᱛᱤ ᱠᱟᱛᱷᱟ ᱫᱚ ᱮᱡᱟᱦᱟᱨ ᱛᱟᱞᱟ ᱨᱮᱜᱮ ᱧᱟᱢᱚᱜᱼᱟ᱾ ᱱᱚᱣᱟ ᱠᱟᱜᱚᱡᱽ ᱥᱟᱠᱟᱢ ᱨᱮ ᱦᱤᱲᱤᱡ ᱢᱮᱱᱟᱜ ᱠᱷᱟᱱ ᱥᱟᱹᱭ ᱥᱟᱹᱭ ᱤᱠᱟᱹᱭ ᱞᱤᱧ ᱠᱷᱚᱡᱚᱜ ᱠᱟᱱᱟ᱾ ᱵᱤᱥᱮᱥ ᱫᱚᱥᱴᱚᱵᱚ, ᱞᱩᱵᱩᱜ ᱯᱚᱴᱚᱢ ᱫᱚ ᱟᱯᱟᱱ ᱟᱹᱯᱤᱱ ᱜᱮ᱾ ᱤᱛᱤ᱾ ᱱᱮᱦᱚᱨ ᱥᱟᱞᱟᱜ ᱤᱧ ᱜᱮ ᱯᱚᱯᱚ ᱢᱟᱹᱡᱷᱤ ᱵᱟᱵᱟ ᱯᱚᱨᱢᱮᱥᱚᱨ ᱦᱮᱢᱵᱨᱚᱢ, ᱜᱨᱟᱢ ᱯᱚᱯᱚ, ᱯᱳᱥᱴ ᱞᱚᱛᱟ, ᱛᱷᱟᱱᱟ ᱵᱟᱱᱫᱣᱟᱱ, ᱡᱮᱞᱟ ᱯᱩᱨᱩᱞᱤᱭᱟᱹ, ᱯᱚᱥᱪᱤᱢ ᱵᱚᱝᱜᱚ᱾ ᱱᱚᱰᱮ ᱯᱤᱱ ᱱᱟᱢᱵᱟᱨ ᱦᱩᱭᱩᱜ ᱠᱟᱱᱟ 723129᱾ ᱯᱷᱳᱱ ᱱᱟᱢᱵᱟᱨ ᱦᱩᱭᱩᱜ ᱠᱟᱱᱟ 9735893043᱾ ᱟᱨ ᱢᱤᱫᱴᱮᱱ ᱦᱩᱭᱩᱜ ᱠᱟᱱᱟ 8509372518᱾ ᱟᱨ ᱢᱤᱫᱴᱮᱱ ᱱᱟᱢᱵᱟᱨ ᱦᱩᱭᱩᱜ ᱠᱟᱱᱟ 32342844᱾ ᱟᱪᱪᱷᱟ, ᱱᱚᱣᱟᱴᱟᱜ ᱢᱤᱫᱴᱮᱱ ᱤᱧ ᱯᱟᱲᱦᱟᱣ ᱠᱮᱫ ᱛᱟᱵᱚᱱᱟ, ᱱᱚᱜᱼᱚᱭ ᱧᱮᱞ ᱛᱟᱵᱚᱱ ᱯᱮ, ᱱᱚᱣᱟ ᱫᱚ ᱛᱤᱱᱟᱹᱜ ᱥᱟᱞ ᱨᱮ? 16/5/2015 ᱥᱟᱞ ᱨᱮ᱾ ᱱᱚᱣᱟ ᱫᱚ ᱥᱟᱹᱨᱤ ᱫᱷᱚᱨᱚᱢ ᱠᱩᱲᱤ ᱟᱨ ᱥᱟᱨᱱᱟ ᱫᱷᱚᱨᱚᱢ ᱠᱚᱲᱟ, ᱥᱟᱨᱱᱟ ᱫᱷᱚᱨᱚᱢ ᱠᱚᱲᱟ ᱫᱚ ᱠᱟᱱᱟ ᱨᱟᱢᱯᱚᱫᱚ ᱴᱩᱰᱩ ᱟᱨ ᱥᱟᱹᱨᱤ ᱫᱷᱚᱨᱚᱢ ᱠᱩᱲᱤ ᱫᱚ ᱥᱩᱠᱩᱨᱢᱩᱱᱤ ᱦᱮᱢᱵᱨᱚᱢ ᱛᱤᱠᱤᱱᱟᱜ ᱟᱞᱮ ᱯᱚᱯᱚ ᱟᱛᱳ ᱨᱮᱜᱮ ᱡᱚᱢ ᱡᱟᱹᱛᱤ ᱛᱟᱞᱟᱛᱮ ᱵᱟᱯᱞᱟ ᱥᱟᱹᱜᱩᱱ ᱠᱟᱹᱢᱤ ᱦᱚᱨᱟ ᱱᱩᱠᱩ ᱵᱟᱨᱦᱟ ᱢᱩᱞᱩᱠ ᱯᱟᱦᱴᱟ ᱥᱮᱱ ᱠᱷᱚᱱ ᱠᱚ ᱥᱟᱹᱜᱩᱱ ᱟᱠᱟᱫᱟ ᱠᱚ᱾ ᱟᱫᱚ ᱱᱚᱣᱟ ᱟᱨ ᱢᱤᱫᱴᱮᱱ, ᱱᱚᱣᱟ ᱢᱤᱫᱴᱮᱱ ᱪᱤᱴᱷᱤ, ᱚᱱᱟ ᱪᱤᱴᱷᱤ ᱜᱮ ᱱᱤᱞᱠᱚᱢᱚᱞ ᱦᱮᱢᱵᱨᱚᱢ ᱠᱚ ᱮᱢ ᱠᱟᱫᱮᱭᱟ ᱠᱚ, ᱡᱮ ᱢᱟᱱᱚᱛᱟᱱ ᱱᱤᱞᱠᱚᱢᱚᱞ ᱦᱮᱢᱵᱨᱚᱢ, ᱱᱚᱣᱟ ᱫᱚ ᱢᱟᱹᱦᱤᱛ ᱫᱚ ᱦᱩᱭᱩᱜ ᱠᱟᱱᱟ 19/5/2015 ᱥᱟᱞ᱾ ᱠᱟᱜᱚᱡᱽ ᱥᱟᱠᱟᱢ ᱨᱮᱭᱟᱜ ᱯᱳᱭᱞᱳ ᱛᱮ ᱟᱛᱟᱝ ᱢᱮ ᱤᱧᱟᱹᱜ ᱢᱟᱱᱚᱛ ᱡᱚᱦᱟᱨ, ᱤᱱᱟᱹ ᱛᱟᱭᱚᱢ ᱵᱟᱰᱟᱭ ᱢᱮ ᱯᱷᱮᱰᱟᱛ ᱠᱟᱛᱷᱟ ᱠᱚ᱾ ᱠᱟᱛᱷᱟ ᱫᱚ ᱴᱷᱤᱠᱟᱹᱱ ᱥᱟᱺᱦᱤᱡ ᱜᱮ ᱵᱟᱲᱟᱭ ᱢᱮᱱᱟᱜᱼᱟ᱾ ᱟᱢᱨᱮᱱ ᱦᱚᱯᱚᱱ ᱮᱨᱟ ᱢᱚᱝᱜᱚᱞ ᱪᱚᱸᱫᱽᱨᱚ ᱴᱩᱰᱩ, ᱦᱚᱯᱚᱱ ᱨᱟᱢᱯᱚᱫᱚ ᱴᱩᱰᱩ ᱥᱟᱶᱛᱮ ᱥᱩᱞᱩᱠ ᱜᱷᱟᱨᱚᱸᱡᱽ ᱵᱮᱱᱟᱣ ᱞᱟᱹᱜᱤᱫ ᱠᱤᱱ ᱧᱟᱯᱟᱢ ᱟᱠᱟᱱᱟ᱾ ᱢᱮᱱᱠᱷᱟᱱ ᱤᱱᱟᱹ ᱛᱟᱭᱱᱚᱢ ᱠᱟᱹᱢᱤ ᱫᱚ ᱢᱟᱹᱡᱷᱤᱭᱟᱜ ᱩᱱᱟᱹᱜ ᱫᱤᱱ ᱨᱮᱦᱚᱸ ᱠᱟᱹᱢᱤ ᱵᱟᱭ ᱥᱟᱵ ᱟᱠᱟᱫᱟ᱾ ᱚᱱᱟ ᱨᱮᱱᱟᱜ ᱠᱟᱨᱚᱱ ᱫᱚ ᱢᱚᱝᱜᱚᱞ ᱪᱚᱸᱫᱽᱨᱚ ᱴᱩᱰᱩ ᱥᱟᱨᱱᱟ ᱫᱷᱚᱨᱚᱢᱮ ᱢᱟᱱᱟᱣ ᱵᱟᱛᱟᱣᱟ᱾ ᱚᱱᱟᱨᱮ ᱢᱟᱹᱡᱷᱤᱭᱟᱜ ᱢᱩᱨᱡᱤ ᱵᱟᱹᱱᱩᱜ ᱛᱟᱭᱟ᱾ ᱚᱱᱟᱛᱮ ᱯᱷᱮᱰᱟᱛ ᱠᱟᱛᱷᱟ ᱵᱟᱭ ᱵᱩᱡᱽ ᱫᱟᱲᱮᱭᱟᱜ ᱠᱷᱟᱹᱛᱤᱨ ᱫᱟᱨᱟᱭ ᱠᱟᱱ ᱵᱟᱝᱞᱟ 8 ᱡᱳᱥᱴᱷᱚ 1422 ᱥᱟᱞ, ᱤᱝᱨᱮᱡᱤ 23/5/2015 ᱥᱟᱞ ᱥᱚᱱᱤᱵᱟᱨ ᱦᱤᱞᱳᱜ ᱥᱮᱛᱟᱜ 10 ᱵᱟᱡᱟᱜ ᱚᱠᱛᱮ ᱯᱩᱲᱥᱤ ᱵᱟᱵᱟ ᱛᱮᱠᱚ ᱴᱷᱮᱱ ᱵᱟᱰᱟᱭ ᱡᱚᱝ ᱞᱟᱹᱜᱤᱫ ᱮᱱ ᱦᱤᱞᱳᱜ ᱮᱠᱟᱞ ᱜᱮ ᱢᱟᱹᱡᱷᱤᱭᱟᱜ ᱫᱷᱟᱢ ᱛᱮᱢ ᱥᱮᱴᱮᱨᱚᱜ ᱠᱟᱱᱟ᱾ ᱤᱛᱤ᱾ ᱱᱮᱦᱚᱨ ᱥᱟᱞᱟᱜ ᱯᱚᱯᱚ ᱢᱟᱹᱡᱷᱤ ᱯᱚᱨᱢᱮᱥᱣᱚᱨ ᱦᱮᱢᱵᱨᱚᱢ, ᱜᱨᱟᱢ ᱯᱚᱯᱚ, ᱯᱳᱥᱴ ᱞᱚᱛᱟ, ᱛᱷᱟᱱᱟ ᱵᱟᱱᱫᱟᱱ, ᱡᱮᱞᱟ ᱯᱩᱨᱩᱞᱤᱭᱟᱹ, ᱯᱚᱥᱪᱤᱢ ᱵᱚᱝᱜᱚ᱾ ᱟᱫᱚ ᱫᱷᱟᱹᱨᱛᱤ ᱨᱮᱱ ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱥᱟᱱᱟᱢ ᱫᱤᱥᱚᱢ ᱨᱮᱱ ᱢᱟᱹᱡᱷᱤ ᱠᱚ, ᱯᱟᱨᱜᱟᱱᱟ ᱠᱚ, ᱜᱷᱟᱴ ᱢᱟᱹᱡᱷᱤ ᱠᱚ, ᱫᱮᱥ ᱯᱟᱨᱜᱟᱱᱟ ᱠᱚ, ᱟᱹᱛᱩ ᱢᱟᱹᱡᱷᱤ ᱠᱚ, ᱥᱟᱱᱟᱢ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱜᱩᱱᱤ ᱜᱩᱨᱤᱵ ᱠᱚ, ᱟᱞᱮ ᱟᱹᱛᱩ ᱨᱮᱱᱟᱜ ᱡᱟᱦᱟᱸ ᱜᱷᱚᱴᱚᱱᱟ ᱱᱚᱜᱼᱚᱭ ᱤᱧ ᱩᱫᱩᱜ ᱟᱫ ᱯᱮᱭᱟ, ᱱᱚᱜᱼᱚᱭ ᱡᱮ ᱚᱸᱰᱮ ᱢᱤᱫᱴᱮᱱ ᱱᱚᱝᱠᱟᱱᱟᱜ ᱜᱮ ᱵᱟᱯᱞᱟ ᱦᱩᱭ ᱞᱮᱱᱟ ᱡᱚᱢ ᱡᱟᱹᱛᱤ ᱛᱟᱞᱟᱛᱮ᱾ ᱟᱫᱚ ᱛᱮᱦᱮᱧᱟᱜ ᱡᱟᱦᱟᱸ ᱵᱩᱨᱩ ᱟᱨ ᱨᱤᱴᱷᱟᱹᱜᱚᱲᱟ, ᱱᱚᱣᱟ ᱪᱮᱫᱟᱜ ᱤᱧ ᱴᱟᱱᱟᱣ ᱮᱫᱟ, ᱡᱮ ᱱᱚᱸᱰᱮᱱᱟᱜ ᱡᱟᱦᱟᱸ ᱞᱮᱠᱟ ᱦᱩᱭ ᱠᱟᱱᱟ, ᱛᱚ ᱤᱧ ᱫᱚ ᱦᱟᱸᱜ ᱥᱟᱹᱨᱤ ᱫᱷᱚᱨᱚᱢ ᱜᱚᱵᱮᱥᱚᱠ, ᱛᱚ ᱜᱚᱵᱮᱥᱚᱠ ᱫᱚ ᱦᱟᱸᱜ ᱥᱟᱹᱨᱤ ᱥᱟᱹᱨᱤ ᱜᱤᱧ ᱜᱚᱵᱮᱥᱚᱭᱟ, ᱛᱟᱛᱮ ᱮᱲᱮᱭᱟᱜ ᱦᱚᱸ ᱥᱟᱹᱨᱤ ᱠᱟᱱᱟ ᱟᱨ ᱥᱟᱹᱨᱤᱭᱟᱜ ᱦᱚᱸ ᱥᱟᱹᱨᱤ ᱠᱟᱱᱟ᱾ ᱛᱚ ᱡᱟᱠ, ᱱᱩᱠᱤᱱ ᱵᱟᱹᱵᱩ ᱛᱟᱹᱠᱤᱱ, ᱥᱟᱶᱛᱟ ᱮᱵᱷᱮᱱ ᱤᱭᱩᱴᱩᱵᱽ ᱪᱮᱱᱮᱞ, ᱢᱟᱱᱚᱛᱟᱱ ᱨᱟᱢᱞᱟᱞ ᱢᱟᱱᱰᱤ ᱵᱟᱹᱵᱩ ᱛᱟᱹᱠᱤᱱ ᱱᱚᱰᱮ ᱤᱧ ᱴᱷᱮᱱ ᱱᱚᱣᱟ ᱠᱩᱠᱞᱤ ᱞᱟᱹᱜᱤᱫ ᱠᱤᱱ ᱦᱮᱡ ᱠᱟᱱᱟ ᱡᱮ ᱚᱸᱰᱮ ᱢᱟ ᱵᱟᱠᱚ ᱵᱚᱞᱚ ᱦᱚᱪᱚᱜ ᱠᱟᱱᱟ, ᱱᱚᱣᱟ ᱠᱷᱚᱵᱚᱨ ᱠᱤᱱ ᱟᱹᱜᱩ ᱟᱹᱫᱤᱧᱟ᱾ ᱟᱫᱚ ᱵᱟᱹᱧ ᱵᱟᱲᱟᱭ ᱠᱟᱱ ᱛᱟᱦᱮᱱᱟ ᱡᱮ ᱪᱮᱱᱮᱞ ᱵᱟᱞᱟ ᱵᱟᱠᱚ ᱵᱚᱞᱚ ᱦᱚᱪᱚ ᱠᱟᱱ ᱛᱟᱦᱮᱱᱟ᱾ ᱛᱚ ᱚᱸᱰᱮ ᱡᱟᱦᱟᱸ 19/5/2015 ᱥᱟᱞ ᱨᱮ ᱡᱟᱦᱟᱸ ᱚᱸᱰᱮ ᱥᱟᱹᱨᱤ ᱫᱷᱚᱨᱚᱢ ᱠᱩᱲᱤ ᱥᱩᱠᱩᱨᱢᱩᱱᱤ ᱦᱮᱢᱵᱨᱚᱢ ᱟᱨ ᱥᱟᱨᱱᱟ ᱫᱷᱚᱨᱚᱢ ᱠᱚᱲᱟ ᱨᱟᱢᱯᱚᱫᱚ ᱴᱩᱰᱩ ᱤᱫᱤ ᱠᱟᱛᱮ ᱡᱟᱦᱟᱸ ᱢᱟᱱᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱟᱹᱨᱤ ᱞᱮᱠᱟᱛᱮ ᱡᱚᱢ ᱡᱟᱹᱛᱤ ᱞᱮᱠᱟ ᱠᱟᱛᱮ ᱡᱟᱦᱟᱸ ᱠᱚ ᱵᱟᱯᱞᱟ ᱞᱮᱫ ᱠᱤᱱᱟ, ᱚᱱᱟ ᱠᱟᱹᱴᱤᱡ ᱠᱷᱚᱵᱚᱨᱤᱧ ᱞᱟᱹᱭ ᱞᱮᱛᱟᱵᱚᱱ ᱜᱮ, ᱛᱟᱨᱯᱚᱨᱮ ᱱᱚᱰᱮ ᱵᱟᱥᱟ ᱵᱩᱨᱩ ᱟᱨ ᱨᱤᱴᱷᱟᱹ ᱵᱚᱱ ᱦᱤᱡᱩᱜᱼᱟ᱾ ᱚᱸᱰᱮ ᱚᱱᱟ ᱡᱚᱢ ᱡᱟᱹᱛᱤ ᱨᱮ ᱟᱹᱜᱩ ᱞᱟᱹᱜᱤᱫ, ᱢᱟᱱᱮ ᱥᱟᱨᱱᱟ ᱫᱷᱚᱨᱚᱢ ᱠᱷᱚᱱ ᱨᱟᱢᱯᱚᱫᱚ ᱴᱩᱰᱩ ᱥᱟᱨᱱᱟ ᱫᱷᱚᱨᱚᱢ ᱠᱷᱚᱱ ᱥᱟᱹᱨᱤ ᱫᱷᱚᱨᱚᱢ ᱨᱮ ᱟᱹᱜᱩ ᱞᱟᱹᱜᱤᱫ ᱛᱮ 15,000 ᱴᱟᱠᱟ ᱩᱱᱤ ᱫᱚ ᱞᱟᱜᱟᱣ ᱠᱮᱫᱮᱭᱟ ᱡᱚᱨᱤᱢᱟᱱᱟ ᱞᱮᱠᱟᱛᱮ, ᱡᱮ ᱵᱟᱝᱢᱟ ᱩᱱᱠᱩ ᱵᱚᱱᱫᱷᱚᱱ ᱴᱤᱜᱽᱜᱟ ᱦᱟᱜ, ᱥᱟᱨᱱᱟ ᱫᱷᱚᱨᱚᱢ ᱨᱮᱱ ᱜᱩᱨᱩ ᱵᱟᱵᱟ ᱵᱚᱱᱫᱷᱚᱱ ᱴᱤᱜᱽᱜᱟ ᱥᱮ ᱚᱠᱚᱭ ᱜᱩᱨᱩ ᱵᱟᱵᱟ ᱯᱷᱳᱴᱳ ᱠᱚᱨᱮ ᱵᱚᱸᱜᱟ ᱵᱟᱲᱟᱭᱮᱫ ᱛᱟᱦᱮᱱᱟ, ᱟᱫᱚ ᱚᱱᱟ ᱠᱚᱠᱚ ᱵᱷᱟᱥᱟᱣ ᱵᱟᱲᱟ ᱦᱚᱪᱚ ᱠᱮᱫᱮᱭᱟ᱾ 15,000 ᱴᱟᱠᱟ ᱚᱱᱟ ᱨᱟᱢᱯᱚᱫᱚ ᱴᱩᱰᱩ ᱞᱟᱜᱟᱣ ᱠᱟᱫᱮᱭᱟ᱾ ᱨᱟᱢᱯᱚᱫᱚ ᱴᱩᱰᱩ ᱨᱮᱱ ᱜᱟᱨᱡᱮᱱ ᱢᱚᱝᱜᱚᱞ ᱪᱚᱸᱫᱽᱨᱚ ᱴᱩᱰᱩ ᱟᱨ ᱵᱟᱹᱥᱠᱟᱹ 500 ᱴᱟᱠᱟ ᱟᱨ ᱩᱱᱠᱩ ᱠᱷᱟᱹᱥᱤ ᱡᱤᱞ ᱫᱟᱠᱟ ᱱᱚᱣᱟ ᱠᱚ ᱞᱟᱜᱟᱣ ᱠᱟᱫᱮᱭᱟ ᱥᱟᱨᱱᱟ ᱫᱷᱚᱨᱚᱢ ᱠᱷᱚᱱ ᱥᱟᱹᱨᱤ ᱫᱷᱚᱨᱚᱢ ᱦᱤᱡᱩᱜ ᱞᱟᱹᱜᱤᱫ᱾ ᱮᱨᱯᱚᱨ ᱥᱟᱹᱨᱤ ᱫᱷᱚᱨᱚᱢ ᱨᱮᱱ ᱡᱟᱦᱟᱸᱭ ᱥᱩᱠᱩᱨᱢᱩᱱᱤ ᱦᱮᱢᱵᱨᱚᱢ, ᱜᱟᱨᱡᱮᱱ ᱫᱚ ᱦᱩᱭᱩᱜ ᱠᱟᱱᱟ ᱱᱤᱞᱠᱚᱢᱚᱞ ᱦᱮᱢᱵᱨᱚᱢ, ᱱᱩᱭ ᱦᱚᱸ ᱚᱱᱟ ᱡᱮ ᱥᱟᱨᱱᱟ ᱫᱷᱚᱨᱚᱢ ᱨᱮ ᱠᱚᱲᱟ ᱴᱷᱮᱱ ᱪᱮᱫᱟᱜ ᱮᱢ ᱡᱟᱶᱟᱭᱚᱜᱼᱟ, ᱱᱚᱣᱟ ᱫᱳᱥ ᱠᱷᱟᱹᱛᱤᱨ ᱛᱮ ᱩᱱᱤ ᱦᱚᱸ 15,000 ᱴᱟᱠᱟ ᱞᱟᱜᱟᱣ ᱟᱠᱟᱫᱮᱭᱟ ᱟᱨ 500 ᱴᱟᱠᱟ ᱵᱟᱹᱥᱠᱟᱹ᱾ ᱟᱨ ᱡᱟᱦᱟᱸᱭ ᱥᱟᱨᱱᱟ ᱫᱷᱚᱨᱚᱢ ᱟᱞᱮ ᱯᱚᱯᱚ ᱟᱹᱛᱩ ᱨᱮᱠᱚ ᱪᱟᱞᱟᱣ ᱞᱮᱱᱟ, ᱚᱡᱤᱛ ᱴᱩᱰᱩ, ᱜᱚᱢᱚᱥᱛᱟ ᱴᱩᱰᱩ, ᱥᱩᱱᱟᱨᱟᱢ ᱦᱮᱢᱵᱨᱚᱢ, ᱵᱷᱩᱥᱚᱱ ᱴᱩᱰᱩ, ᱟᱨ ᱱᱚᱝᱠᱟ ᱠᱟᱛᱮᱫ ᱯᱩᱱ ᱢᱚᱬᱮ ᱚᱲᱟᱜ, ᱩᱱᱠᱩ ᱫᱚ ᱯᱨᱚᱛᱮᱠᱴᱟ ᱚᱲᱟᱜ ᱨᱮᱜᱮ 5,000 ᱴᱟᱠᱟ ᱠᱟᱛᱮᱫ ᱞᱟᱜᱟᱣ ᱠᱮᱫ ᱠᱚᱣᱟ, ᱡᱮ ᱟᱞᱮ ᱵᱟᱝ ᱵᱟᱲᱟᱭ ᱠᱟᱛᱮᱫ ᱥᱟᱹᱨᱤ ᱫᱷᱚᱨᱚᱢ ᱠᱷᱚᱱ ᱥᱟᱨᱱᱟ ᱫᱷᱚᱨᱚᱢ ᱥᱮᱫ ᱞᱮ ᱪᱟᱞᱟᱣ ᱟᱠᱟᱱᱟ᱾ ᱚᱱᱟ ᱠᱷᱟᱹᱛᱤᱨ ᱛᱮ ᱚᱱᱟ 5,000 ᱴᱟᱠᱟ ᱠᱟᱛᱮᱫ ᱩᱱᱠᱩ ᱫᱚ ᱚᱱᱟ ᱡᱚᱨᱤᱢᱟᱱᱟ ᱞᱮᱠᱟᱛᱮ, ᱡᱮ ᱟᱯᱮ ᱫᱚ ᱥᱟᱹᱨᱤ ᱫᱷᱚᱨᱚᱢ ᱠᱷᱚᱱ ᱪᱮᱫᱟᱜ ᱥᱟᱨᱱᱟ ᱫᱷᱚᱨᱚᱢ ᱯᱮ ᱪᱟᱞᱟᱣ ᱠᱟᱱᱟ, ᱱᱚᱣᱟ ᱞᱮᱠᱟᱛᱮ᱾ ᱟᱫᱚ ᱮᱨᱯᱚᱨ ᱡᱟᱦᱟᱸ ᱠᱚ ᱟᱹᱫᱟᱹᱭ ᱩᱥᱩᱞ ᱞᱮᱫᱟ ᱠᱚ ᱩᱱᱠᱩ ᱠᱷᱟᱹᱥᱤ ᱡᱤᱞ ᱫᱟᱠᱟ, ᱟᱫᱚ ᱚᱱᱟ ᱠᱚᱫᱚ ᱱᱩᱠᱩ ᱟᱵᱚᱨᱮᱱ ᱡᱟᱦᱟᱸᱭ ᱵᱟᱨᱟ ᱢᱩᱞᱩᱠ ᱩᱱ ᱥᱚᱢᱚᱭ ᱠᱚ ᱵᱮᱱᱟᱣ ᱮᱫᱟ, ᱩᱱᱠᱩ ᱠᱚᱜᱮ ᱚᱱᱟ ᱠᱚᱠᱚ ᱡᱚᱢ ᱦᱟᱹᱴᱤᱧ ᱵᱟᱲᱟ ᱠᱮᱫᱟ᱾ ᱟᱫᱚ ᱡᱟᱦᱟᱸᱭ ᱠᱚ ᱴᱷᱮᱱ ᱟᱹᱫᱟᱹᱭ ᱵᱟᱲᱟ ᱦᱩᱭᱱᱟ, ᱚᱱᱟᱨᱮ ᱤᱧ ᱴᱷᱮᱱ ᱠᱷᱚᱵᱚᱨ ᱠᱚ ᱟᱹᱜᱩᱭᱟ ᱡᱮ ᱡᱚᱛᱚ ᱦᱚᱲ ᱫᱚ ᱚᱱᱟ ᱫᱚ ᱡᱚᱢ ᱫᱚ ᱵᱟᱠᱚ ᱧᱟᱢ ᱞᱮᱫᱟ᱾ ᱟᱫᱚ ᱤᱧᱟᱹᱜ ᱫᱚ ᱦᱟᱸᱜ ᱱᱤᱭᱟᱹ ᱜᱮ ᱢᱮᱱ, ᱥᱟᱹᱨᱤ ᱫᱷᱚᱨᱚᱢ ᱡᱟᱦᱟᱸ ᱜᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱵᱮᱥᱟᱜ ᱦᱚᱸ ᱥᱟᱹᱨᱤ ᱠᱟᱱ ᱜᱮᱭᱟ ᱟᱨ ᱵᱟᱹᱲᱤᱡᱟᱜ ᱜᱷᱚᱴᱚᱱᱟ ᱦᱚᱸ ᱥᱟᱹᱨᱤ ᱠᱟᱱ ᱜᱮᱭᱟ᱾ ᱛᱮᱦᱮᱧ ᱡᱟᱦᱟᱸᱧ ᱟᱸᱡᱚᱢ ᱟᱠᱟᱫᱟ, ᱤᱧ ᱦᱚᱸ ᱵᱟᱥᱟ ᱵᱩᱨᱩ ᱨᱮᱱᱟᱜ ᱜᱷᱚᱴᱚᱱᱟ ᱫᱚ ᱵᱟᱹᱧ ᱵᱟᱲᱟᱭ ᱠᱟᱱ ᱛᱟᱦᱮᱱᱟ, ᱱᱚᱣᱟ ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱛᱟᱞᱟ ᱛᱮᱜᱮ ᱵᱤᱠᱨᱚᱢ ᱴᱩᱰᱩ ᱡᱟᱦᱟᱸ ᱤᱱᱴᱟᱨᱵᱷᱤᱭᱩ ᱮᱢ ᱟᱠᱟᱫᱟ, ᱚᱱᱟ ᱛᱟᱞᱟ ᱛᱮᱜᱮᱧ ᱵᱟᱲᱟᱭ ᱧᱟᱢ ᱠᱮᱫᱟ᱾ ᱛᱮᱦᱮᱧ ᱠᱷᱚᱱᱟᱜ 2-3 ᱫᱤᱱ ᱞᱟᱦᱟ, 19-20 ᱛᱟᱹᱨᱤᱠᱷ ᱠᱚᱨᱮ, ᱚᱱᱟ ᱪᱮᱱᱮᱞ ᱛᱟᱞᱟ ᱛᱮᱜᱮ, ᱡᱮ ᱨᱤᱴᱷᱩᱜᱚᱲᱟ ᱢᱟᱱᱚᱛᱟᱱ ᱢᱚᱱᱳᱦᱚᱨ ᱦᱟᱸᱥᱫᱟ, ᱩᱱᱤ ᱫᱚ ᱯᱨᱟᱭᱢᱟᱨᱤ ᱴᱤᱪᱟᱨ ᱠᱟᱱᱟᱭ, ᱩᱱᱤ ᱨᱮᱱ ᱠᱩᱲᱤ ᱜᱤᱫᱽᱨᱟᱹ ᱦᱤᱢᱟᱱᱤ ᱦᱟᱸᱥᱫᱟ, ᱩᱱᱤ ᱫᱚ ᱥᱟᱨᱱᱟ ᱫᱷᱚᱨᱚᱢ ᱠᱟᱱᱟ ᱠᱚ᱾ ᱟᱨ ᱱᱚᱛᱮ ᱟᱵᱚ ᱫᱤᱥᱚᱢ ᱡᱟᱠᱟᱛ ᱵᱚᱱ ᱵᱟᱲᱟᱭᱟ ᱡᱮ ᱯᱚᱫᱚᱞᱟᱞ ᱠᱤᱥᱠᱩ, ᱱᱩᱭ ᱫᱚ ᱦᱩᱭᱩᱜ ᱠᱟᱱᱟᱭ, ᱟᱵᱚ ᱫᱚ ᱱᱚᱣᱟ ᱠᱚᱨᱮᱱ ᱟᱹᱰᱤ ᱦᱚᱲ ᱠᱚ ᱢᱮᱛᱟᱭᱟ, ᱟᱨ ᱴᱮᱝ ᱚᱡᱷᱟ ᱦᱚᱸᱠᱚ ᱢᱮᱛᱟᱭᱟ᱾ ᱱᱩᱭ ᱫᱚ ᱟᱹᱰᱤ ᱢᱟᱨᱟᱝ ᱚᱡᱷᱟ ᱥᱮ ᱠᱩᱵᱨᱟᱹᱡᱽ ᱦᱚᱸ ᱠᱟᱱ ᱛᱟᱵᱚᱱᱟᱭ᱾ ᱛᱚ ᱱᱩᱭ ᱨᱮᱱ ᱠᱚᱲᱟ ᱜᱤᱫᱽᱨᱟᱹ ᱞᱚᱠᱠᱷᱚᱱ ᱠᱤᱥᱠᱩ᱾ ᱟᱫᱚ ᱱᱩᱠᱤᱱ ᱪᱮᱞᱮᱫ ᱫᱩᱞᱟᱹᱲ ᱫᱩᱯᱟᱹᱲᱟᱹᱲ ᱛᱟᱲᱟᱛᱮ ᱟᱫᱚ ᱟᱹᱠᱤᱱ ᱜᱷᱟᱨᱚᱸᱡᱽ ᱠᱤᱱ ᱵᱮᱱᱟᱣ ᱞᱟᱹᱜᱤᱫ ᱛᱮ ᱛᱮᱦᱮᱧ ᱠᱷᱚᱱᱟᱜ ᱢᱤᱫ ᱥᱮᱨᱢᱟ ᱞᱟᱦᱟᱨᱮ, ᱢᱟᱱᱮ ᱫᱚᱦᱚ ᱫᱚᱯᱚᱦᱚ ᱨᱮᱱᱟᱜ ᱠᱟᱛᱷᱟ᱾ ᱟᱫᱚ ᱵᱚᱭᱚᱥ ᱠᱚᱢ ᱦᱚᱛᱮᱡ ᱛᱮ ᱵᱟᱝᱢᱟ ᱠᱚ ᱥᱛᱷᱚᱜᱤᱛᱚ ᱫᱚᱦᱚ ᱞᱮᱫᱟ᱾ ᱟᱫᱚ ᱛᱮᱦᱮᱧ ᱜᱮ ᱴᱤᱵᱷᱤ ᱫᱤᱥᱚᱢ, ᱚᱱᱟ ᱤᱭᱩᱴᱤᱭᱩᱵᱽ ᱪᱮᱱᱮᱞ ᱠᱷᱚᱱ ᱦᱮᱨᱮᱞ ᱦᱮᱢᱵᱨᱚᱢᱟᱜ ᱥᱟᱠᱠᱷᱟᱛᱠᱟᱨᱤᱧ ᱧᱮᱞ ᱠᱮᱫᱟ᱾ ᱚᱸᱰᱮ ᱠᱷᱚᱱ ᱜᱤᱧ ᱵᱟᱰᱟᱭ ᱧᱟᱢ ᱠᱮᱫᱟ, ᱵᱟᱝᱢᱟ ᱚᱸᱰᱮ ᱤᱱᱴᱟᱨᱵᱷᱤᱭᱩ ᱦᱟᱛᱟᱣ ᱠᱟᱫᱟ ᱢᱟᱱᱚᱛᱟᱱ ᱥᱩᱨᱡᱚᱠᱟᱱᱛᱚ ᱢᱩᱨᱢᱩ ᱜᱚᱢᱠᱮᱭᱟᱜ᱾ ᱟᱫᱚ ᱚᱱᱮ ᱚᱸᱰᱮ ᱠᱷᱚᱱ ᱵᱟᱝᱢᱟ ᱛᱮᱦᱮᱧᱟᱜ ᱡᱟᱦᱟᱸ ᱡᱚᱢ ᱡᱟᱹᱛᱤ ᱨᱮᱱᱟᱜ ᱡᱟᱦᱟᱸ ᱠᱷᱚᱨᱪᱟ, ᱥᱟᱹᱨᱤ ᱫᱷᱚᱨᱚᱢ ᱯᱚᱫᱚᱞᱟᱞ ᱠᱤᱥᱠᱩ ᱫᱚ ᱞᱟᱜᱟᱣ ᱠᱟᱱᱟ 9990 ᱴᱟᱠᱟ 50 ᱯᱚᱭᱥᱟ, ᱟᱨ ᱠᱷᱟᱹᱥᱤ ᱡᱤᱞ ᱫᱟᱠᱟ᱾ ᱟᱨ ᱢᱚᱱᱳᱦᱚᱨ ᱦᱟᱸᱥᱫᱟ ᱦᱚᱸ 9990 ᱴᱟᱠᱟ 50 ᱯᱚᱭᱥᱟ᱾ ᱟᱫᱚ ᱠᱷᱟᱹᱥᱤ ᱡᱤᱞ ᱫᱟᱠᱟ ᱫᱚ ᱦᱟᱸᱜ ᱩᱱᱤ, ᱚᱱᱟ ᱨᱤᱯᱳᱨᱴ ᱫᱚ ᱩᱱᱤ ᱛᱚᱨᱚᱯ ᱠᱷᱚᱱ ᱫᱚ ᱦᱟᱸᱜ ᱵᱟᱹᱧ ᱟᱸᱡᱚᱢ ᱞᱮᱫᱟ᱾ ᱱᱤᱜᱼᱤ ᱦᱟᱸᱜ ᱱᱤᱛᱚᱜ ᱯᱚᱨᱡᱚᱱᱛᱚ ᱡᱟᱦᱟᱸ ᱠᱷᱚᱵᱚᱨ ᱥᱮᱴᱮᱨ ᱟᱠᱟᱱᱟ᱾ ᱟᱫᱚ ᱤᱧᱟᱹᱜ ᱫᱚᱧ ᱢᱮᱱᱟ, ᱡᱮᱦᱮᱛᱩ ᱵᱟᱨᱦᱟ ᱢᱩᱞᱩᱠ ᱫᱚ ᱢᱤᱫᱴᱟᱝ ᱟᱞᱮ ᱯᱩᱱᱭᱟᱹ ᱥᱮ ᱢᱚᱬᱮ ᱜᱚᱴᱮᱡ ᱥᱮ ᱛᱩᱨᱩᱭ ᱜᱚᱴᱮᱡ ᱚᱧᱪᱚᱞ ᱛᱮ ᱱᱚᱣᱟ ᱵᱟᱨᱦᱟ ᱢᱩᱞᱩᱠ ᱡᱮᱦᱮᱛᱩ ᱵᱮᱱᱟᱣ ᱟᱠᱟᱱᱟ, ᱟᱫᱚ ᱡᱮ ᱵᱟᱨᱦᱟ ᱢᱩᱞᱩᱠ ᱨᱮᱱ ᱯᱟᱨᱜᱟᱱᱟ ᱢᱮᱱᱟᱭᱟ ᱱᱤᱛᱚᱜ, ᱢᱟᱲᱟᱝ ᱫᱚᱭ ᱛᱟᱦᱮᱸ ᱞᱮᱱᱟ ᱤᱧ ᱨᱮᱱ ᱜᱮ ᱦᱮᱰᱢᱟᱥᱴᱟᱨ ᱢᱟᱱᱚᱛᱟᱱ ᱪᱤᱛᱛᱚᱨᱚᱧᱡᱚᱱ ᱴᱩᱰᱩ ᱵᱟᱹᱵᱩ᱾ ᱟᱨ ᱱᱚᱜᱼᱚ ᱱᱟ ᱡᱟᱦᱟᱸ ᱢᱟᱲᱟᱝ ᱤᱧ ᱞᱟᱹᱭᱟᱫ ᱵᱚᱱᱟ ᱫᱚ, ᱟᱞᱮ ᱵᱟᱨᱦᱟ ᱢᱩᱞᱩᱠ ᱯᱟᱨᱜᱟᱱᱟ ᱪᱤᱛᱛᱚᱨᱚᱧᱡᱚᱱ ᱴᱩᱰᱩ ᱵᱟᱹᱵᱩ ᱛᱟᱦᱮᱱ ᱚᱠᱛᱚ ᱜᱮ ᱱᱚᱜᱼᱚ ᱱᱟ ᱯᱚᱯᱚ ᱟᱹᱛᱩ ᱨᱮᱱᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱠᱚᱲᱟ ᱠᱩᱲᱤᱭᱟᱜ ᱵᱟᱯᱞᱟ ᱫᱚ ᱥᱟᱹᱜᱩᱱ ᱞᱮᱱᱟ᱾ ᱱᱤᱛᱚᱜ ᱡᱟᱦᱟᱸ ᱵᱟᱨᱦᱟ ᱢᱩᱞᱩᱠ ᱯᱟᱨᱜᱟᱱᱟ ᱢᱚᱦᱚᱞ ᱨᱮ ᱡᱟᱦᱟᱸᱭ ᱯᱟᱨᱜᱟᱱᱟ ᱢᱮᱱᱟᱭ ᱛᱟᱵᱚᱱᱟ, ᱩᱱᱤ ᱫᱚ ᱢᱟᱱᱚᱛᱟᱱ ᱡᱚᱜᱮᱱ ᱴᱩᱰᱩ ᱜᱚᱢᱠᱮ, ᱟᱨ ᱱᱩᱭ ᱢᱮᱱᱟᱭᱟ᱾ ᱟᱨ ᱡᱟᱦᱟᱸᱭ ᱠᱚ ᱠᱚᱢᱤᱴᱤ ᱨᱮ ᱢᱮᱱᱟᱜ ᱠᱚᱣᱟ, ᱱᱩᱠᱩ ᱱᱤᱛᱚᱜ ᱠᱚ ᱪᱟᱞᱟᱣ ᱮᱫᱟ᱾ ᱟᱫᱚ ᱪᱟᱠᱮᱨ ᱱᱟᱜᱮᱨ ᱱᱚᱝᱠᱟ ᱢᱮᱱᱟᱜᱼᱟ᱾ ᱟᱫᱚ ᱠᱟᱛᱷᱟ ᱦᱩᱭᱩᱜ ᱠᱟᱱᱟ, ᱡᱮᱦᱮᱛᱩ ᱵᱟᱨᱦᱟ ᱢᱩᱞᱩᱠ ᱨᱮᱱᱟᱜ ᱡᱩᱫᱤ ᱥᱟᱹᱨᱤ ᱫᱷᱚᱨᱚᱢ, ᱥᱟᱨᱱᱟ ᱫᱷᱚᱨᱚᱢ ᱨᱮᱱᱟᱜ ᱵᱟᱯᱞᱟ ᱟᱹᱨᱤ ᱡᱩᱫᱤ ᱵᱚᱱ ᱞᱟᱹᱜᱩᱭᱮᱫ ᱜᱮᱭᱟ ᱥᱮ ᱡᱚᱢ ᱡᱟᱹᱛᱤ ᱦᱚᱸ, ᱛᱚ ᱵᱟᱨᱦᱟ ᱢᱩᱞᱩᱠ ᱨᱮᱱ ᱡᱟᱦᱟᱸ ᱛᱤᱱᱟᱹᱜ ᱠᱚᱲᱟ ᱠᱩᱲᱤ ᱥᱟᱨᱱᱟ ᱫᱷᱚᱨᱚᱢ ᱦᱩᱭᱩᱜ ᱟᱨ ᱥᱟᱹᱨᱤ ᱫᱷᱚᱨᱚᱢ ᱨᱮᱱ ᱦᱩᱭᱩᱜ, ᱡᱟᱦᱟᱸ ᱫᱷᱚᱨᱚᱢ ᱨᱮᱱ ᱜᱮ ᱵᱟᱭ ᱦᱩᱭᱮᱱ ᱥᱮ, ᱟᱞᱮ ᱯᱚᱯᱚ ᱟᱹᱛᱩ ᱨᱮᱛᱚ ᱯᱳᱭᱞᱳ ᱥᱟᱹᱨᱤ ᱫᱷᱚᱨᱚᱢ ᱠᱩᱲᱤ ᱟᱨ ᱥᱟᱨᱱᱟ ᱫᱷᱚᱨᱚᱢ ᱠᱚᱲᱟ ᱦᱟᱜ ᱵᱟᱯᱞᱟ ᱦᱩᱭ ᱞᱮᱱᱟ᱾ ᱚᱱᱟ ᱵᱟᱯᱞᱟ ᱞᱮᱠᱟᱜᱮ ᱡᱩᱫᱤ ᱱᱚᱰᱮ ᱦᱚᱸ ᱡᱩᱫᱤ 15,000 ᱴᱟᱠᱟ ᱠᱟᱛᱮ ᱜᱮ ᱦᱟᱛᱟᱣ ᱠᱚᱜᱼᱟ, ᱢᱟᱱᱚᱛᱟᱱ ᱯᱚᱫᱚᱞᱟᱞ ᱠᱤᱥᱠᱩ ᱜᱚᱢᱠᱮ ᱴᱷᱮᱱ ᱦᱚᱸ 15,000 ᱴᱟᱠᱟ, ᱡᱮ ᱥᱟᱨᱱᱟ ᱫᱷᱚᱨᱚᱢ ᱨᱮᱱ ᱪᱮᱫᱟᱜ ᱮᱢ ᱯᱮᱲᱟᱣᱮᱱᱟ, ᱚᱱᱟ ᱠᱷᱟᱹᱛᱤᱨ ᱛᱮ ᱡᱚᱨᱤᱢᱟᱱᱟ 15,000 ᱴᱟᱠᱟ ᱟᱨ ᱡᱚᱢ ᱧᱩ ᱠᱚ ᱠᱷᱟᱹᱥᱤ ᱵᱟᱹᱴᱤ ᱡᱟ᱾ ᱟᱨ ᱚᱱᱛᱮ ᱢᱚᱱᱳᱦᱟᱨ ᱦᱟᱸᱥᱫᱟ ᱠᱤᱥᱠᱩ ᱴᱷᱮᱱ ᱠᱷᱚᱱ ᱦᱚᱸ ᱚᱱᱟ 9,950 ᱴᱟᱠᱟ, 9,990 ᱴᱟᱠᱟ 50 ᱯᱚᱭᱥᱟ ᱵᱟᱝ ᱦᱟᱛᱟᱣ ᱠᱟᱛᱮ ᱩᱱᱤ ᱥᱟᱨᱱᱟ ᱫᱷᱚᱨᱚᱢ ᱢᱚᱱᱳᱦᱟᱨ ᱦᱟᱸᱥᱫᱟ ᱜᱚᱢᱠᱮ ᱴᱷᱮᱱ ᱦᱚᱸ ᱡᱩᱫᱤ 15,000 ᱴᱟᱠᱟ ᱦᱟᱛᱟᱣ ᱠᱚᱜᱼᱟ, ᱛᱟᱦᱚᱞᱮ ᱤᱧᱟᱹᱜ ᱥᱟᱹᱨᱤ ᱫᱷᱚᱨᱚᱢ ᱜᱚᱵᱮᱥᱚᱠ ᱞᱮᱠᱟ ᱛᱮᱫᱚᱧ ᱢᱮᱱ ᱠᱚᱜᱼᱟ ᱡᱮ ᱥᱟᱨᱟ ᱵᱟᱨᱦᱟ ᱢᱩᱞᱩᱠ ᱨᱮᱱᱟᱜ ᱵᱤᱪᱟᱹᱨ ᱟᱹᱨᱤ ᱫᱚ ᱥᱚᱢᱟᱱ ᱜᱮ ᱛᱟᱦᱮᱸ ᱠᱚᱜᱼᱟ᱾ ᱡᱮᱦᱮᱛᱩ ᱚᱸᱰᱮ ᱦᱚᱸ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱨᱮᱱᱟᱜ ᱜᱷᱚᱴᱚᱱᱟ ᱛᱟᱦᱮᱸ ᱞᱮᱱᱟ, ᱚᱱᱟ ᱞᱮᱠᱟᱛᱮ ᱱᱚᱣᱟ ᱨᱤᱴᱷᱟᱹᱜᱚᱲᱟ ᱥᱟᱨᱱᱟ ᱫᱷᱚᱨᱚᱢ ᱢᱚᱱᱳᱦᱚᱨ ᱦᱟᱸᱥᱫᱟ ᱟᱨ ᱵᱟᱥᱟ ᱵᱩᱨᱩ ᱥᱟᱹᱨᱤ ᱫᱷᱚᱨᱚᱢ ᱯᱚᱫᱚᱞᱟᱞ ᱠᱤᱥᱠᱩ, ᱱᱩᱠᱤᱱ ᱡᱟᱦᱟᱸ ᱱᱤᱛᱚᱜ ᱮᱠᱮ ᱚᱯᱚᱨ ᱡᱮᱠᱤᱱ ᱫᱷᱚᱨᱚᱢ ᱫᱚᱱ ᱛᱟᱵ ᱠᱟᱛᱮ ᱠᱤᱱ ᱠᱟᱹᱢᱤ ᱟᱠᱟᱫ ᱫᱚ, ᱱᱚᱣᱟ ᱠᱷᱟᱹᱛᱤᱨ ᱛᱮ ᱡᱮ 9,990 ᱴᱟᱠᱟ 50 ᱯᱚᱭᱥᱟ ᱠᱟᱛᱮ, ᱱᱚᱜᱼᱚ ᱱᱟ ᱫᱚ ᱱᱚᱰᱮ ᱯᱚᱯᱚ ᱞᱮᱠᱟᱜᱮ ᱡᱩᱫᱤ 15,000 ᱴᱟᱠᱟ ᱠᱚ ᱦᱟᱛᱟᱣ ᱠᱚᱣᱟ, ᱛᱟᱦᱚᱞᱮ ᱠᱷᱟᱱ ᱫᱚ ᱤᱧ ᱫᱚᱢᱮ ᱥᱟᱨᱦᱟᱣ ᱤᱧ ᱮᱢ ᱠᱮᱭᱟ ᱡᱮ ᱦᱮᱸ, ᱱᱚᱰᱮ ᱵᱟᱨᱦᱟ ᱢᱩᱞᱩᱠ ᱨᱮᱱᱟᱜ ᱵᱤᱪᱟᱹᱨ ᱟᱹᱨᱤ ᱫᱚ ᱮᱠᱫᱚᱢ ᱠᱷᱟᱹᱴᱤ ᱜᱮᱭᱟ, ᱵᱟᱱᱟᱨ ᱫᱷᱟᱨᱮ ᱜᱮ ᱛᱩᱞᱟᱹ ᱰᱟᱹᱰᱤ ᱫᱚ ᱥᱚᱢᱟᱱ ᱥᱚᱢᱟᱱ ᱜᱮ ᱛᱤᱸᱜᱩᱱᱟ᱾ ᱛᱚ ᱱᱚᱰᱮ ᱡᱮᱦᱮᱛᱩ ᱤᱧᱟᱹᱜ ᱠᱩᱠᱞᱤ ᱛᱟᱦᱮᱱ ᱠᱟᱱᱟ ᱥᱟᱹᱨᱤ ᱫᱷᱚᱨᱚᱢ ᱜᱚᱵᱮᱥᱚᱠ ᱞᱮᱠᱟᱛᱮ, ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱡᱮᱦᱮᱛᱩ ᱥᱟᱱᱛᱟᱲ ᱥᱟᱱᱛᱟᱲ ᱠᱤᱱ ᱵᱟᱯᱞᱟ ᱟᱠᱟᱱᱟ, ᱟᱫᱚ ᱱᱚᱣᱟ ᱫᱚ ᱥᱟᱹᱨᱤ ᱫᱷᱚᱨᱚᱢ ᱟᱹᱨᱤ ᱛᱮᱜᱮ ᱠᱤᱱ ᱵᱟᱯᱞᱟ ᱟᱠᱟᱱᱟ᱾ ᱥᱟᱱᱛᱟᱲ ᱥᱟᱱᱛᱟᱲ ᱵᱟᱯᱞᱟ ᱢᱟᱱᱮ ᱜᱮ ᱛᱚ ᱤᱧ ᱫᱩᱧ ᱞᱟᱹᱭ ᱠᱟᱫᱟ ᱥᱟᱹᱨᱤ ᱫᱷᱚᱨᱚᱢ ᱟᱹᱨᱤ ᱠᱟᱱᱟ᱾ ᱟᱨ ᱡᱩᱫᱤ ᱮᱴᱟᱜ ᱫᱷᱚᱨᱚᱢ ᱟᱹᱨᱤ ᱨᱮ, ᱢᱟᱱᱮ ᱮᱴᱟᱜ ᱡᱟᱹᱛ ᱠᱚ, ᱮᱴᱟᱜ ᱦᱚᱲ ᱛᱩᱞᱩᱡ ᱡᱩᱫᱤᱢ ᱵᱟᱯᱞᱟᱜᱼᱟ ᱥᱟᱱᱛᱟᱲ, ᱛᱟᱦᱚᱞᱮ ᱚᱱᱟ ᱫᱚ ᱮᱴᱟᱜ ᱫᱷᱚᱨᱚᱢᱮᱢ ᱢᱮᱛᱟᱜ ᱠᱮᱭᱟ᱾ ᱟᱫᱚ ᱡᱮᱦᱮᱛᱩ ᱡᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱜᱮ ᱠᱚᱲᱟ ᱟᱨ ᱠᱩᱲᱤ ᱠᱟᱱᱟ ᱠᱤᱱ, ᱯᱚᱯᱚ ᱟᱹᱛᱩ ᱨᱮᱱ ᱦᱚᱸ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱜᱮ ᱠᱚᱲᱟ ᱟᱨ ᱠᱩᱲᱤ ᱠᱤᱱ ᱛᱟᱦᱮᱸ ᱞᱮᱱᱟ, ᱟᱨ ᱱᱚᱰᱮ ᱨᱤᱴᱷᱟᱹᱜᱚᱲᱟ ᱟᱨ ᱵᱟᱥᱟ ᱵᱩᱨᱩ ᱨᱮᱱ ᱡᱮᱦᱮᱛᱩ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱜᱮ ᱠᱚᱲᱟ ᱠᱩᱲᱤ ᱠᱟᱱᱟ ᱠᱤᱱ, ᱥᱟᱨᱱᱟ ᱫᱷᱚᱨᱚᱢ ᱟᱨ ᱥᱟᱹᱨᱤ ᱫᱷᱚᱨᱚᱢ, ᱚᱱᱟ ᱞᱮᱠᱟᱛᱮ ᱥᱟᱱᱛᱟᱲ ᱥᱟᱱᱛᱟᱲ ᱠᱤᱱ ᱵᱟᱯᱞᱟ ᱟᱠᱟᱱᱟ᱾ ᱟᱫᱚ ᱫᱷᱚᱨᱚᱢ ᱧᱩᱛᱩᱢ ᱛᱮᱫᱚ ᱡᱟᱦᱟᱸ ᱞᱮᱠᱟ ᱜᱮ ᱦᱩᱭ ᱦᱚᱪᱚ, ᱠᱟᱨᱚᱱ ᱦᱩᱭᱩᱜ ᱠᱟᱱᱟ, ᱱᱩᱠᱤᱱ ᱫᱚ ᱥᱟᱱᱛᱟᱲ ᱥᱚᱢᱟᱡᱽ, ᱥᱟᱱᱛᱟᱲ ᱟᱹᱨᱤ ᱞᱮᱠᱟ ᱛᱮᱜᱮ ᱡᱮᱦᱮᱛᱩ ᱠᱩᱸᱰᱮᱞ ᱧᱟᱯᱟᱢ ᱵᱟᱯᱞᱟ ᱵᱤᱦᱟᱹ ᱟᱹᱨᱤ ᱢᱮᱱᱟᱜ ᱛᱟᱵᱚᱱᱟ, ᱤᱫᱤ ᱜᱚᱥᱚ ᱵᱟᱯᱞᱟ ᱟᱹᱨᱤ ᱢᱮᱱᱟᱜ ᱛᱟᱵᱚᱱᱟ᱾ ᱟᱫᱚ ᱱᱩᱠᱤᱱ ᱫᱚᱠᱤᱱ ᱟᱹᱠᱤᱱ ᱛᱮᱠᱤᱱ ᱠᱩᱥᱤ ᱠᱩᱥᱟᱹᱞ ᱛᱮᱠᱤᱱ ᱧᱟᱯᱟᱢ ᱟᱠᱟᱱᱟ᱾ ᱛᱟᱦᱚᱞᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱜᱮ ᱠᱤᱱ ᱵᱟᱯᱞᱟᱜ ᱞᱟᱹᱜᱤᱫ ᱛᱮᱠᱤᱱ ᱫᱚᱦᱚ ᱫᱚᱯᱚᱦᱚ ᱠᱟᱱᱟ᱾ ᱱᱚᱣᱟ ᱫᱚ ᱥᱟᱹᱨᱤ ᱫᱷᱚᱨᱚᱢ ᱟᱹᱨᱤ ᱠᱟᱱᱟ, ᱱᱚᱣᱟ ᱫᱚ ᱮᱴᱟᱜ ᱫᱷᱚᱨᱚᱢ ᱟᱹᱨᱤ ᱫᱚ ᱵᱟᱝ ᱠᱟᱱᱟ᱾ ᱟᱫᱚ ᱡᱟᱦᱟᱸ ᱫᱷᱚᱨᱚᱢ ᱜᱮ ᱧᱩᱢ ᱦᱚᱪᱚᱜ, ᱛᱚᱵᱮ ᱱᱚᱣᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱥᱟᱹᱨᱤ ᱫᱷᱚᱨᱚᱢ ᱞᱮᱠᱟᱛᱮ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱛᱮᱦᱮᱧ ᱢᱤᱫ ᱢᱩᱞᱩᱠ ᱨᱮᱜᱮ ᱵᱮ ᱢᱩᱞᱩᱠ ᱨᱮᱱᱟᱜ ᱵᱤᱪᱟᱹᱨᱤᱧ ᱧᱮᱞ ᱧᱟᱢ ᱠᱮᱫᱟ ᱤᱧᱟᱹᱜ ᱥᱟᱹᱨᱤ ᱫᱷᱚᱨᱚᱢ ᱜᱚᱵᱮᱥᱚᱠ ᱞᱮᱠᱟᱛᱮ, ᱱᱚᱣᱟ ᱫᱚ ᱤᱧᱦᱚᱸ ᱚᱱᱛᱚᱨ ᱨᱮ ᱟᱹᱰᱤ ᱠᱚᱥᱴᱚᱧ ᱵᱩᱡᱷᱟᱹᱣ ᱮᱫᱟ ᱡᱮ ᱢᱤᱫ ᱟᱹᱛᱩ ᱨᱮᱫᱚ ᱤᱱᱟᱹ ᱵᱟᱨᱦᱟ ᱢᱩᱞᱩᱠ ᱨᱮᱜᱮ ᱥᱟᱹᱨᱤ ᱫᱷᱚᱨᱚᱢ ᱠᱩᱲᱤ ᱟᱨ ᱥᱟᱨᱱᱟ ᱫᱷᱚᱨᱚᱢ ᱠᱚᱲᱟ, ᱱᱚᱣᱟ ᱨᱮ 15,000 ᱴᱟᱠᱟ ᱦᱟᱛᱟᱣ ᱦᱩᱭᱱᱟ, ᱟᱨ ᱤᱱᱟᱹ ᱵᱟᱨᱦᱟ ᱢᱩᱞᱩᱠ ᱨᱮᱜᱮ ᱥᱟᱹᱨᱤ ᱫᱷᱚᱨᱚᱢ ᱠᱚᱲᱟ ᱟᱨ ᱥᱟᱨᱱᱟ ᱫᱷᱚᱨᱚᱢ ᱠᱩᱲᱤ, ᱚᱸᱰᱮ ᱫᱚ 9,990 ᱴᱟᱠᱟ 50 ᱯᱚᱭᱥᱟ᱾ ᱱᱚᱜᱼᱚ ᱱᱟ ᱡᱮ ᱰᱤᱯᱷᱟᱨᱮᱱᱥ, ᱢᱟᱱᱮ ᱯᱨᱟᱭ, ᱢᱟᱱᱮ 5,000 ᱴᱟᱠᱟ ᱥᱟᱢᱛᱷᱤᱝ, ᱱᱚᱜᱼᱚᱭ ᱡᱮ ᱰᱤᱯᱷᱟᱨᱮᱱᱥ᱾ ᱱᱚᱜᱼᱚ ᱱᱟ ᱠᱚ ᱡᱟᱦᱟᱸ ᱢᱩᱞᱩᱠ ᱨᱮᱜᱮ ᱦᱩᱭᱩᱜ, ᱡᱮᱢᱚᱱ ᱨᱟᱭᱨᱤᱛ ᱫᱚ ᱢᱤᱫ ᱜᱮ ᱦᱩᱭᱩᱜ ᱢᱟ, ᱥᱟᱹᱨᱤ ᱫᱷᱚᱨᱚᱢ ᱥᱟᱹᱨᱤ ᱵᱤᱪᱟᱹᱨ ᱟᱹᱨᱤ ᱛᱮ᱾ ᱟᱫᱚ ᱫᱷᱚᱨᱚᱢ ᱫᱚ ᱦᱟᱸᱜ ᱱᱚᱝᱠᱟᱧ ᱢᱚᱱᱮᱭᱟ ᱡᱮ ᱫᱷᱚᱨᱚᱢ ᱫᱚ ᱟᱢ ᱚᱠᱟᱴᱟᱜ ᱮᱢ ᱪᱚᱭᱮᱥᱟᱜ ᱠᱟᱱᱟ᱾ ᱡᱮᱢᱚᱱ ᱥᱟᱵ ᱠᱟᱜ ᱢᱮ, ᱤᱧ ᱡᱩᱫᱤ ᱦᱮᱢᱵᱨᱚᱢᱤᱧ ᱦᱩᱭᱩᱜᱼᱟ, ᱟᱞᱮ ᱥᱟᱥᱛᱨᱚ ᱞᱮᱠᱟᱛᱮ ᱟᱞᱮ ᱦᱮᱢᱵᱨᱚᱢ ᱡᱤᱞ ᱫᱟᱠᱟ ᱫᱚ ᱮᱴᱟᱜ ᱦᱚᱲ ᱫᱚ, ᱮᱴᱟᱜ ᱜᱚᱴ ᱨᱮᱱ ᱫᱚ ᱵᱟᱞᱮ ᱡᱚᱢ ᱦᱚᱪᱚ ᱠᱚᱣᱟ᱾ ᱛᱟᱦᱚᱞᱮ ᱢᱮᱱᱟ, ᱟᱢ ᱫᱚ ᱥᱟᱱᱛᱟᱲ ᱫᱚ ᱵᱟᱝ ᱠᱟᱱᱟᱢ, ᱫᱷᱚᱨᱚᱢ ᱫᱚ ᱵᱟᱝ ᱢᱮᱥᱟ ᱛᱟᱢᱟ᱾ ᱮᱨᱯᱚᱨ ᱡᱩᱫᱤ ᱵᱟᱥᱠᱮ ᱠᱚᱦᱚᱸ ᱡᱩᱫᱤ ᱩᱱᱠᱩ ᱟᱵᱜᱮ ᱡᱤᱞ ᱫᱟᱠᱟᱢ ᱡᱚᱢᱟ, ᱛᱟᱦᱚᱞᱮ ᱩᱱᱠᱩ ᱦᱚᱸ ᱟᱵᱜᱮ ᱡᱤᱞ ᱫᱟᱠᱟ ᱵᱟᱠᱚ ᱡᱚᱢ ᱦᱚᱪᱚᱜᱼᱟ᱾ ᱟᱨ ᱠᱟᱛᱷᱟ ᱨᱮ ᱵᱟᱝ ᱵᱟᱹᱧ ᱟᱸᱡᱚᱢ ᱠᱟᱫᱟ, ᱡᱩᱫᱤ ᱵᱟᱥᱠᱮ ᱠᱚᱣᱟᱜ ᱟᱵᱜᱮ ᱡᱤᱞ ᱫᱟᱠᱟᱭ ᱡᱚᱢ ᱦᱚᱪᱚ ᱢᱮᱭᱟ, ᱛᱟᱦᱚᱞᱮ ᱩᱱᱠᱩ ᱫᱚ ᱦᱚᱲ ᱛᱮᱫᱚ ᱵᱟᱭ ᱨᱚᱲ ᱟᱢᱟ, ᱩᱱ ᱫᱚ ᱱᱚᱝᱠᱟᱭ ᱦᱚᱦᱚ ᱟᱢᱟ, "ᱞᱮᱦ, ᱞᱮᱦ, ᱟᱭ, ᱟᱭ, ᱞᱮᱦ, ᱞᱮᱦ, ᱟᱭ᱾" ᱟᱨᱚ ᱵᱟᱨ ᱵᱟᱨ ᱚᱱᱠᱟᱭ ᱦᱚᱦᱚ ᱟᱢᱟ, "ᱞᱮᱦ, ᱞᱮᱦ, ᱟᱭ, ᱟᱭ, ᱞᱮᱦ, ᱞᱮᱦ, ᱟᱭ᱾" ᱟᱫᱚ ᱟᱢ ᱦᱚᱸᱢ ᱠᱚᱭᱚᱜᱟ ᱡᱮ ᱤᱧ ᱥᱮᱫ ᱜᱮ ᱠᱚᱭᱚᱜ ᱠᱟᱛᱮ ᱱᱩᱠᱩ ᱦᱚᱲ ᱫᱚ ᱚᱸᱰᱮ ᱠᱚ ᱡᱤᱞ ᱫᱟᱠᱟᱜ ᱠᱟᱱᱟ ᱠᱚ ᱟᱨ ᱤᱧ ᱥᱮᱫ ᱜᱮ ᱠᱚᱭᱚᱜ ᱠᱟᱛᱮ ᱞᱮᱦ, ᱞᱮᱦ, ᱟᱭ, ᱟᱭᱟᱜ ᱠᱟᱱᱟ ᱠᱚ᱾ ᱟᱫᱚ ᱟᱢ ᱚᱱᱟ ᱥᱩᱨ ᱠᱚᱨᱮᱢ ᱠᱚᱭᱚᱜ ᱵᱟᱲᱟ, ᱥᱮᱛᱟ ᱠᱚᱢ ᱠᱚᱭᱚᱜ ᱵᱟᱲᱟ ᱠᱚᱣᱟ, ᱥᱮᱛᱟ ᱢᱟ ᱵᱟᱢ ᱧᱮᱞ ᱧᱟᱢ ᱠᱚᱣᱟ᱾ ᱟᱨ ᱩᱱᱠᱩ ᱢᱟ ᱦᱚᱲ ᱛᱮᱢᱟ ᱨᱚᱲ ᱵᱟᱠᱚ ᱨᱚᱲ ᱟᱢᱟ ᱵᱟᱥᱠᱮ ᱠᱚᱢᱟ᱾ ᱛᱟᱦᱚᱞᱮ ᱚᱱᱠᱟ ᱞᱮᱦ, ᱞᱮᱦ, ᱟᱭ, ᱟᱭ, ᱞᱮᱦ, ᱞᱮᱦ, ᱟᱫᱚ ᱦᱚᱲ ᱦᱚᱭᱛᱳ ᱩᱱᱤ ᱫᱚ ᱞᱮᱦ, ᱞᱮᱦ, ᱟᱭ, ᱟᱭ ᱟᱢᱟᱭ᱾ ᱟᱫᱚ ᱮᱱ ᱨᱮᱦᱚᱸ ᱠᱤᱱᱛᱩ ᱱᱚᱜᱼᱚᱭ ᱡᱮ ᱟᱞᱟᱫᱟ ᱵᱚᱱ ᱵᱚᱸᱜᱟ ᱵᱩᱨᱩᱜ ᱠᱟᱱᱟ, ᱟᱞᱟᱫᱟ ᱵᱚᱸᱜᱟ ᱵᱩᱨᱩ ᱠᱟᱛᱮ ᱠᱤᱱᱛᱩ ᱥᱟᱱᱛᱟᱲ ᱠᱟᱱᱟ ᱵᱚᱱ᱾ ᱫᱷᱚᱨᱚᱢ ᱫᱚ ᱱᱚᱝᱠᱟᱱ ᱠᱟᱱᱟ, ᱟᱢ ᱡᱟᱦᱟᱸ ᱢᱟᱱᱮ ᱦᱮᱥᱮᱡ ᱜᱮ ᱥᱮᱠ ᱨᱮᱜᱮ ᱱᱟᱭ ᱵᱟᱲᱮ ᱱᱟᱯᱟᱭ ᱵᱟᱲᱮᱢ ᱛᱟᱦᱮᱱᱟ, ᱟᱢ ᱡᱟᱦᱟᱸ ᱢᱟᱱᱮ ᱫᱷᱚᱨᱚᱢ ᱢᱟᱱᱮ ᱠᱚᱨᱚᱢ ᱜᱮ ᱫᱷᱚᱨᱚᱢ, ᱟᱢ ᱡᱟᱦᱟᱸ ᱠᱚᱨᱚᱢ ᱥᱟᱵ ᱠᱟᱛᱮ ᱱᱟᱯᱟᱭᱮᱢ ᱛᱟᱦᱮᱱᱟ, ᱚᱱᱟ ᱜᱮ ᱫᱷᱚᱨᱚᱢ ᱛᱟᱢ ᱫᱚ᱾ ᱡᱮᱢᱚᱱ ᱚᱱᱟ ᱫᱚ ᱪᱮᱫᱟᱜ ᱱᱚᱜᱼᱚᱭ ᱯᱮ ᱢᱤᱛᱟᱹᱧᱟ, ᱛᱟᱦᱚᱞᱮ ᱱᱟᱹᱴᱩᱣᱟᱹ ᱞᱮᱠᱟᱢ ᱥᱟᱡᱟᱣ ᱟᱠᱟᱱ ᱫᱚ, ᱱᱚᱣᱟ ᱫᱚ ᱪᱮᱫ ᱞᱮᱠᱟ? ᱱᱚᱜᱼᱚᱭ ᱱᱚᱣᱟ ᱠᱚᱫᱚ ᱱᱚᱣᱟ ᱨᱮᱱᱟᱜ ᱱᱚᱰᱮ ᱦᱚᱸᱧ ᱱᱚᱣᱟᱧ ᱮᱴᱟᱪᱮᱫ ᱛᱟᱵᱚᱱᱟ, ᱚᱱᱟ ᱵᱟᱥᱟ ᱵᱩᱨᱩ ᱨᱮ ᱱᱚᱣᱟ ᱪᱮᱫᱟᱜ ᱤᱧ ᱟᱹᱜᱩᱭᱮᱫᱟ? ᱱᱚᱣᱟ ᱫᱚ ᱦᱩᱭᱩᱜ ᱠᱟᱱᱟ ᱱᱚᱜᱼᱚᱭ, ᱱᱚᱣᱟ ᱫᱚ ᱯᱩᱸᱰ ᱨᱚᱝ, ᱦᱮᱸ, ᱱᱚᱣᱟ ᱫᱚ ᱵᱮᱸᱜᱟᱲ ᱨᱚᱝ, ᱱᱚᱣᱟ ᱫᱚ ᱱᱤᱞ ᱨᱚᱝ, ᱱᱚᱣᱟ ᱫᱚ ᱟᱠᱟᱥᱤ ᱨᱚᱝ, ᱱᱚᱣᱟ ᱫᱚ ᱥᱚᱵᱩᱡ ᱨᱚᱝ, ᱱᱚᱣᱟ ᱫᱚ ᱦᱚᱞᱩᱫ ᱨᱚᱝ, ᱦᱮᱸ, ᱱᱚᱝᱠᱟ ᱢᱮᱱᱟᱜᱼᱟ᱾ ᱱᱚᱣᱟ ᱫᱚ ᱞᱟᱞ ᱨᱚᱝ, ᱱᱚᱣᱟ ᱫᱚ ᱞᱟᱞ ᱨᱚᱝ, ᱱᱚᱣᱟ ᱫᱚ ᱠᱚᱢᱞᱟ ᱨᱚᱝ᱾ ᱟᱫᱚ ᱱᱚᱜᱼᱚ ᱱᱚᱝᱠᱟ ᱡᱟᱦᱟᱸ ᱨᱚᱝ ᱢᱮᱱᱟᱜᱼᱟ, ᱱᱚᱣᱟ ᱫᱚ ᱟᱢ ᱚᱠᱟᱴᱟᱜ ᱮᱢ ᱠᱩᱥᱤᱭᱟᱜ ᱠᱟᱱᱟ? ᱢᱚᱱᱮ ᱠᱟᱜ ᱢᱮ, ᱤᱧ ᱡᱩᱫᱤ ᱱᱤᱛᱚᱜ ᱥᱟᱹᱨᱤ ᱫᱷᱚᱨᱚᱢᱤᱧ ᱠᱩᱥᱤ ᱠᱟᱫᱟ, ᱱᱚᱣᱟ ᱥᱟᱹᱨᱤ ᱫᱷᱚᱨᱚᱢ ᱨᱮᱱᱟᱜ ᱤᱧ ᱱᱚᱣᱟ ᱯᱩᱸᱰ ᱰᱨᱮᱥ ᱤᱧ ᱦᱟᱛᱟᱣ ᱠᱟᱫᱟ, ᱛᱟᱦᱚᱞᱮ ᱤᱧᱟᱹᱜ ᱱᱚᱣᱟ ᱫᱚ ᱠᱩᱥᱤ ᱠᱟᱱ ᱛᱤᱧᱟᱹ, ᱪᱚᱭᱮᱥ ᱠᱟᱱ ᱛᱤᱧᱟᱹ᱾ ᱟᱫᱚ ᱟᱢ ᱫᱚ ᱡᱳᱨ ᱠᱟᱛᱮ ᱫᱚ ᱱᱚᱣᱟ ᱫᱚ ᱵᱟᱹᱧ ᱦᱚᱨᱚᱜ ᱦᱚᱪᱚ ᱫᱟᱲᱮᱭᱟᱢᱟ, "ᱮᱭ ᱵᱟᱹᱵᱩ, ᱟᱢ ᱵᱟᱢ ᱦᱚᱨᱚᱜ ᱞᱮᱠᱷᱟᱱ ᱱᱚᱰᱮ ᱵᱟᱹᱧ ᱢᱮᱥᱟ ᱢᱮᱭᱟ", ᱦᱮᱸ ᱥᱮ? ᱱᱚᱝᱠᱟ ᱠᱟᱛᱷᱟ ᱫᱚ ᱵᱟᱝ ᱠᱟᱱᱟ᱾ ᱚᱠᱚᱭ ᱦᱚᱭᱛᱳ ᱱᱚᱣᱟ ᱫᱚ ᱦᱟᱹᱨᱭᱟᱹᱲ ᱨᱚᱝ ᱮ ᱠᱩᱥᱤ ᱠᱟᱫᱟ, ᱩᱱᱤ ᱦᱟᱹᱨᱭᱟᱹᱲ ᱨᱚᱝ ᱮ ᱰᱨᱮᱥᱚᱜᱼᱟ᱾ ᱥᱮᱨᱚᱠᱚᱢ ᱦᱟᱹᱨᱭᱟᱹᱲ ᱨᱚᱝ, ᱦᱟᱹᱨᱭᱟᱹᱲ ᱨᱚᱝ ᱧᱩᱛᱩᱢ ᱛᱮ ᱡᱟᱦᱟᱸ ᱫᱷᱚᱨᱚᱢᱮ ᱠᱩᱥᱤ ᱠᱟᱫᱟ, ᱩᱱᱤ ᱦᱟᱹᱨᱭᱟᱹᱲ ᱨᱚᱝ ᱠᱟᱱ ᱛᱟᱭᱟ᱾ ᱛᱚ ᱵᱟᱹᱵᱩ, ᱡᱚᱛᱚ ᱜᱮ ᱥᱚᱢᱟᱱ ᱜᱮ ᱥᱟᱹᱨᱤᱭᱟ, ᱚᱠᱟ ᱦᱚᱸ ᱵᱟᱝ ᱠᱟᱹᱴᱤᱡᱼᱟ᱾ ᱟᱫᱚ ᱱᱚᱜᱼᱚᱭ ᱡᱮ ᱛᱮᱦᱮᱧ ᱢᱤᱫᱴᱮᱡ ᱫᱩᱠ ᱨᱮᱱᱟᱜ ᱠᱟᱛᱷᱟ, ᱱᱩᱠᱩ ᱤᱭᱩᱴᱩᱵᱟᱨ ᱠᱚ, ᱴᱤᱵᱷᱤ ᱪᱮᱱᱮᱞ ᱠᱚ ᱥᱟᱹᱨᱤᱭᱟᱜ ᱠᱟᱱ ᱟᱨ ᱮᱲᱮᱭᱟᱜ ᱠᱟᱱ, ᱡᱮ ᱚᱸᱰᱮ ᱵᱟᱥᱟ ᱵᱩᱨᱩ ᱨᱮᱱᱟᱜ ᱡᱟᱦᱟᱸ ᱛᱮᱦᱮᱧ ᱡᱚᱢ ᱡᱟᱹᱛᱤ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱡᱚᱢ ᱡᱟᱹᱛᱤ ᱵᱟᱯᱞᱟ ᱟᱹᱨᱤ ᱨᱮᱱᱟᱜ ᱯᱳᱭᱞᱳ ᱛᱮ ᱡᱚᱢ ᱡᱟᱹᱛᱤ ᱡᱟᱦᱟᱸ ᱵᱚᱱ ᱯᱟᱨᱚᱢ ᱮᱫᱟ, ᱟᱫᱚ ᱱᱚᱰᱮ ᱱᱩᱠᱩ ᱵᱚᱱ ᱪᱟᱞᱟᱣ ᱦᱚᱪᱚ ᱠᱚ ᱠᱷᱟᱱ ᱫᱚ ᱫᱚᱢᱮ ᱵᱷᱟᱹᱞᱤ ᱠᱚᱜᱼᱟ᱾ ᱠᱟᱨᱚᱱ ᱦᱩᱭᱩᱜ ᱠᱟᱱᱟ, ᱧᱮᱞ ᱫᱚᱦᱚ ᱠᱟᱜ ᱯᱮ, ᱱᱚᱰᱮ ᱯᱨᱚᱛᱛᱮᱠ ᱵᱚᱪᱷᱚᱨ ᱱᱚᱛᱮ ᱟᱱᱛᱚᱨᱡᱟᱛᱤᱠ ᱥᱟᱹᱨᱤ ᱫᱷᱚᱨᱚᱢ ᱪᱟᱸᱫᱚ ᱵᱚᱸᱜᱟ ᱩᱭᱦᱟᱹᱨ ᱢᱮᱞᱟ ᱦᱩᱭᱩᱜᱼᱟ, 19ᱛᱚᱢᱚ ᱵᱚᱨᱥᱚᱯᱩᱨᱛᱤ ᱯᱟᱨᱚᱢ ᱟᱠᱟᱱᱟ, 23 ᱥᱟᱞ ᱨᱮ ᱟᱵᱟᱨ ᱦᱩᱭᱩᱜᱼᱟ, 20ᱛᱚᱢᱚ ᱵᱚᱨᱥᱚᱯᱩᱨᱛᱤ ᱟᱱᱛᱚᱨᱡᱟᱛᱤᱠ ᱥᱟᱹᱨᱤ ᱫᱷᱚᱨᱚᱢ ᱪᱟᱸᱫᱚ ᱵᱚᱸᱜᱟ ᱩᱭᱦᱟᱹᱨ ᱢᱮᱞᱟ᱾ ᱟᱫᱚ ᱜᱚᱴᱟ ᱵᱤᱥᱥᱚ ᱨᱮᱱ ᱥᱟᱱᱛᱟᱲ ᱱᱚᱜᱼᱚ ᱱᱟ ᱵᱟᱱᱫᱚᱣᱟᱱ ᱛᱷᱟᱱᱟ ᱠᱷᱚᱱ ᱜᱮ ᱵᱤᱥᱥᱚ ᱨᱮᱱ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱟᱵᱚᱣᱟᱜ ᱥᱟᱹᱨᱤ ᱫᱷᱚᱨᱚᱢ ᱠᱚ ᱵᱟᱲᱟᱭ ᱧᱟᱢ ᱮᱫᱟ᱾ ᱱᱚᱜᱼᱚᱭ ᱦᱚᱭᱛᱳ ᱛᱮᱦᱮᱧ ᱦᱚᱭᱛᱳ ᱥᱩᱨᱡᱚᱠᱟᱱᱛᱚ ᱢᱩᱨᱢᱩ ᱜᱚᱢᱠᱮ ᱦᱚᱸ ᱟᱹᱰᱤ ᱢᱟᱨᱟᱝ ᱮ ᱵᱷᱟᱭᱨᱟᱞ ᱟᱠᱟᱱ ᱛᱟᱵᱚᱱᱟ, ᱟᱹᱰᱤ ᱢᱟᱨᱟᱝ ᱵᱷᱟᱭᱨᱟᱞ, ᱡᱮ ᱱᱚᱝᱠᱟᱭ ᱡᱚᱢ ᱡᱟᱹᱛᱤᱭᱮᱫ ᱠᱚᱣᱟ ᱮᱠᱤ ᱥᱟᱱᱛᱟᱲ ᱡᱟᱹᱛᱤ, ᱢᱟᱱᱮ ᱵᱟᱹᱲᱤᱡ ᱞᱮᱠᱟᱛᱮ᱾ ᱛᱟᱦᱚᱞᱮ ᱵᱟᱱᱫᱚᱣᱟᱱ ᱠᱷᱚᱡ ᱜᱮ ᱯᱟᱥᱱᱟᱜ ᱠᱟᱱᱟ᱾ ᱢᱚᱦᱟᱫᱮᱵ ᱢᱟᱱᱰᱤ ᱢᱤᱫᱴᱮᱡ ᱫᱤᱥᱚᱢ ᱫᱟᱬᱟᱱ ᱟᱹᱲᱤᱧ ᱟᱲᱟᱜ ᱟᱠᱟᱫᱮᱭᱟ, ᱢᱟᱱᱮ ᱢᱤᱫᱴᱤᱡ ᱢᱤᱫᱴᱤᱡ ᱟᱲᱟᱜ ᱟᱠᱟᱫ ᱠᱚᱣᱟ᱾ ᱱᱚᱣᱟ ᱦᱚᱸᱧ ᱞᱟᱹᱭᱫᱟ, 2011 ᱥᱟᱞ ᱨᱮ ᱚᱱᱟ ᱯᱚᱥᱪᱤᱢ ᱵᱟᱝᱞᱟ ᱯᱩᱨᱩᱞᱤᱭᱟᱹ ᱡᱮᱞᱟ ᱵᱟᱱᱫᱚᱣᱟᱱ ᱛᱷᱟᱱᱟ ᱪᱤᱞᱦᱟᱹ ᱚᱱᱟ ᱥᱟᱥᱟᱝ ᱵᱮᱰᱟ ᱨᱮ 65,000 ᱴᱟᱠᱟ ᱠᱷᱚᱨᱚᱪ ᱠᱟᱛᱮ ᱟᱱᱛᱚᱨᱡᱟᱛᱤᱠ ᱥᱟᱹᱨᱤ ᱫᱷᱚᱨᱚᱢ ᱪᱟᱸᱫᱟ ᱵᱚᱸᱜᱟ ᱩᱭᱦᱟᱹᱨ ᱢᱮᱞᱟᱧ ᱠᱚᱨᱟᱣ ᱞᱮᱫᱟ᱾ ᱚᱸᱰᱮ ᱜᱚᱲᱚ ᱥᱚᱯᱚᱦᱚᱫ ᱠᱚ ᱛᱟᱦᱮᱱᱟ ᱥᱟᱥᱟᱝ ᱵᱮᱰᱟ ᱥᱤᱢᱨᱟᱜ ᱵᱤᱫᱽᱫᱟᱹᱜᱟᱲ, ᱱᱩᱠᱩ ᱥᱩᱨᱡᱚᱠᱟᱱᱛᱚ ᱢᱩᱨᱢᱩ ᱛᱟᱠᱚ ᱜᱮ᱾ ᱚᱸᱰᱮ ᱤᱧᱤᱧ ᱞᱟᱹᱭ ᱦᱚᱴᱚ ᱞᱮᱫᱟ, ᱢᱮᱱᱫᱟᱹᱧ, ᱥᱩᱨᱡᱚ ᱵᱟᱹᱵᱩ, ᱮᱵᱚᱝ ᱚᱱᱟ ᱠᱚ ᱵᱮᱱᱟᱨ ᱛᱟᱦᱮᱸ ᱞᱮᱱᱟ, ᱡᱮ ᱫᱮᱞᱟ ᱵᱚᱱ ᱥᱟᱱᱛᱟᱲ ᱵᱚᱭᱦᱟ ᱠᱚ ᱫᱚᱦᱲᱟ ᱥᱟᱥᱟᱝ ᱵᱮᱰᱟ ᱨᱮ ᱫᱚᱦᱲᱟ ᱵᱚᱱ ᱡᱟᱹᱛ ᱫᱚᱦᱲᱟ ᱞᱮᱱᱜᱮ᱾ ᱟᱫᱚ ᱚᱱᱟ ᱵᱚᱱ ᱡᱟᱹᱛᱚᱜ ᱠᱟᱱᱟ ᱱᱤᱛᱚᱜ, ᱡᱮ ᱟᱵᱚ ᱥᱟᱱᱛᱟᱲ ᱞᱮᱠᱟ ᱠᱟᱛᱮ ᱵᱚᱱ ᱡᱟᱹᱛ ᱨᱩᱣᱟᱹᱲᱚᱜ ᱠᱟᱱᱟ᱾ ᱛᱚ ᱡᱟᱠ, ᱥᱩᱨᱡᱚᱠᱟᱱᱛᱚ ᱢᱩᱨᱢᱩ ᱦᱚᱸ ᱟᱹᱰᱤ ᱟᱹᱰᱤ ᱜᱤᱧ ᱥᱟᱨᱦᱟᱣᱤᱧ ᱮᱢᱟᱭᱟ, ᱡᱮ ᱚᱱᱮ ᱡᱮ ᱵᱚᱨᱤᱧ ᱮᱢᱟ ᱦᱚᱴᱚ ᱟᱫᱮ ᱛᱟᱦᱮᱱᱟ, ᱱᱤᱛᱚᱜ ᱫᱚ ᱮᱢᱟᱫᱮ ᱛᱟᱦᱮᱱᱟ ᱡᱮ 2011 ᱥᱟᱞ ᱨᱮ ᱟᱢ ᱫᱚ ᱥᱟᱱᱛᱟᱲ ᱡᱟᱹᱛ ᱠᱚᱢ᱾ ᱟᱫᱚ ᱵᱮᱥᱚᱜ ᱠᱟᱱ ᱵᱟᱹᱲᱤᱡᱚᱜ ᱠᱟᱱ ᱜᱩᱨᱩ ᱞᱮᱠᱟ ᱫᱚ ᱤᱧ ᱢᱤᱱᱟᱹᱧᱟ᱾ ᱛᱚ ᱡᱟᱠ, ᱩᱱᱠᱩ ᱫᱚ ᱥᱟᱱᱛᱟᱲ ᱡᱟᱹᱛ ᱨᱮ ᱨᱩᱣᱟᱹᱲᱮᱫ ᱠᱚᱣᱟ, ᱱᱚᱣᱟ ᱞᱟᱹᱜᱤᱫ ᱛᱮ ᱥᱩᱨᱡᱚᱠᱟᱱᱛᱚ ᱢᱩᱨᱢᱩ ᱜᱚᱢᱠᱮ ᱟᱹᱰᱤ ᱟᱹᱰᱤ ᱥᱟᱨᱦᱟᱣ᱾ ᱟᱨ ᱤᱧ ᱦᱩᱭᱩᱜ ᱠᱟᱹᱱᱟᱹᱧ 1985-84 ᱥᱟᱞ ᱠᱷᱚᱱ ᱤᱧ ᱱᱚᱣᱟ ᱥᱟᱹᱨᱤ ᱫᱷᱚᱨᱚᱢ ᱜᱚᱵᱮᱥᱚᱱᱟ ᱨᱤᱧ ᱮᱦᱚᱵ ᱟᱠᱟᱱ ᱛᱟᱵᱚᱱᱟ᱾ ᱜᱚᱵᱮᱥᱚᱱᱟ ᱤᱫᱤᱭᱮᱫᱟᱹᱧ ᱵᱤᱵᱷᱤᱱᱱᱚ ᱡᱟᱭᱜᱟ ᱨᱮ, ᱵᱤᱵᱷᱤᱱᱱᱚ ᱪᱷᱟᱛᱱᱟ ᱨᱮᱠᱚ ᱧᱩᱛᱩᱢ ᱠᱤᱫᱤᱧᱟ ᱥᱟᱨᱟ ᱵᱷᱟᱨᱚᱛ ᱥᱟᱹᱨᱤ ᱫᱷᱚᱨᱚᱢ ᱯᱨᱚᱪᱟᱨᱚᱠ, ᱨᱟᱱᱤᱜᱚᱸᱡᱽ ᱨᱮᱠᱚ ᱧᱩᱛᱩᱢ ᱠᱤᱫᱤᱧᱟ ᱥᱟᱹᱨᱤ ᱫᱷᱚᱨᱚᱢ ᱜᱩᱨᱩ, ᱟᱨ ᱡᱟᱦᱟᱸᱭ ᱡᱟᱦᱟᱸ ᱞᱮᱠᱟ ᱠᱚ ᱧᱮᱞᱤᱧ ᱠᱟᱱᱟ᱾ ᱟᱫᱚ ᱱᱚᱝᱠᱟ, ᱟᱫᱚ ᱱᱚᱣᱟ ᱵᱟᱱᱫᱚᱣᱟᱱ ᱛᱷᱟᱱᱟ ᱠᱷᱚᱱ ᱜᱮ ᱵᱤᱥᱥᱚ ᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱨᱮᱱ ᱥᱟᱱᱛᱟᱲ ᱠᱚ ᱵᱩᱡᱽ ᱧᱟᱢᱟ ᱡᱮ ᱥᱟᱹᱨᱤ ᱫᱷᱚᱨᱚᱢ ᱫᱚ ᱥᱟᱱᱛᱟᱲ ᱞᱮᱠᱟ ᱠᱟᱛᱮᱫ ᱠᱟᱱᱟ᱾ ᱟᱫᱚ ᱛᱟᱦᱚᱞᱮ ᱥᱩᱨᱡᱚ ᱵᱟᱹᱵᱩ ᱦᱚᱸ ᱩᱱᱨᱮ ᱚᱸᱰᱮ ᱵᱚᱨᱤᱧ ᱮᱢ ᱦᱚᱴᱚ ᱠᱟᱫᱮᱭᱟ 2011 ᱥᱟᱞ ᱨᱮᱜᱮ᱾ ᱛᱚ ᱱᱤᱛᱚᱜ ᱡᱟᱦᱟᱸ ᱵᱮᱥ ᱠᱟᱱ ᱵᱟᱹᱲᱤᱡ ᱠᱟᱱ, ᱛᱟᱛᱮ ᱡᱩᱨᱤᱢᱟᱱᱟᱢ ᱢᱮᱛᱟᱜ ᱟᱨ ᱛᱟᱛᱮ ᱡᱚᱢ ᱡᱟᱹᱛᱤᱢ ᱢᱮᱛᱟᱜ, ᱛᱚ ᱩᱱᱤ ᱦᱚᱸᱭ ᱠᱟᱹᱢᱤ ᱫᱚᱭ ᱠᱟᱹᱢᱤ ᱠᱟᱱ ᱜᱮᱭᱟ, ᱱᱚᱣᱟ ᱦᱚᱸ ᱵᱟᱱᱫᱚᱣᱟᱱ ᱠᱷᱚᱡ ᱜᱮ᱾ ᱮᱵᱚᱝ 2023 ᱥᱟᱞ ᱨᱮᱱᱟᱜ 17 ᱯᱷᱮᱵᱽᱨᱩᱣᱟᱨᱤ ᱡᱟᱦᱟᱸ ᱠᱳᱞᱠᱟᱛᱟ ᱨᱮᱵᱚᱱ ᱧᱮᱞ ᱠᱮᱫᱟ ᱡᱮ ᱵᱤᱫᱷᱟᱱ ᱥᱚᱵᱷᱟ ᱨᱮ ᱵᱤᱞ ᱯᱟᱥ ᱨᱮᱱᱟᱜ ᱯᱨᱚᱛᱷᱚᱢ ᱯᱨᱚᱥᱛᱟᱵᱚᱱᱟᱭ ᱯᱮᱥ ᱠᱟᱜ ᱛᱟᱵᱚᱱᱟ ᱢᱟᱱᱚᱛᱟᱱ ᱟᱵᱚᱨᱮᱱ ᱢᱟᱹᱱ ᱢᱟᱹᱪᱤ ᱨᱮ ᱫᱩᱲᱩᱵ ᱟᱠᱟᱱ ᱟᱵᱚᱨᱮᱱ ᱫᱤᱫᱤ ᱥᱚᱨᱠᱟᱨᱟᱜ ᱩᱢᱩᱞ ᱨᱮ ᱵᱟᱱᱫᱚᱣᱟᱱ ᱵᱤᱫᱷᱟᱱ ᱥᱚᱵᱷᱟ ᱨᱮᱱ MLA ᱢᱟᱱᱚᱛᱟᱱ ᱨᱟᱡᱤᱵ ᱞᱳᱪᱚᱱ ᱥᱚᱨᱮᱱ ᱜᱚᱢᱠᱮ, ᱱᱩᱭ ᱦᱚᱸ ᱤᱧ ᱯᱟᱦᱴᱟ ᱥᱮᱱ ᱠᱷᱚᱱ ᱟᱹᱰᱤ ᱟᱹᱰᱤ ᱜᱮ ᱥᱟᱨᱦᱟᱣ᱾ ᱥᱩᱨᱡᱚᱠᱟᱱᱛᱚ ᱢᱩᱨᱢᱩ ᱜᱚᱢᱠᱮ ᱦᱚᱸ ᱤᱧ ᱯᱟᱦᱴᱟ ᱥᱮᱱ ᱠᱷᱚᱱ ᱟᱹᱰᱤ ᱟᱹᱰᱤ ᱥᱟᱨᱦᱟᱣ᱾ ᱟᱨ ᱠᱟᱹᱢᱤ ᱞᱮᱠᱷᱟᱡ ᱜᱮᱠᱚ ᱵᱮᱥ ᱟᱠᱚ ᱟᱨ ᱵᱟᱹᱲᱤᱡ ᱟᱠᱚ᱾ ᱛᱚ ᱡᱟᱠ, ᱵᱮᱥ ᱞᱮᱠᱷᱟᱡ ᱫᱚ ᱵᱮᱥ ᱜᱮ ᱥᱟᱨᱦᱟᱣ, ᱵᱟᱹᱲᱤᱡ ᱞᱮᱠᱷᱟᱡ ᱫᱚ ᱚᱱᱟ ᱫᱚ ᱠᱷᱚᱢᱟ ᱢᱮᱱᱟᱜᱼᱟ᱾ ᱮᱨᱯᱚᱨ ᱱᱚᱣᱟ ᱵᱟᱱᱫᱚᱣᱟᱱ ᱛᱷᱟᱱᱟ ᱠᱷᱚᱱ ᱜᱮ ᱣᱟᱨᱞᱰ ᱨᱮᱱ ᱛᱮᱦᱮᱧ ᱵᱤᱫᱩ ᱪᱟᱸᱫᱟᱱ ᱵᱤᱨᱳᱫᱷᱤ ᱠᱚ ᱧᱟᱢ ᱠᱮᱫᱟ ᱢᱚᱦᱟᱫᱮᱵ ᱢᱟᱱᱰᱤ᱾ ᱤᱧ ᱢᱟ ᱱᱚᱣᱟ ᱠᱚᱨᱮᱱ ᱥᱟᱱᱛᱟᱲ ᱢᱟ ᱰᱤᱵᱟᱹ ᱡᱮᱢᱚᱱ ᱥᱩᱨ ᱨᱮᱢ ᱡᱟᱞᱟᱣ ᱞᱮᱠᱷᱟᱱ ᱰᱤᱵᱟᱹ ᱥᱩᱨ ᱨᱮ ᱵᱟᱭ ᱢᱟᱨᱥᱟᱞ ᱫᱟᱲᱮᱭᱟᱜᱼᱟ, ᱠᱤᱱᱛᱩ ᱣᱟᱨᱞᱰ ᱨᱮᱱ ᱥᱟᱱᱛᱟᱲ ᱤᱧ ᱫᱚᱠᱚ ᱵᱟᱲᱟᱭᱟ ᱡᱮ ᱱᱩᱭ ᱫᱚ ᱥᱟᱹᱨᱤ ᱫᱷᱚᱨᱚᱢ ᱜᱚᱵᱮᱥᱚᱠ ᱦᱚᱸ ᱠᱟᱱᱟᱭ, ᱥᱟᱨᱟ ᱵᱷᱟᱨᱚᱛ ᱥᱟᱹᱨᱤ ᱫᱷᱚᱨᱚᱢ ᱯᱨᱚᱪᱟᱨᱚᱠ ᱦᱚᱸ ᱠᱟᱱᱟᱭ, ᱥᱟᱹᱨᱤ ᱫᱷᱚᱨᱚᱢ ᱜᱩᱨᱩ ᱦᱚᱸ ᱠᱟᱱᱟᱭ᱾ ᱟᱫᱚ ᱱᱩᱭ ᱡᱚᱠᱷᱚᱱ ᱱᱚᱣᱟ ᱠᱚᱨᱮ ᱤᱧ ᱥᱟᱱᱛᱟᱲ ᱵᱟᱠᱚ ᱜᱚᱲᱚᱣᱟᱹᱧ ᱠᱟᱱ ᱛᱟᱦᱮᱱᱟ, ᱯᱟᱨᱴᱤ ᱛᱮ ᱮᱢᱟᱱ ᱛᱮᱠᱚ ᱞᱟᱯᱟᱞᱩᱯᱩ ᱠᱤᱫᱤᱧᱟ, ᱩᱱ ᱥᱚᱢᱚᱭ ᱢᱤᱫᱴᱟᱝ ᱜᱮ ᱱᱚᱣᱟ ᱠᱚᱨᱮ ᱟᱹᱛᱩ ᱟᱹᱛᱩᱧ ᱫᱟᱬᱟ ᱟᱠᱟᱫ ᱛᱟᱵᱚᱱᱟ, ᱪᱩᱯᱩᱫ ᱪᱟᱣᱞᱮᱧ ᱠᱚᱭ ᱟᱠᱟᱫ ᱛᱟᱵᱚᱱᱟ ᱥᱟᱹᱨᱤ ᱫᱷᱚᱨᱚᱢ ᱞᱟᱹᱜᱤᱫ ᱛᱮ᱾ ᱟᱫᱚ ᱡᱚᱠᱷᱚᱱ ᱱᱚᱣᱟ ᱠᱚᱨᱮ ᱵᱟᱠᱚ ᱜᱚᱲᱚᱣᱟᱹᱧ ᱠᱟᱱᱟ, ᱤᱧ ᱫᱚ ᱞᱟᱹᱲᱦᱟᱹᱭ ᱨᱮ ᱞᱟᱯᱟᱞᱩᱯᱩ ᱪᱟᱵᱟ ᱠᱤᱧᱟᱹ, ᱩᱱ ᱫᱚ ᱫᱤᱥᱚᱢ ᱫᱟᱬᱟᱱ ᱟᱹᱲᱭᱟᱹᱧ, ᱥᱟᱹᱨᱤ ᱫᱷᱚᱨᱚᱢ ᱫᱤᱥᱚᱢ ᱫᱟᱬᱟᱱ ᱟᱹᱲᱭᱟᱹ ᱢᱚᱦᱟᱫᱮᱵ ᱢᱟᱱᱰᱤ, ᱱᱩᱭ ᱦᱚᱸ ᱯᱷᱟᱴᱟᱯᱷᱟᱴᱤ ᱞᱟᱹᱭ ᱟᱠᱟᱫ ᱮᱠᱫᱚᱢ ᱵᱤᱫᱩ ᱪᱟᱸᱫᱟᱱ ᱵᱤᱨᱳᱫᱷᱤ᱾ ᱛᱟᱦᱚᱞᱮ ᱱᱚᱣᱟ ᱧᱮᱞ ᱯᱮ, ᱣᱟᱨᱞᱰ ᱨᱮ ᱛᱮᱦᱮᱧ ᱵᱚᱱ ᱵᱟᱲᱟᱭ ᱧᱟᱢ ᱮᱫᱟ ᱵᱟᱱᱫᱟᱣᱟᱱ ᱫᱚ ᱪᱮᱫ ᱠᱟᱱᱟ᱾ 2011 ᱥᱟᱞ ᱨᱮ 1 ᱡᱟᱱᱩᱣᱟᱨᱤ, 2 ᱡᱟᱱᱩᱣᱟᱨᱤ ᱚᱞ ᱤᱱᱰᱤᱭᱟ ᱟᱹᱫᱤᱵᱟᱹᱥᱤ ᱠᱚᱱᱯᱷᱟᱨᱮᱱᱥ ᱦᱩᱭ ᱞᱮᱱᱟ᱾ ᱚᱸᱰᱮ ᱵᱷᱟᱨᱚᱛ ᱡᱟᱠᱟᱛ ᱢᱟᱹᱡᱷᱤ ᱢᱟᱰᱣᱟ ᱨᱮᱱ ᱫᱤᱥᱚᱢ ᱢᱟᱹᱡᱷᱤ ᱱᱤᱛᱭᱟᱱᱚᱱᱫᱚ ᱦᱮᱢᱵᱨᱚᱢ ᱥᱚᱵᱷᱟᱯᱚᱛᱤ ᱫᱚᱦᱚ ᱠᱟᱛᱮᱫ ᱟᱞᱮ ᱵᱷᱟᱨᱚᱛ ᱵᱚᱨᱥᱚ ᱨᱮ 800 ᱴᱤ ᱰᱮᱞᱤᱜᱮᱴ ᱞᱮ ᱥᱮᱴᱮᱨ ᱞᱮ ᱛᱟᱦᱮᱸ ᱞᱮᱱᱟ᱾ ᱚᱸᱰᱮ ᱱᱤᱛᱭᱟᱱᱚᱱᱫᱚ ᱵᱟᱹᱵᱩ ᱚᱸᱰᱮ ᱥᱚᱵᱷᱟᱯᱚᱛᱤ ᱞᱮᱫᱮᱭᱟ ᱠᱚ, ᱮᱵᱚᱝ 410 ᱡᱚᱱ ᱚᱸᱰᱮ ᱢᱟᱱᱮ ᱨᱤᱴᱮᱱ ᱞᱮ ᱮᱢ ᱠᱮᱫᱟ, ᱟᱢ ᱡᱟᱦᱟᱸ ᱫᱷᱚᱨᱚᱢ ᱜᱮᱢ ᱠᱩᱥᱤᱭᱟᱜ ᱠᱟᱱ᱾ ᱚᱸᱰᱮ ᱞᱮ ᱧᱮᱞ ᱠᱮᱫᱟ 410 ᱡᱚᱱ ᱨᱮ 400 ᱡᱚᱱ ᱫᱚ ᱥᱟᱹᱨᱤ ᱫᱷᱚᱨᱚᱢ ᱨᱮᱠᱚ ᱠᱚᱢᱮᱱᱴ ᱠᱮᱫᱟ, ᱪᱷᱚ ᱡᱚᱱ ᱫᱚ ᱥᱟᱨᱱᱟ ᱨᱮ, ᱵᱟᱨ ᱦᱚᱲ ᱫᱚ ᱠᱷᱮᱨᱣᱟᱲ ᱨᱮ ᱟᱨ ᱵᱟᱨ ᱦᱚᱲ ᱫᱚ ᱵᱟᱹᱧ ᱫᱤᱥᱟᱹᱭᱮᱫᱟ᱾ ᱚᱸᱰᱮ ᱦᱚᱸ ᱢᱮᱡᱚᱨᱤᱴᱤ ᱢᱟᱥᱴ ᱵᱤ ᱜᱨᱮᱱᱴᱮᱰ ᱵᱟᱭ ᱞᱟᱹᱭ ᱫᱟᱲᱮᱭᱟᱫᱟ ᱱᱩᱭ ᱱᱤᱛᱭᱟᱱᱚᱱᱫᱚ ᱵᱟᱹᱵᱩ ᱡᱮ ᱥᱟᱱᱛᱟᱲ ᱞᱮᱠᱟ ᱠᱟᱛᱮ ᱥᱟᱹᱨᱤ ᱫᱷᱚᱨᱚᱢ᱾ ᱱᱚᱜᱼᱚᱭ ᱡᱮ ᱛᱮᱦᱮᱧ ᱫᱷᱚᱨᱚᱢ ᱧᱩᱛᱩᱢ ᱛᱮᱵᱚᱱ ᱛᱟᱯᱟᱢ ᱠᱟᱱᱟ, ᱛᱚ ᱵᱚᱭᱦᱟ, ᱱᱚᱣᱟ ᱫᱷᱚᱨᱚᱢ ᱧᱩᱛᱩᱢ ᱛᱮᱫᱚ ᱟᱞᱚᱯᱮ ᱛᱟᱯᱟᱢᱟ, ᱡᱚᱛᱚ ᱜᱮ ᱥᱟᱹᱨᱤ ᱠᱟᱱᱟ᱾ ᱟᱢ ᱥᱟᱨᱱᱟ ᱧᱩᱛᱩᱢ ᱛᱮ ᱡᱟᱦᱟᱸᱢ ᱧᱟᱢ ᱠᱟᱫᱟ, ᱚᱱᱟ ᱦᱚᱸ ᱟᱢ ᱴᱷᱮᱱ ᱥᱟᱨᱱᱟ ᱞᱮᱠᱟᱛᱮ ᱥᱟᱹᱨᱤ ᱠᱟᱱᱟ᱾ ᱤᱧ ᱥᱟᱹᱨᱤ ᱫᱷᱚᱨᱚᱢ ᱧᱩᱛᱩᱢ ᱞᱮᱠᱟᱛᱮ ᱡᱟᱦᱟᱸ ᱤᱧ ᱧᱟᱢ ᱠᱟᱫᱟ, ᱚᱱᱟ ᱦᱚᱸ ᱥᱟᱹᱨᱤ ᱠᱟᱱᱟ᱾ ᱡᱮᱢᱚᱱ ᱢᱨᱤᱛᱩᱧᱡᱚᱭ ᱢᱩᱨᱢᱩ ᱤᱥᱞᱟᱢ ᱫᱷᱚᱨᱢᱚ ᱨᱮ ᱪᱟᱞᱟᱣ ᱠᱟᱱᱟ, ᱩᱱᱤ ᱚᱱᱟ ᱦᱚᱸ ᱟᱡ ᱴᱷᱮᱱ ᱥᱟᱹᱨᱤ ᱫᱷᱚᱨᱚᱢ ᱞᱮᱠᱟᱭ ᱵᱩᱡᱷᱟᱹᱣ ᱠᱟᱜᱼᱟ᱾ ᱛᱟᱨᱯᱚᱨᱮ ᱢᱮᱨᱤ ᱦᱟᱸᱥᱫᱟ ᱠᱷᱨᱤᱥᱴᱟᱱ ᱫᱷᱚᱨᱢᱚ ᱨᱮ ᱪᱟᱞᱟᱣ ᱠᱟᱱᱟ, ᱩᱱᱤ ᱦᱚᱸ ᱟᱡ ᱴᱷᱮᱱ ᱥᱟᱹᱨᱤ ᱫᱷᱚᱨᱚᱢ ᱞᱮᱠᱟᱭ ᱵᱩᱡᱷᱟᱹᱣ ᱠᱟᱜᱼᱟ᱾ ᱮᱨᱯᱚᱨ ᱦᱩᱭᱩᱜ ᱠᱟᱱᱟ ᱱᱩᱭ ᱪᱤᱞᱤ ᱠᱚ ᱢᱮᱛᱟᱭ ᱠᱟᱱᱟ, ᱠᱚᱢᱚᱞᱤ ᱥᱚᱨᱮᱱ ᱦᱤᱱᱫᱩ ᱫᱷᱚᱨᱚᱢ ᱨᱮ ᱪᱟᱞᱟᱣ, ᱢᱟᱱᱮ ᱡᱚᱛᱚ ᱫᱷᱚᱨᱚᱢ ᱨᱮᱜᱮ ᱥᱟᱱᱛᱟᱲ ᱵᱚᱱ ᱪᱟᱞᱟᱣ ᱠᱟᱱᱟ᱾ ᱛᱚ ᱵᱤᱥᱥᱚ ᱨᱮ ᱛᱮᱦᱮᱧ ᱱᱚᱜᱼᱚᱭ ᱵᱟᱱᱫᱷᱣᱟᱱ ᱛᱷᱟᱱᱟ ᱠᱷᱚᱱ ᱜᱮ ᱵᱤᱥᱥᱚ ᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱ ᱟᱵᱚ ᱥᱟᱹᱨᱤ ᱫᱷᱚᱨᱚᱢ ᱵᱚᱱ ᱵᱟᱲᱟᱭᱮᱫᱟ᱾ ᱛᱚᱵᱮ ᱵᱚᱭᱦᱟ, ᱡᱟᱦᱟᱸ ᱧᱩᱛᱩᱢ ᱜᱮ ᱦᱩᱭ ᱦᱚᱪᱚᱜ, ᱤᱧ ᱫᱩᱧ ᱢᱮᱱᱟ ᱡᱚᱛᱚ ᱫᱷᱚᱨᱚᱢ ᱜᱮ ᱥᱟᱹᱨᱤ ᱠᱟᱱᱟ᱾ ᱟᱨ ᱥᱟᱹᱨᱤ ᱨᱮᱜᱮ ᱞᱟᱴᱷᱟ ᱟᱨ ᱞᱮᱴᱷᱮ ᱢᱮᱱᱟᱜᱼᱟ᱾ ᱚᱠᱚᱭ ᱦᱚᱸ ᱫᱷᱚᱨᱚᱢ ᱱᱤᱭᱮ ᱛᱮ ᱟᱞᱚᱯᱮ ᱛᱟᱯᱟᱢ ᱛᱟᱵᱚᱱᱟ, ᱟᱞᱚᱯᱮ ᱜᱚᱯᱚᱡᱚᱜ ᱛᱟᱵᱚᱱᱟ᱾ ᱟᱨ ᱱᱚᱝᱠᱟ ᱢᱟᱹᱱᱢᱤ ᱞᱮᱠᱟᱛᱮ ᱵᱟᱧᱪᱟᱜ ᱞᱟᱹᱜᱤᱫ ᱠᱤᱪᱷᱩ ᱫᱤᱱ ᱞᱟᱹᱜᱤᱫ ᱵᱚᱱ ᱦᱮᱡ ᱠᱟᱱᱟ, ᱵᱟᱨᱥᱤᱧ ᱜᱟᱱ ᱟᱨᱥᱤ ᱞᱮᱠᱟ᱾ ᱛᱚ ᱡᱟᱦᱟᱸ ᱫᱷᱚᱨᱚᱢ ᱧᱩᱛᱩᱢ ᱜᱮ ᱦᱩᱭ ᱦᱚᱪᱚᱜ, ᱫᱷᱚᱨᱚᱢ ᱫᱚ ᱢᱚᱱᱮ ᱢᱚᱱᱮ ᱛᱮᱠᱚ ᱢᱟᱱᱟᱣᱟ, ᱚᱲᱟᱜ ᱨᱮᱠᱚ ᱢᱟᱱᱟᱣᱟᱠᱚ᱾ ᱚᱠᱚᱭ ᱫᱚ ᱦᱟᱺᱰᱤ ᱫᱷᱚᱨᱚᱢ, ᱚᱠᱚᱭ ᱫᱚ ᱟᱹᱫᱤᱵᱟᱹᱥᱤ ᱫᱷᱚᱨᱚᱢ, ᱚᱠᱚᱭ ᱫᱚ ᱯᱟᱹᱣᱨᱟᱹ ᱫᱷᱚᱨᱚᱢ, ᱚᱠᱚᱭ ᱫᱚ ᱵᱟᱴᱩᱞ ᱫᱷᱚᱨᱚᱢ, ᱚᱠᱚᱭ ᱫᱚ ᱯᱩᱴᱩᱨ ᱫᱷᱚᱨᱚᱢ, ᱢᱟᱱᱮ ᱟᱹᱰᱤ ᱨᱚᱠᱚᱢ ᱧᱩᱛᱩᱢ᱾ ᱛᱚ ᱡᱟᱦᱟᱸ ᱡᱚᱛᱚ ᱜᱮ ᱥᱟᱹᱨᱤ ᱨᱮ, ᱥᱟᱹᱨᱤ ᱫᱷᱚᱨᱚᱢ ᱨᱮᱱᱟᱜ ᱪᱩᱯᱤ ᱫᱷᱚᱨᱚᱢ ᱠᱚ ᱠᱟᱱᱟ ᱚᱱᱟ ᱫᱚ᱾ ᱡᱟᱦᱟᱸ ᱫᱷᱚᱨᱚᱢ ᱜᱮᱢ ᱧᱩᱛᱩᱢ ᱠᱟᱜ, ᱚᱸᱰᱮ ᱫᱚ ᱥᱟᱹᱨᱤ ᱢᱮᱱᱟᱜᱼᱟ᱾ ᱡᱚᱠᱷᱚᱱ ᱜᱮ ᱚᱱᱟ ᱫᱷᱚᱨᱚᱢ ᱧᱩᱛᱩᱢ ᱨᱮ ᱟᱢᱟᱜ ᱥᱟᱹᱨᱤ ᱮᱲᱮᱜ ᱛᱟᱢᱟ, ᱮᱱᱠᱷᱟᱱ ᱜᱮ ᱚᱱᱟ ᱫᱷᱚᱨᱚᱢ ᱫᱚ ᱮᱲᱮᱜᱼᱟ᱾ ᱛᱚ ᱡᱟᱠ, ᱱᱚᱜᱼᱚᱭ ᱡᱟᱦᱟᱸ ᱵᱚᱱ ᱟᱸᱡᱚᱢ ᱮᱫᱟ, ᱵᱤᱥᱥᱚ ᱱᱤᱛᱚᱜ ᱫᱚ ᱦᱟᱸᱜ ᱤᱧ ᱫᱚ ᱦᱟᱸᱜ ᱵᱤᱥᱥᱚ ᱥᱟᱹᱨᱤ ᱫᱷᱚᱨᱚᱢ ᱯᱨᱚᱪᱟᱨᱚᱠ ᱟᱨ ᱜᱚᱵᱮᱥᱚᱠ ᱜᱮ ᱢᱮᱱ ᱜᱟᱱᱚᱜᱼᱟ᱾ ᱛᱚ ᱵᱟᱱᱫᱟᱱ ᱛᱷᱟᱱᱟ ᱠᱷᱚᱱ ᱜᱮ ᱱᱚᱜᱼᱚᱭ ᱛᱮᱦᱮᱧᱟᱜ ᱵᱟᱨᱦᱟ ᱢᱩᱞᱩᱠ ᱡᱟᱦᱟᱸ ᱛᱮᱦᱮᱧ ᱡᱳᱜᱮᱱ ᱵᱟᱹᱵᱩ ᱢᱟᱱᱚᱛᱟᱱ ᱯᱟᱨᱜᱟᱱᱟ ᱢᱮᱱᱟᱭᱟ, ᱛᱚ ᱡᱟᱦᱟᱸ ᱛᱮᱦᱮᱧ ᱡᱚᱢ ᱡᱟᱹᱛᱤ ᱥᱟᱨᱱᱟ ᱫᱷᱚᱨᱚᱢ ᱠᱩᱲᱤ ᱦᱤᱢᱟᱱᱤ ᱦᱟᱸᱥᱫᱟ ᱟᱨ ᱥᱟᱹᱨᱤ ᱫᱷᱚᱨᱚᱢ ᱠᱚᱲᱟ ᱞᱚᱠᱠᱷᱚᱱ ᱠᱤᱥᱠᱩᱣᱟᱜ ᱡᱟᱦᱟᱸ ᱡᱚᱢ ᱡᱟᱹᱛᱤ ᱛᱮᱦᱮᱧ ᱱᱤᱜᱼᱤ ᱱᱤᱭᱟᱹ ᱴᱩᱠᱩ ᱵᱚᱱ ᱟᱸᱡᱚᱢ ᱠᱮᱫᱟ᱾ ᱛᱚ ᱵᱟᱨᱟ ᱢᱩᱞᱩᱠ ᱯᱟᱨᱜᱟᱱᱟ ᱜᱚᱢᱠᱮ ᱴᱷᱮᱱ ᱟᱨ ᱥᱩᱨᱡᱚᱠᱟᱱᱛᱚ ᱢᱩᱨᱢᱩ ᱜᱚᱢᱠᱮ ᱴᱷᱮᱱ ᱦᱚᱸ ᱤᱧ ᱯᱟᱦᱴᱟ ᱥᱮᱱ ᱠᱷᱚᱱ ᱱᱮᱦᱚᱨ ᱛᱟᱦᱮᱱᱟ ᱡᱮ ᱯᱚᱯᱚ ᱟᱹᱛᱩ ᱞᱮᱠᱟᱜᱮ ᱡᱩᱫᱤ ᱥᱚᱢᱟᱱ ᱥᱚᱢᱟᱱ 15,000 ᱴᱟᱠᱟ ᱛᱮᱯᱮ ᱦᱟᱛᱟᱣ ᱠᱮᱭᱟ, ᱛᱟᱦᱚᱞᱮ ᱥᱟᱹᱨᱤ ᱫᱷᱚᱨᱚᱢ ᱛᱮᱫ ᱫᱚ ᱮᱠᱫᱚᱢ ᱥᱚᱢᱟᱱ ᱠᱚᱜᱼᱟ, ᱢᱟᱱᱮ ᱛᱩᱞᱟᱹ ᱱᱟᱹᱲᱤ ᱨᱮ, ᱦᱮᱸ ᱥᱮ? ᱟᱫᱚ ᱱᱚᱰᱮ ᱫᱚ ᱥᱩᱫᱷᱩ ᱟᱯᱮ ᱫᱚ 9,990 ᱴᱟᱠᱟ 50 ᱯᱚᱭᱥᱟ ᱠᱟᱛᱮ ᱯᱮ ᱦᱟᱛᱟᱣ ᱠᱮᱫ ᱛᱟᱠᱚᱣᱟ, ᱚᱱᱟ ᱮᱠᱮ ᱚᱯᱚᱨ ᱚᱱᱟ ᱡᱟᱹᱛᱤ ᱫᱷᱚᱨᱚᱢ ᱫᱚᱱ ᱯᱟᱨᱚᱢ ᱠᱷᱟᱹᱛᱤᱨ ᱛᱮ᱾ ᱦᱮᱸ, ᱟᱫᱚ ᱱᱚᱜᱼᱚ ᱱᱟ ᱦᱚᱸ ᱡᱩᱫᱤ ᱱᱩᱠᱩ ᱴᱷᱮᱱ ᱦᱚᱸ ᱡᱩᱫᱤ ᱚᱱᱟ ᱯᱚᱯᱚ ᱟᱹᱛᱩ ᱞᱮᱠᱟᱜᱮ ᱡᱩᱫᱤ 15,000 ᱴᱟᱠᱟ ᱯᱮ ᱦᱟᱛᱟᱣ ᱠᱮᱭᱟ, ᱡᱟᱠ, ᱠᱟᱹᱢᱤ ᱛᱚᱯᱮ ᱠᱟᱹᱢᱤᱭᱮᱫᱟ, ᱠᱟᱹᱢᱤ ᱞᱮᱠᱷᱟᱱ ᱜᱮ ᱵᱮᱥ ᱦᱩᱭᱩᱜᱼᱟ᱾ ᱧᱮᱞ ᱢᱮ, ᱦᱚᱨ ᱨᱮᱢ ᱛᱟᱲᱟᱢ ᱞᱮᱠᱷᱟᱱ ᱜᱮᱢ ᱛᱚᱦᱚᱫᱚᱜᱼᱟ, ᱡᱮ ᱥᱚᱡᱷᱮ ᱦᱚᱨ ᱛᱮᱢ ᱪᱟᱞᱟᱜ ᱠᱟᱱ ᱠᱷᱟᱱ ᱵᱟᱢ ᱛᱚᱦᱚᱫᱚᱜᱼᱟ, ᱚᱱᱠᱟ ᱫᱚ ᱵᱟᱝ᱾ ᱛᱚ ᱡᱚᱠᱷᱚᱱ ᱯᱮ ᱠᱟᱹᱢᱤᱭᱮᱫ ᱜᱮᱭᱟ, ᱫᱤᱥᱚᱢ ᱨᱮ ᱡᱚᱠᱷᱚᱱ ᱵᱚᱱ ᱵᱷᱟᱭᱨᱟᱞ ᱮᱱ ᱜᱮᱭᱟ, ᱟᱨ ᱡᱩᱫᱤ ᱥᱩᱨᱡᱚᱠᱟᱱᱛᱚ ᱵᱟᱹᱵᱩ ᱟᱢ ᱡᱩᱫᱤ ᱠᱚ ᱵᱟᱹᱲᱤᱡ ᱢᱮᱫ ᱛᱮᱜᱮ ᱠᱚ ᱧᱮᱞ ᱠᱮᱫ ᱢᱮᱭᱟ ᱡᱮ ᱟᱢ ᱫᱚ ᱱᱚᱝᱠᱟᱢ ᱰᱟᱸᱲᱮᱫ ᱠᱚᱣᱟᱢ, ᱯᱩᱨᱟᱹ ᱤᱧ ᱤᱭᱟᱹ ᱨᱤᱧ ᱧᱮᱞ ᱟᱠᱟᱫᱟ, ᱥᱟᱶᱛᱟ ᱟᱵᱤᱱ ᱤᱭᱩᱴᱩᱵᱽ ᱪᱮᱱᱮᱞ ᱨᱮ ᱵᱤᱠᱨᱚᱢ ᱴᱩᱰᱩᱭ ᱞᱟᱹᱭ ᱟᱠᱟᱫᱟ, ᱦᱮᱸ, ᱱᱩᱭ ᱫᱚ ᱨᱟᱡᱤᱵᱽ ᱫᱟ ᱨᱮᱱ ᱰᱟᱱ ᱦᱟᱛ ᱵᱟᱢ ᱦᱟᱛ ᱠᱟᱱᱟᱭ, ᱛᱟᱨᱯᱚᱨᱮ ᱥᱚᱢᱟᱡᱽ ᱡᱟᱦᱟᱸ ᱢᱟᱱᱮ ᱨᱚᱝ ᱮ ᱵᱚᱫᱚᱞᱟ᱾ ᱦᱮᱸ, ᱨᱚᱝ ᱫᱚ ᱡᱚᱛᱚ ᱦᱚᱲ ᱠᱚ ᱵᱚᱫᱚᱞ ᱮᱫᱟ ᱠᱚ, ᱟᱢ ᱢᱟ ᱪᱩᱱᱤᱭᱟᱹ ᱢᱩᱱᱤᱭᱟᱹ ᱞᱩᱫᱷᱟᱹ ᱵᱟᱹᱱ ᱟᱠᱟᱱᱟᱢ, ᱟᱨ ᱡᱚᱠᱷᱚᱱ ᱨᱚᱝ ᱢᱮᱱᱟᱜ ᱦᱚᱛᱮᱡ ᱛᱮᱜᱮᱢ ᱵᱚᱫᱚᱞ ᱮᱫᱟ᱾ ᱟᱫᱚ ᱡᱟᱦᱟᱸᱢ ᱵᱚᱫᱚᱞᱮᱫ ᱠᱷᱟᱱ, ᱱᱚᱣᱟ ᱡᱩᱫᱤ ᱵᱚᱫᱚᱞᱮᱫ ᱠᱷᱟᱱ ᱟᱢ ᱫᱚ ᱰᱷᱮᱨ ᱧᱚᱜ ᱜᱮ ᱢᱚᱦᱟᱫᱮᱵ ᱢᱟᱱᱰᱤ ᱞᱮᱠᱟ ᱵᱚᱫᱚᱞ ᱢᱮ᱾ ᱵᱟᱱᱫᱟᱱ ᱛᱮ 1 ᱱᱚᱢᱵᱚᱨ ᱨᱮ ᱢᱮᱱᱟᱜ ᱵᱚᱱᱟ ᱣᱟᱨᱞᱰ ᱨᱮ᱾ ᱟᱫᱚ ᱟᱢ ᱦᱚᱸ ᱱᱚᱣᱟ ᱥᱟᱹᱨᱤ ᱫᱷᱚᱨᱚᱢ ᱥᱟᱹᱨᱤ ᱵᱤᱪᱟᱹᱨ ᱡᱚᱠᱷᱚᱱ ᱡᱚᱢ ᱡᱟᱹᱛᱤ ᱨᱮᱱᱟᱜ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱨᱮᱱᱟᱜ ᱡᱚᱠᱷᱚᱱᱮᱢ ᱠᱚᱨᱟᱣᱮᱫ ᱛᱟᱵᱚᱱ ᱜᱮᱭᱟ, ᱟᱢ ᱫᱚ ᱡᱚᱛᱚ ᱤᱭᱩᱴᱩᱵᱟᱨ ᱠᱚ ᱥᱚᱸᱜᱮ ᱠᱟᱛᱮ ᱜᱮ ᱵᱟᱝ ᱵᱟᱹᱵᱩ, ᱟᱢ ᱫᱚ ᱵᱮᱫᱷᱚᱨᱚᱢ ᱨᱮᱢ ᱪᱟᱞᱟᱣ ᱟᱠᱟᱱ ᱠᱷᱟᱱ ᱟᱢ ᱫᱚ ᱚᱱᱟ ᱫᱚ ᱫᱟᱢ ᱫᱚ ᱞᱟᱜᱟᱣ ᱢᱮ ᱜᱮᱭᱟ, ᱟᱞᱮ ᱯᱚᱯᱚ ᱟᱹᱛᱩ ᱞᱮᱠᱟ᱾ ᱱᱚᱜᱼᱚ ᱱᱟ ᱡᱩᱫᱤᱢ ᱠᱚᱨᱟᱣ ᱠᱮᱭᱟ ᱥᱮ ᱛᱮᱦᱮᱧ ᱵᱟᱨᱟ ᱢᱩᱞᱩᱠ, ᱤᱧ ᱫᱚᱢᱮ ᱜᱤᱧ ᱥᱟᱨᱦᱟᱣ ᱠᱮᱯᱮᱭᱟ᱾ ᱮᱵᱚᱝ ᱱᱚᱜᱼᱚ ᱱᱟ ᱠᱚᱛᱮ ᱟᱨᱚ ᱥᱟᱥᱟᱝ ᱫᱟᱲᱤ ᱠᱚ, ᱤᱭᱟᱹ ᱫᱟᱲᱤ ᱠᱚᱛᱮ ᱡᱚᱛᱚ ᱦᱚᱲ ᱜᱤᱧ ᱫᱟᱲᱤ ᱯᱮ ᱠᱮᱭᱟ᱾ ᱛᱚ ᱡᱮᱦᱮᱛᱩ ᱱᱤᱛᱚᱜ ᱱᱚᱜᱼᱚ ᱱᱟ ᱡᱚᱢ ᱡᱟᱹᱛᱤ ᱱᱤᱭᱮᱛᱮ ᱛᱮᱦᱮᱧ ᱵᱤᱥᱟᱞ ᱵᱷᱟᱭᱨᱟᱞ ᱟᱠᱟᱱᱟ, ᱛᱚ ᱡᱟᱠ ᱥᱩᱨᱡᱚᱠᱟᱱᱛᱚ ᱢᱩᱨᱢᱩ ᱤᱧ ᱨᱮᱱ ᱜᱮ ᱪᱮᱞᱟ ᱠᱟᱱᱟᱢ, 2011 ᱥᱟᱞ ᱨᱮ 65,000 ᱠᱷᱚᱨᱚᱪ ᱠᱟᱛᱮ ᱚᱱᱮ ᱡᱮ ᱚᱱᱟ ᱥᱟᱥᱟᱝ ᱵᱮᱰᱟ ᱨᱮ ᱤᱧ ᱢᱮᱛᱟᱫ ᱢᱮ ᱛᱟᱦᱮᱱᱟ, "ᱫᱮᱞᱟ ᱵᱚᱱ ᱥᱟᱱᱛᱟᱲ ᱵᱚᱭᱦᱟ ᱠᱚ, ᱫᱚᱦᱲᱟ ᱚᱱᱟ ᱥᱟᱥᱟᱝ ᱵᱮᱰᱟ ᱨᱮ ᱫᱚᱦᱲᱟ ᱵᱚᱱ ᱡᱟᱹᱛ ᱫᱚᱦᱲᱟ ᱞᱮᱜᱮ᱾" ᱟᱫᱚ ᱚᱱᱟ ᱵᱚᱨ ᱛᱚᱧ ᱮᱢ ᱟᱠᱟᱫ ᱢᱮᱭᱟ, ᱵᱚᱛᱚᱨᱚᱜ ᱠᱟᱱᱟᱢ ᱪᱮᱫᱟᱜ? ᱵᱷᱩᱞ ᱛᱚ ᱦᱩᱭᱩᱜᱼᱟ, ᱢᱟᱹᱱᱢᱤᱭᱟᱜ ᱜᱮ ᱦᱩᱭᱩᱜᱼᱟ᱾ ᱢᱟᱨᱟᱝ ᱢᱟᱨᱟᱝ ᱦᱚᱲ ᱠᱚ ᱵᱷᱩᱞ ᱮᱫᱟ ᱠᱚ, ᱟᱨ ᱟᱢ ᱚᱱᱟ ᱵᱷᱩᱞ ᱧᱩᱛᱩᱢ ᱠᱟᱛᱮ ᱦᱚᱭᱛᱳ ᱟᱹᱰᱤ ᱠᱤᱪᱷᱩ ᱠᱚ ᱚᱯᱚᱵᱟᱫᱮᱫ ᱢᱮᱭᱟ, ᱴᱷᱤᱠ ᱜᱮᱭᱟ, ᱚᱱᱟ ᱦᱚᱸ ᱥᱟᱦᱟᱣ ᱠᱟᱜ ᱢᱮ᱾ ᱢᱚᱦᱟᱫᱮᱵ ᱢᱟᱱᱰᱤ ᱛᱮᱦᱮᱧ ᱠᱚ ᱢᱮᱛᱟᱭ ᱠᱟᱱᱟ, "ᱦᱮᱸ, ᱱᱩᱭ ᱠᱮᱥ ᱨᱮᱵᱚᱱ ᱠᱷᱟᱹᱲᱮᱭᱟ", ᱩᱱᱤ ᱢᱮᱱᱫᱟ, "ᱵᱤᱫᱩ ᱪᱟᱸᱫᱟᱱ ᱫᱚ ᱠᱚᱲᱟ ᱠᱩᱲᱤ ᱠᱟᱱᱟ ᱠᱤᱱ, ᱦᱤᱨᱳ ᱦᱤᱨᱳᱭᱤᱱ ᱠᱟᱱᱟ, ᱱᱩᱠᱤᱱ ᱫᱚ ᱵᱚᱸᱜᱟ ᱫᱚ ᱵᱟᱝ ᱠᱟᱱᱟ ᱠᱤᱱ᱾" ᱟᱢ ᱦᱚᱸᱛᱚ ᱱᱮᱥᱮᱢ, ᱥᱩᱨᱡᱚᱠᱟᱱᱛᱚ ᱢᱩᱨᱢᱩ ᱜᱚᱢᱠᱮ, ᱱᱚᱜᱼᱚᱭ ᱥᱚᱨᱚᱥᱚᱛᱤ ᱯᱩᱡᱟᱹ ᱦᱤᱞᱳᱜ ᱵᱟᱝᱢᱟ ᱤᱧ ᱟᱸᱡᱚᱢ ᱮᱫᱟ ᱢᱚᱦᱟᱫᱮᱵ ᱵᱟᱹᱵᱩ ᱴᱷᱮᱱ ᱜᱮ, ᱵᱟᱝᱢᱟ ᱵᱤᱫᱩ ᱪᱟᱸᱫᱟᱱᱮᱢ ᱵᱚᱸᱜᱟ ᱟᱫ ᱠᱤᱱᱟ᱾ ᱟᱨ ᱱᱤᱛᱚᱜ ᱢᱚᱦᱟᱫᱮᱵ ᱵᱟᱵᱩᱭ ᱢᱮᱛᱟᱢ ᱠᱟᱱᱟ, "ᱮᱭ ᱵᱤᱫᱩ ᱪᱟᱸᱫᱟᱱ ᱟᱞᱚᱢ ᱵᱚᱸᱜᱟ ᱟᱹᱠᱤᱱᱟ᱾" ᱛᱟᱦᱚᱞᱮ ᱧᱮᱞ ᱯᱮ, ᱤᱧ ᱨᱮᱱ ᱱᱚᱜᱼᱚ ᱱᱚᱝᱠᱟ ᱱᱩᱱᱟᱹᱜ ᱜᱟᱱᱟᱧ ᱟᱲᱟᱜ ᱟᱠᱟᱫ ᱯᱮᱭᱟ ᱫᱤᱥᱚᱢ ᱨᱮ, ᱵᱤᱥᱥᱚ ᱨᱮ᱾ ᱚᱠᱚᱭ ᱫᱚ ᱥᱟᱥᱟᱝ ᱨᱚᱝ ᱟᱛᱮ, ᱚᱠᱚᱭ ᱫᱚ ᱟᱨᱟᱜ ᱨᱚᱝ ᱟᱛᱮ᱾ ᱛᱚ ᱡᱚᱛᱚ ᱨᱚᱝ ᱨᱮᱱ ᱜᱮ ᱤᱧ ᱨᱮᱱ ᱠᱟᱱ ᱜᱮᱭᱟ ᱯᱮ᱾ ᱵᱷᱟᱨᱚᱛ ᱨᱮ ᱛᱮᱦᱮᱧ ᱵᱤᱥᱥᱚ ᱨᱮ ᱵᱟᱲᱟᱭ ᱠᱟᱜ ᱯᱮ, 2030 ᱥᱟᱞ ᱟᱵᱚᱣᱟᱜ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱠᱳᱰ ᱫᱤᱞᱞᱤ ᱯᱟᱨᱞᱟᱢᱮᱱᱴ ᱨᱮ ᱠᱳᱰᱚᱜ ᱛᱟᱵᱚᱱᱟ, ᱱᱚᱣᱟ ᱫᱚ ᱱᱤᱥᱪᱤᱛ᱾ ᱟᱨ ᱡᱟᱦᱟᱸᱭ ᱡᱟᱦᱟᱸ ᱫᱷᱚᱨᱚᱢ ᱜᱮ ᱥᱟᱱᱛᱟᱲᱮ ᱯᱟᱞᱚᱱ ᱠᱮ, ᱟᱞᱚᱯᱮ ᱜᱩᱛᱩ ᱵᱟᱲᱟ ᱠᱚᱣᱟ, ᱟᱞᱚᱯᱮ ᱦᱤᱝᱥᱟᱹ ᱵᱟᱲᱟ ᱟᱠᱚᱣᱟ᱾ ᱫᱷᱚᱨᱚᱢ ᱫᱚ ᱦᱤᱝᱥᱟᱹ ᱞᱮᱠᱟᱱ ᱫᱚ ᱵᱟᱝ ᱠᱟᱱᱟ, ᱜᱩᱛᱩ ᱵᱟᱲᱟ ᱞᱮᱠᱟ ᱫᱚ ᱵᱟᱝ, ᱫᱷᱚᱨᱚᱢ ᱫᱚ ᱥᱟᱱᱛᱤ ᱛᱮ ᱛᱟᱦᱮᱸ ᱨᱮᱱᱟᱜ ᱡᱟᱭᱜᱟ ᱠᱟᱱᱟ᱾ ᱦᱮᱸ, ᱛᱚ ᱱᱩᱱ ᱢᱟᱨᱟᱝ ᱜᱚᱨᱚᱵᱽ ᱨᱮᱱᱟᱜ ᱡᱤᱱᱤᱥ 2011 ᱥᱟᱞ ᱨᱮᱜᱮᱧ ᱵᱟᱦᱱᱟ ᱦᱚᱴᱚ ᱠᱟᱜ ᱢᱮ, ᱢᱟ ᱥᱩᱨᱡᱚ ᱵᱟᱹᱵᱩ, ᱟᱢ ᱫᱚ ᱱᱚᱰᱮ ᱫᱚ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮ ᱟᱹᱜᱩ ᱠᱚᱢ, ᱟᱫᱚ ᱚᱱᱟ ᱫᱚ ᱵᱷᱟᱹᱞᱤ ᱜᱮᱛᱚᱢ ᱠᱟᱹᱢᱤᱭᱮᱫᱟ᱾ ᱟᱫᱚ ᱱᱤᱜᱼᱤ ᱠᱟᱹᱴᱤᱡ ᱟᱢᱮᱢ ᱵᱷᱩᱞ ᱠᱮᱫᱟ ᱡᱮ ᱚᱱᱟ ᱯᱚᱯᱚ ᱟᱛᱳ ᱨᱮ ᱤᱧᱟᱹᱜ ᱥᱚᱝᱥᱟᱨ, ᱤᱧ ᱛᱚ ᱵᱟᱹᱧ ᱪᱟᱞᱟᱣ ᱠᱟᱱᱟ, ᱤᱧ ᱢᱟᱢ ᱵᱟᱲᱟᱭ ᱜᱮᱭᱟ ᱛᱮᱜᱤ ᱯᱩᱨᱩᱥ, ᱟᱢ ᱴᱷᱮᱱ ᱜᱤᱧ ᱦᱤᱡᱩᱜ ᱠᱟᱱ ᱛᱟᱦᱮᱱᱟ, ᱚᱸᱰᱮ ᱜᱤᱧ ᱛᱟᱦᱮᱱ ᱠᱟᱱ ᱛᱟᱦᱮᱱᱟ᱾ ᱛᱚ ᱚᱱᱟ ᱯᱚᱯᱚ ᱟᱛᱳ ᱨᱮᱱᱟᱜ ᱥᱚᱢᱟᱱ ᱠᱟᱴᱟ ᱛᱮ ᱡᱩᱫᱤ ᱱᱚᱰᱮ ᱦᱚᱸ ᱚᱱᱟ 15,000 ᱴᱟᱠᱟ ᱠᱟᱛᱮ ᱜᱮᱯᱮ ᱦᱟᱛᱟᱣ ᱠᱮᱭᱟ ᱥᱮ, ᱫᱚᱢᱮ ᱵᱷᱟᱹᱞᱤ ᱠᱚᱜᱼᱟ᱾ ᱟᱫᱚ ᱱᱚᱜᱼᱚᱭ ᱵᱟᱥᱟ ᱵᱩᱨᱩ ᱤᱫᱤ ᱠᱟᱛᱮ ᱫᱚ ᱱᱤᱛᱚᱜ ᱦᱟᱹᱨᱤᱡ ᱛᱮᱫᱚ ᱦᱟᱸᱜ ᱱᱤᱱᱟᱹ ᱜᱮ ᱠᱷᱚᱵᱚᱨ ᱦᱟᱸᱜ ᱤᱧ ᱧᱟᱢ ᱟᱠᱟᱫᱟ᱾ ᱴᱤᱵᱷᱤ ᱫᱤᱥᱚᱢ, ᱦᱮᱨᱮᱞ ᱦᱮᱢᱵᱨᱚᱢᱟᱜ, ᱢᱟᱱᱮ ᱚᱱᱟ ᱴᱤᱵᱷᱤ ᱪᱮᱱᱮᱞ ᱯᱟᱦᱴᱟ ᱥᱮᱱ ᱠᱷᱚᱱ ᱜᱮ᱾ ᱟᱨ ᱮᱠᱷᱚᱱ ᱯᱚᱨᱡᱚᱱᱛᱚ ᱦᱟᱸᱜ ᱫᱚ ᱡᱳᱜᱟᱡᱳᱜᱽ ᱫᱚ ᱵᱟᱝ ᱦᱩᱭ ᱠᱟᱱ ᱛᱤᱧᱟᱹ᱾ ᱛᱚᱵᱮ ᱡᱟᱠ, ᱱᱩᱠᱤᱱ ᱵᱟᱹᱵᱩ ᱛᱟᱹᱠᱤᱱ ᱴᱷᱮᱱ ᱤᱧ ᱟᱸᱡᱚᱢ ᱠᱮᱫᱟ, ᱥᱟᱶᱛᱟ ᱮᱵᱷᱮᱱ ᱤᱭᱩᱴᱤᱭᱩᱵᱽ ᱪᱮᱱᱮᱞ ᱢᱟᱱᱚᱛᱟᱱ ᱨᱟᱢᱞᱟᱞ ᱢᱟᱱᱰᱤ ᱵᱟᱹᱵᱩ ᱛᱟᱹᱠᱤᱱ ᱴᱷᱮᱱ ᱠᱷᱚᱱ ᱡᱮ ᱚᱸᱰᱮ ᱛᱮᱦᱮᱧ ᱫᱚ ᱚᱯᱷᱞᱟᱭᱤᱱ ᱛᱮᱜᱮ ᱡᱚᱛᱚ ᱚᱱᱟ ᱥᱟᱹᱨᱤ ᱫᱷᱚᱨᱚᱢ, ᱥᱟᱨᱱᱟ ᱫᱷᱚᱨᱚᱢ, ᱡᱚᱢ ᱡᱟᱹᱛᱤ ᱠᱟᱹᱢᱤ ᱦᱚᱨᱟ ᱫᱚ ᱵᱟᱥᱟ ᱵᱩᱨᱩ ᱨᱮ ᱦᱩᱭᱩᱜ ᱠᱟᱱᱟ, ᱯᱚᱫᱚᱞᱟᱞ ᱠᱤᱥᱠᱩ ᱴᱷᱮᱱ᱾ ᱟᱨ ᱚᱯᱷᱞᱟᱭᱤᱱ ᱛᱮᱫᱚ 31 ᱢᱟᱨᱪ ᱯᱚᱨᱮ᱾ ᱟᱨ ᱠᱷᱚᱵᱚᱨ ᱨᱮ ᱱᱚᱝᱠᱟᱧ ᱟᱸᱡᱚᱢ ᱮᱫᱟ ᱡᱮ ᱵᱟᱝᱢᱟ ᱦᱟᱸᱜ ᱯᱚᱫᱚᱞᱟᱞ ᱠᱤᱥᱠᱩ ᱫᱚ ᱵᱟᱝᱢᱟ, ᱫᱤᱱ ᱠᱟᱞᱚᱢ ᱨᱮᱱᱟᱜ ᱜᱷᱚᱴᱚᱱᱟ ᱠᱟᱱᱟ ᱛᱚ, ᱟᱫᱚ ᱩᱱᱤ ᱴᱷᱮᱱ ᱫᱚ ᱦᱟᱸᱜ ᱵᱟᱝᱢᱟ ᱚᱱᱟ ᱠᱚ ᱨᱟᱜᱽ ᱫᱟᱵᱟᱱ ᱞᱟᱹᱜᱤᱫ ᱛᱮ 20,000 ᱴᱟᱠᱟ ᱪᱮᱫ ᱮ ᱮᱢ ᱫᱚᱦᱚ ᱞᱮᱫᱟ᱾ ᱟᱫᱚ ᱡᱟᱠ, ᱤᱧ ᱫᱚ ᱦᱟᱸᱜ ᱢᱮᱫ ᱛᱮᱫᱚ ᱵᱟᱹᱧ ᱧᱮᱞ ᱟᱠᱟᱫ ᱯᱮᱭᱟ, ᱟᱯᱮᱭᱟᱜ ᱚᱱᱛᱚᱨ ᱜᱮᱭ ᱵᱩᱡᱟ᱾ ᱛᱚ ᱡᱟᱦᱟᱱᱟᱜ ᱜᱮ ᱮᱲᱮ ᱯᱮ ᱠᱟᱹᱢᱤᱭᱮᱫᱟ, ᱚᱱᱟ ᱦᱚᱸ ᱥᱟᱹᱨᱤ ᱜᱮᱭᱟ, ᱟᱨ ᱥᱟᱹᱨᱤ ᱯᱮ ᱠᱟᱹᱢᱤᱭᱮᱫᱟ, ᱚᱱᱟ ᱦᱚᱸ ᱥᱟᱹᱨᱤ ᱜᱮᱭᱟ, ᱟᱨ ᱠᱟᱹᱢᱤ ᱞᱮᱠᱷᱟᱡ ᱜᱮ ᱵᱷᱩᱞᱩᱜᱼᱟ, ᱱᱚᱣᱟ ᱦᱚᱸ ᱥᱟᱹᱨᱤ ᱠᱟᱱᱟ᱾ ᱛᱚ ᱡᱟᱠ, ᱟᱯᱮ ᱡᱚᱢ ᱡᱟᱹᱛᱤ ᱛᱟᱞᱟᱛᱮ ᱡᱚᱢ ᱡᱟᱹᱛᱤ ᱠᱤᱱ ᱯᱮ, ᱠᱤᱱᱛᱩ ᱩᱱᱠᱤᱱᱟᱜ ᱫᱩᱞᱟᱹᱲ ᱥᱤᱠᱲᱤ ᱫᱚ, ᱪᱟᱸᱫᱚ ᱛᱚᱯᱚᱞ ᱫᱩᱞᱟᱹᱲ, ᱢᱟᱱᱮ ᱥᱟᱹᱨᱤ ᱫᱷᱚᱨᱚᱢ, ᱥᱟᱹᱨᱤ ᱫᱩᱞᱟᱹᱲ ᱥᱤᱠᱲᱤ ᱫᱚ ᱟᱞᱚᱯᱮ ᱛᱚᱯᱟᱜᱟ᱾ ᱠᱟᱨᱚᱱ ᱚᱱᱟ ᱫᱚ ᱱᱤᱛᱚᱜ ᱟᱯᱮ ᱯᱮ ᱛᱚᱯᱟᱜ ᱠᱟᱜᱼᱟ ᱡᱮ ᱟᱢ ᱫᱚ ᱚᱱᱟ ᱥᱟᱨᱱᱟ ᱫᱷᱚᱨᱚᱢ ᱨᱮ ᱟᱞᱚᱢ ᱵᱟᱯᱞᱟ ᱦᱚᱪᱚᱭᱟ᱾ ᱧᱮᱞᱟᱢ, ᱟᱞᱮ ᱨᱮᱱᱟᱜ ᱢᱤᱫᱴᱮᱡ ᱜᱷᱚᱴᱚᱱᱟᱧ ᱞᱟᱹᱭᱫᱟ᱾ ᱟᱞᱮ ᱟᱛᱳ ᱨᱮ, ᱟᱞᱮ ᱯᱚᱯᱚ ᱟᱛᱳ ᱨᱮ ᱵᱤᱱᱳᱫ ᱴᱩᱰᱩ ᱟᱨ ᱥᱩᱢᱤ ᱵᱟᱥᱠᱮ, ᱱᱩᱠᱤᱱ ᱫᱚ ᱟᱹᱠᱤᱱ ᱜᱮ ᱢᱟᱢᱚ ᱦᱟᱛᱚᱢᱮᱭᱟ ᱜᱤᱫᱽᱨᱟᱹ ᱠᱟᱱᱟ ᱠᱤᱱ᱾ ᱟᱫᱚ ᱟᱞᱮ ᱞᱮ ᱱᱟᱴᱚᱠᱮᱫ ᱛᱟᱦᱮᱱᱟ, ᱚᱱᱟ ᱱᱟᱴᱚᱠ ᱵᱳᱭ ᱠᱷᱚᱱᱟᱜ ᱠᱟᱡᱚᱞ ᱥᱚᱱᱟᱛᱚᱱ, ᱵᱤᱨ ᱟᱭᱳ ᱫᱮᱱᱜᱤ, ᱱᱚᱣᱟ ᱠᱚ ᱤᱧ ᱦᱚᱸ ᱱᱟᱴᱚᱠ ᱤᱧ ᱚᱞᱮᱫ ᱛᱟᱦᱮᱱᱟ ᱚᱞᱚᱜ ᱯᱟᱲᱦᱟᱣ ᱨᱮ ᱜᱚᱲᱚᱢ ᱦᱟᱲᱟᱢ ᱞᱚᱸᱰᱷᱟ ᱵᱟᱹᱵᱩ ᱨᱮᱱ ᱟᱹᱜᱩ ᱵᱟᱹᱦᱩ ᱜᱮ ᱢᱟᱥᱴᱟᱨ᱾ ᱟᱫᱚ ᱪᱮᱫᱟᱜ ᱤᱧ ᱞᱟᱹᱭᱫᱟ ᱱᱩᱠᱤᱱᱟᱜ ᱫᱩᱞᱟᱹᱲ ᱛᱚᱯᱚᱞ ᱥᱤᱠᱲᱤ ᱫᱚ ᱟᱞᱚᱯᱮ ᱛᱚᱯᱟᱜᱟ, ᱱᱚᱣᱟ ᱨᱮᱱᱟᱜ ᱥᱟᱹᱨᱤ ᱫᱷᱚᱨᱚᱢ ᱥᱟᱹᱨᱤ ᱵᱤᱪᱟᱹᱨᱤᱧ ᱞᱟᱹᱭᱫᱟ᱾ ᱤᱧ ᱵᱟᱵᱟ ᱜᱮ ᱢᱟᱹᱡᱷᱤᱭ ᱛᱟᱦᱮᱸ ᱞᱮᱱᱟ᱾ ᱟᱫᱚ ᱚᱱᱟ ᱵᱤᱨ ᱟᱭᱳ ᱫᱟᱱᱜᱤ ᱞᱮ ᱩᱫᱩᱜ ᱠᱷᱟᱹᱛᱤᱨ ᱛᱮ, ᱟᱫᱚ ᱛᱤᱥ ᱠᱚᱨᱮ ᱪᱚᱝ ᱦᱟᱸᱜ ᱥᱩᱢᱤ ᱵᱟᱥᱠᱮ ᱟᱨ ᱟᱱᱚᱱᱫᱚ ᱴᱩᱰᱩ, ᱵᱤᱱᱳᱫ ᱴᱩᱰᱩ ᱫᱚ ᱦᱟᱸᱜ ᱱᱩᱠᱤᱱ ᱫᱚ ᱜᱩᱯᱤ ᱠᱚᱨᱮ ᱠᱤᱱ ᱫᱩᱞᱟᱹᱲ ᱫᱩᱯᱲᱟᱹᱲ ᱥᱟᱹᱜᱟᱹᱭ ᱠᱤᱱ ᱛᱚᱞ ᱟᱠᱟᱫᱟ᱾ ᱟᱫᱚ ᱱᱚᱝᱠᱟ ᱠᱟᱛᱮ ᱛᱟᱦᱞᱮ ᱤᱧ ᱠᱚ ᱮᱜᱮᱨᱤᱧ ᱠᱟᱱ ᱛᱟᱦᱮᱱᱟ, ᱢᱮᱱᱫᱟ ᱯᱚᱯᱚ ᱟᱹᱛᱩ ᱨᱮ, ᱢᱮᱱᱫᱟ ᱱᱩᱜᱼᱩ ᱱᱩᱭ ᱴᱤᱠᱟᱹᱨᱟᱢ ᱜᱮ ᱡᱚᱛᱚ ᱟᱹᱛᱩ ᱨᱮᱱ ᱯᱚᱯᱚ ᱟᱹᱛᱩ ᱨᱮᱱ ᱠᱚᱲᱟ ᱠᱩᱲᱤ ᱵᱟᱹᱲᱤᱡ ᱠᱮᱫ ᱠᱚᱣᱟ, ᱡᱮ ᱱᱩᱭ ᱜᱮ ᱟᱹᱛᱩ ᱟᱹᱛᱩ ᱠᱚᱲᱟ ᱠᱩᱲᱤᱭᱮ ᱫᱚᱦᱚ ᱦᱚᱪᱚᱭᱮᱫ ᱠᱚᱣᱟ ᱰᱨᱟᱢᱟ ᱠᱷᱟᱹᱛᱤᱨ ᱛᱮ᱾ ᱟᱫᱚ ᱩᱱ ᱥᱚᱢᱚᱭ ᱤᱧᱤᱧ ᱢᱮᱱᱫᱟ, ᱱᱩᱭ ᱫᱚ ᱡᱷᱚᱲᱮ, ᱱᱩᱭ ᱡᱷᱚᱲᱮ ᱫᱚ ᱚᱠᱟᱴᱟᱜ ᱠᱟᱡᱚᱞ ᱥᱚᱱᱟᱛᱚᱱ ᱵᱳᱭ ᱩᱫᱩᱜ ᱞᱮᱫ ᱛᱮ ᱟᱹᱛᱩ ᱨᱮᱱ ᱵᱟᱹᱦᱩᱭᱮ ᱫᱚᱦᱚ ᱟᱠᱟᱫᱮᱭᱟ? ᱦᱮᱸ, ᱱᱚᱝᱠᱟ ᱟᱨᱚ ᱡᱷᱚᱲᱮ ᱦᱩᱨᱤ ᱱᱚᱝᱠᱟ ᱫᱚᱢᱮᱧ ᱚᱰᱚᱠ ᱠᱮᱫ ᱠᱚ ᱠᱷᱟᱱ ᱟᱫᱚ ᱠᱚ ᱩᱱᱠᱩ ᱛᱷᱤᱨ ᱪᱟᱵᱟᱭᱮᱱᱟ᱾ ᱟᱫᱚ ᱚᱸᱰᱮ ᱵᱤᱪᱟᱹᱨ ᱦᱩᱭ ᱞᱮᱱᱟ, ᱠᱩᱲᱤ ᱜᱤᱫᱽᱨᱟᱹ ᱩᱱᱤ ᱥᱩᱢᱤ ᱵᱟᱥᱠᱮ ᱠᱚ ᱢᱮᱛᱟᱭ ᱠᱟᱱᱟ, "ᱮ ᱢᱟᱹᱭ, ᱟᱵᱚ ᱢᱟᱢᱟ ᱚᱲᱟᱜ ᱠᱟᱱ ᱜᱮᱭᱟ, ᱚᱱᱟ ᱢᱟᱢᱟ ᱚᱲᱟᱜ ᱨᱮᱱ ᱫᱚ ᱚᱸᱰᱮ ᱫᱚ ᱪᱤᱠᱟᱹ ᱛᱮᱵᱚᱱ ᱵᱟᱞᱟᱜᱼᱟ? ᱟᱢ ᱫᱚ ᱮᱲᱮ ᱠᱟᱛᱷᱟ ᱞᱟᱹᱭ ᱢᱮ, ᱦᱮᱸ, ᱡᱮ ᱤᱧ ᱫᱚ ᱵᱟᱹᱧ ᱫᱳᱥ ᱟᱠᱟᱫᱟ, ᱤᱧ ᱵᱟᱹᱧ ᱛᱟᱦᱮᱱᱟ᱾" ᱟᱨ ᱵᱤᱱᱳᱫ ᱴᱩᱰᱩ ᱦᱚᱸᱠᱚ ᱢᱮᱛᱟᱭ ᱠᱟᱱᱟ ᱡᱮ, "ᱟᱢ ᱫᱚ ᱚᱱᱟ ᱦᱟᱛᱚᱢ ᱚᱲᱟᱜ ᱨᱮᱢ, ᱟᱢ ᱫᱚᱢ ᱱᱟᱹᱭᱦᱟᱹᱨ ᱮᱫᱟ, ᱛᱟᱦᱞᱮ ᱟᱢ ᱦᱚᱸ ᱟᱢ ᱞᱟᱹᱭ ᱢᱮ ᱡᱮ ᱤᱧ ᱫᱚ ᱵᱟᱹᱧ ᱫᱳᱥ ᱟᱠᱟᱫᱟ, ᱵᱟᱹᱧ ᱫᱚᱦᱚᱭᱮᱭᱟ᱾" ᱵᱤᱱᱳᱫ ᱴᱩᱰᱩ ᱫᱚᱭ ᱢᱮᱱᱫᱟ, "ᱤᱧ ᱫᱚ ᱠᱚᱲᱟᱢ ᱡᱚᱴᱮᱫ ᱠᱟᱛᱮ ᱜᱤᱧ ᱞᱟᱹᱭᱫᱟ, ᱥᱟᱹᱨᱤ ᱫᱷᱚᱨᱚᱢ ᱥᱟᱹᱨᱤ ᱠᱟᱛᱷᱟᱧ ᱞᱟᱹᱭᱫᱟ, ᱥᱟᱹᱨᱤ ᱥᱟᱹᱨᱤ ᱜᱤᱧ ᱫᱳᱥ ᱟᱠᱟᱫᱟ, ᱛᱟᱛᱮ ᱢᱟᱢᱟ ᱚᱲᱟᱜ ᱦᱩᱭᱩᱜ ᱟᱨ ᱦᱟᱛᱚᱢ ᱚᱲᱟᱜ ᱦᱩᱭᱩᱜ, ᱤᱧ ᱫᱚ ᱩᱱᱤ ᱛᱩᱞᱩᱡ ᱤᱧ ᱵᱟᱹᱲᱤᱡ ᱤᱧ ᱠᱟᱹᱢᱤ ᱠᱟᱫᱟ, ᱫᱷᱚᱨᱚᱢ ᱨᱮᱱᱟᱜ ᱤᱧ ᱠᱟᱹᱢᱤ ᱠᱟᱫᱟ, ᱤᱧ ᱫᱚᱧ ᱫᱚᱦᱚᱭᱮᱭᱟ᱾" ᱟᱫᱚ ᱱᱚᱝᱠᱟ ᱠᱟᱛᱮ ᱟᱹᱛᱩ ᱥᱳᱞᱳ ᱟᱱᱟ ᱠᱷᱚᱡ ᱠᱚ ᱵᱤᱪᱟᱹᱨ ᱠᱮᱫ ᱠᱷᱟᱡ ᱫᱚ ᱵᱟᱵᱟ ᱴᱷᱮᱱ ᱟᱫᱚ ᱢᱟᱹᱡᱷᱤ ᱵᱟᱵᱟ ᱴᱷᱮᱱ ᱠᱚ, "ᱢᱟ ᱢᱟᱹᱡᱷᱤ ᱵᱟᱵᱟ, ᱛᱟᱦᱞᱮ ᱪᱮᱫ ᱱᱚᱜᱼᱚᱭ ᱛᱚ ᱱᱚᱜᱼᱚ ᱱᱚᱝᱠᱟ ᱦᱟᱸᱜ ᱵᱚᱱ ᱟᱸᱡᱚᱢ ᱮᱫᱟ?" ᱟᱫᱚ ᱵᱟᱵᱟ ᱩᱱ ᱫᱚ ᱢᱟᱹᱡᱷᱤ ᱞᱮᱠᱟᱛᱮ ᱵᱤᱪᱟᱹᱨᱮ ᱮᱢ ᱠᱮᱫᱟ, ᱢᱮᱱᱫᱟ, "ᱤᱧ ᱦᱚᱸ ᱪᱮᱫᱟᱜ ᱫᱳᱥ ᱫᱚᱧ ᱦᱟᱛᱟᱣᱟ? ᱟᱹᱠᱤᱱ ᱪᱮᱫ ᱠᱤᱱ ᱞᱟᱹᱭᱟ ᱚᱱᱟ ᱫᱚ ᱟᱹᱠᱤᱱ ᱢᱤᱫᱴᱮᱱ ᱫᱷᱤᱨᱤ ᱟᱹᱜᱩᱭ ᱯᱮ ᱫᱮ᱾" ᱢᱤᱫᱴᱤᱡ ᱯᱩᱸᱰ ᱫᱷᱤᱨᱤ ᱠᱚ ᱟᱹᱜᱩ ᱠᱮᱫᱟ᱾ ᱟᱫᱚ ᱠᱚᱲᱟ ᱠᱚ ᱛᱩᱞ ᱦᱚᱪᱚ ᱠᱮᱫᱮᱭᱟ, "ᱯᱮ ᱫᱷᱟᱣ ᱛᱩᱞ ᱢᱮ ᱵᱟᱹᱵᱩ, ᱟᱨ ᱯᱮ ᱫᱷᱟᱣ ᱜᱮ ᱞᱟᱹᱭ ᱢᱮ ᱥᱟᱹᱨᱤ ᱫᱷᱚᱨᱚᱢ ᱥᱟᱹᱨᱤ ᱵᱤᱪᱟᱹᱨ, ᱡᱮ ᱤᱧ ᱫᱚᱧ ᱫᱳᱥ ᱟᱠᱟᱫ ᱠᱷᱟᱡ ᱫᱚ ᱥᱟᱹᱨᱤ ᱥᱟᱹᱨᱤ ᱜᱤᱧ ᱫᱳᱥ ᱟᱠᱟᱫᱟ, ᱱᱚᱜᱼᱚᱭ ᱯᱮ ᱫᱷᱟᱣ ᱫᱷᱤᱨᱤ ᱛᱩᱞ ᱠᱟᱛᱮᱧ ᱞᱟᱹᱭᱫᱟ ᱡᱮ ᱥᱟᱹᱨᱤ ᱜᱤᱧ ᱫᱳᱥ ᱟᱠᱟᱫᱟ, ᱥᱟᱹᱨᱤ ᱜᱤᱧ ᱫᱚᱦᱚᱭᱟ᱾" ᱠᱩᱲᱤ ᱦᱚᱸ ᱚᱱᱠᱟ ᱠᱚ ᱢᱮᱛᱟᱭ ᱠᱟᱱᱟ᱾ ᱟᱫᱚ ᱠᱩᱲᱤ ᱢᱟ ᱚᱱᱠᱟ ᱠᱚ ᱥᱤᱠᱷᱟᱹᱣ ᱠᱟᱫᱮ ᱠᱚ, ᱩᱱᱤ ᱫᱚᱭ ᱢᱮᱱᱫᱟ, ᱚᱱᱟ ᱯᱮ ᱫᱷᱟᱣ ᱫᱷᱤᱨᱤ ᱛᱩᱞ ᱠᱮᱫᱟ, ᱥᱟᱹᱨᱤ ᱫᱷᱚᱨᱚᱢ ᱥᱟᱹᱨᱤ ᱵᱤᱪᱟᱹᱨ, ᱢᱮᱱᱫᱟ, "ᱤᱧ ᱫᱚ ᱵᱟᱹᱧ ᱫᱳᱥ ᱟᱠᱟᱫᱟ, ᱵᱟᱹᱧ ᱛᱟᱦᱮᱱᱟ᱾" ᱟᱞᱮ ᱵᱤᱪᱟᱹᱨ ᱠᱟᱛᱮ ᱚᱱᱟ ᱠᱚ ᱵᱷᱟᱜᱟ ᱵᱷᱟᱜᱤ ᱦᱩᱭᱱᱟ᱾ ᱵᱮᱥ ᱢᱟᱥ ᱴᱮᱠ ᱜᱷᱟᱱᱮ, ᱟᱨ ᱫᱚᱥᱟᱨ ᱦᱤᱞᱳᱜ ᱠᱷᱟᱱ ᱜᱮ ᱛᱮᱦᱮᱧ ᱵᱤᱪᱟᱹᱨ ᱮᱱᱟ, ᱜᱟᱯᱟ ᱠᱷᱟᱱ ᱜᱮ ᱟᱨᱚ ᱦᱟᱱᱟ ᱵᱩᱨᱩ ᱨᱮᱠᱤᱱ ᱧᱟᱯᱟᱢᱟ ᱫᱤᱱᱟᱹᱢ ᱜᱮ᱾ ᱟᱨᱚ ᱚᱱᱟ ᱵᱤᱪᱟᱹᱨ ᱨᱮᱱᱟᱜ ᱡᱟᱦᱟᱸ ᱟᱞᱮ ᱞᱮ ᱨᱟᱭ ᱨᱤᱛ ᱞᱮᱫᱟ, ᱚᱱᱟ ᱠᱚᱫᱚ ᱡᱚᱛᱚ ᱥᱤᱠᱲᱤ ᱠᱤᱱ ᱛᱚᱯᱟᱜ ᱩᱛᱟᱹᱨ ᱠᱮᱫᱟ᱾ ᱮᱨᱯᱚᱨ ᱢᱤᱫ ᱢᱟᱥ ᱯᱚᱨᱮ ᱟᱵᱟᱨ ᱟᱹᱠᱤᱱ ᱦᱚᱸ ᱫᱚᱦᱚ ᱫᱚᱯᱚᱦᱚᱜ ᱨᱮᱱᱟᱜ ᱚᱱᱠᱟ ᱜᱮ ᱠᱷᱮᱞᱳᱰ ᱟᱹᱠᱤᱱ, ᱱᱚᱝᱠᱟ ᱠᱟᱛᱮ ᱫᱚᱦᱚ ᱫᱚᱯᱚᱦᱚᱜ ᱮᱱᱟ᱾ ᱵᱟᱯᱞᱟ ᱦᱩᱭ ᱛᱟᱹᱠᱤᱱᱟ, ᱵᱟᱯᱞᱟ ᱦᱩᱭ ᱠᱟᱛᱮ ᱢᱤᱫᱴᱮᱡ ᱜᱤᱫᱽᱨᱟᱹ ᱦᱩᱭᱮᱱ ᱛᱟᱹᱠᱤᱱᱟᱭ᱾ ᱛᱚ ᱡᱟᱠ, ᱟᱹᱰᱤ ᱫᱩᱠ ᱨᱮᱱᱟᱜ ᱠᱟᱛᱷᱟ, ᱫᱷᱚᱨᱚᱢ ᱫᱚ ᱵᱟᱹᱵᱩ ᱱᱚᱝᱠᱟᱱᱟ, ᱫᱚᱢᱮ ᱥᱟᱹᱨᱤ ᱜᱮᱭᱟ, ᱵᱟᱝ ᱮᱲᱮᱭᱟ᱾ ᱩᱱᱤ ᱠᱩᱲᱤ ᱜᱤᱫᱽᱨᱟᱹ ᱱᱚᱝᱠᱟ ᱫᱚᱥᱟ ᱦᱩᱭᱱᱟ, ᱩᱱᱤ ᱜᱤᱫᱽᱨᱟᱹ ᱡᱟᱱᱟᱢ ᱦᱚᱴᱚ ᱠᱟᱛᱮᱫ ᱵᱟᱨᱭᱟ ᱢᱮᱫ ᱠᱟᱬᱟᱭᱮᱱ ᱛᱟᱭᱟ᱾ ᱟᱹᱰᱤ ᱫᱩᱠ ᱨᱮᱱᱟᱜ ᱠᱟᱛᱷᱟ᱾ ᱱᱚᱣᱟ ᱫᱚ ᱥᱟᱹᱨᱤ ᱫᱷᱚᱨᱚᱢ ᱥᱟᱹᱨᱤ ᱵᱤᱪᱟᱹᱨ᱾ ᱮᱲᱮ ᱟᱞᱚᱯᱮ ᱨᱚᱲᱟ, ᱮᱲᱮ ᱟᱞᱚᱯᱮ ᱠᱟᱹᱢᱤᱭᱟ, ᱦᱚᱲᱟᱜ ᱵᱟᱹᱲᱤᱡ ᱟᱞᱚᱯᱮ ᱠᱟᱹᱢᱤᱭᱟ, ᱦᱚᱲ ᱵᱟᱹᱲᱤᱡ ᱟᱞᱚ, ᱢᱟᱱᱮ ᱚᱵᱷᱤᱥᱟᱯ ᱟᱞᱚᱯᱮ ᱮᱢᱟ ᱠᱚᱣᱟ᱾ ᱩᱱᱤ ᱠᱩᱲᱤ ᱜᱤᱫᱽᱨᱟᱹ ᱤᱧ ᱥᱤᱞᱫᱟᱹ ᱠᱚᱞᱮᱡᱽ ᱠᱷᱚᱱ ᱦᱮᱡ ᱠᱟᱛᱮ ᱤᱧ ᱧᱮᱞᱮ ᱠᱟᱱᱟ, ᱦᱚᱥᱯᱤᱴᱟᱞ ᱨᱤᱧ ᱧᱮᱞᱮ ᱠᱟᱱᱟ ᱵᱷᱚᱨᱛᱤ, ᱵᱟᱱᱟᱨ ᱢᱮᱫ ᱚᱰᱚᱠ ᱠᱟᱱ ᱛᱟᱭᱟ᱾ ᱛᱚ ᱫᱷᱚᱨᱚᱢ ᱫᱚ ᱵᱟᱹᱵᱩ ᱱᱚᱝᱠᱟᱱᱟᱜ ᱥᱟᱹᱨᱤ ᱫᱷᱚᱨᱚᱢ ᱠᱟᱱᱟ᱾ ᱛᱚ ᱩᱱᱠᱤᱱ ᱟᱹᱠᱤᱱ ᱛᱮ ᱫᱩᱞᱟᱹᱲ ᱥᱟᱹᱜᱟᱹᱭ ᱠᱤᱱ ᱛᱚᱯᱚᱞ ᱫᱚᱦᱲᱟ ᱠᱮᱫᱟ ᱟᱞᱮᱭᱟᱜ ᱵᱷᱤᱛᱤᱨ ᱨᱮ ᱫᱚᱱ ᱛᱟᱵ ᱠᱟᱛᱮ, ᱠᱤᱱᱛᱩ ᱫᱷᱚᱨᱚᱢ ᱫᱚ ᱱᱚᱝᱠᱟ ᱠᱟᱱᱟ᱾ ᱛᱚ ᱚᱱᱟ ᱞᱮᱠᱟ ᱛᱮᱜᱮ ᱵᱟᱥᱟ ᱵᱩᱨᱩ ᱢᱟᱱᱚᱛᱟᱱ ᱯᱚᱫᱚᱞᱟᱞ ᱠᱤᱥᱠᱩ ᱜᱚᱢᱠᱮ ᱨᱮᱱ ᱞᱚᱠᱷᱚᱱ ᱠᱤᱥᱠᱩ ᱥᱟᱹᱨᱤ ᱫᱷᱚᱨᱚᱢ ᱨᱮᱱ ᱠᱚᱲᱟ, ᱟᱨ ᱵᱟᱥᱟ ᱵᱩᱨᱩ ᱨᱮᱱ ᱢᱟᱱᱚᱛᱟᱱ ᱢᱚᱱᱳᱦᱚᱨ ᱦᱟᱸᱥᱫᱟᱜ ᱨᱮᱱ ᱥᱟᱨᱱᱟ ᱫᱷᱚᱨᱚᱢ ᱨᱮᱱ ᱠᱩᱲᱤ ᱦᱤᱢᱟᱱᱤ ᱦᱟᱸᱥᱫᱟᱜ, ᱱᱩᱠᱤᱱ ᱟᱹᱠᱤᱱ ᱛᱮ ᱡᱚᱠᱷᱚᱱ ᱜᱟᱰᱟ ᱫᱟᱜ ᱞᱮᱠᱟ ᱞᱤᱸᱜᱤ ᱞᱤᱸᱜᱤ ᱛᱮ ᱟᱹᱠᱤᱱ ᱛᱮ ᱚᱱᱟ ᱛᱚᱯᱚᱞ ᱥᱟᱹᱜᱟᱹᱭ ᱠᱤᱱ, ᱢᱟᱱᱮ ᱪᱟᱸᱫᱚ ᱪᱮᱫ ᱥᱤᱠᱲᱤ ᱠᱤᱱ ᱛᱚᱯᱚᱞ ᱥᱟᱹᱨᱤ ᱩᱛᱟᱹᱨ ᱠᱟᱫᱟ᱾ ᱚᱱᱟ ᱫᱚ ᱟᱯᱮ ᱡᱚᱢ ᱡᱟᱹᱛᱤ ᱠᱤᱱ ᱯᱮ ᱟᱨ ᱯᱷᱩᱨᱟᱹᱱ ᱰᱟᱸᱲ ᱠᱤᱱ ᱯᱮ, ᱯᱷᱩᱨᱟᱹᱱ ᱠᱤᱱ ᱯᱮ, ᱚᱱᱟ ᱥᱤᱠᱲᱤ ᱫᱚ ᱟᱞᱚᱯᱮ ᱛᱟᱯᱟᱜᱟ᱾ ᱠᱟᱨᱚᱱ ᱱᱚᱣᱟ ᱫᱚ ᱥᱟᱹᱨᱤ ᱫᱷᱚᱨᱚᱢ ᱟᱹᱨᱤ ᱛᱮᱠᱤᱱ ᱵᱟᱯᱞᱟ ᱟᱠᱟᱱᱟ, ᱛᱟᱛᱮ ᱡᱟᱦᱟᱸ ᱫᱷᱚᱨᱚᱢ ᱜᱮᱠᱤᱱ ᱧᱩᱢ ᱦᱚᱪᱚ᱾ ᱠᱤᱱᱛᱩ ᱥᱟᱱᱛᱟᱲ, ᱤᱧ ᱞᱟᱹᱭ ᱠᱟᱫᱟ ᱪᱮᱫ, ᱥᱟᱱᱛᱟᱲ ᱥᱟᱱᱛᱟᱲ ᱵᱟᱯᱞᱟ ᱞᱮᱱᱠᱷᱟᱱ ᱜᱮ ᱱᱚᱣᱟ ᱫᱚ ᱥᱟᱹᱨᱤ ᱫᱷᱚᱨᱚᱢ ᱟᱹᱨᱤ ᱨᱮᱱᱟᱜ ᱠᱟᱱᱟ᱾ ᱥᱟᱱᱛᱟᱲ ᱥᱚᱢᱟᱡᱽ, ᱥᱟᱱᱛᱟᱲ ᱡᱟᱹᱛᱤ ᱨᱮᱱᱟᱜ ᱥᱟᱹᱨᱤ ᱫᱷᱚᱨᱚᱢ ᱵᱟᱯᱞᱟ ᱟᱹᱨᱤ ᱠᱟᱱᱟ, ᱱᱚᱣᱟ ᱫᱚ ᱮᱴᱟᱜ ᱫᱷᱚᱨᱚᱢ ᱟᱹᱨᱤ ᱫᱚ ᱵᱟᱝ ᱠᱟᱱᱟ᱾ ᱛᱚ ᱱᱚᱣᱟ ᱫᱚ ᱟᱞᱚᱯᱮ ᱛᱟᱯᱟᱠ ᱛᱟᱹᱠᱤᱱᱟ᱾ ᱟᱨ ᱟᱯᱮ ᱡᱟᱦᱟᱸᱭ ᱠᱚ ᱵᱤᱪᱟᱨᱚᱠ ᱢᱮᱱᱟᱜ ᱯᱮᱭᱟ, ᱩᱱᱠᱩ ᱦᱚᱸ ᱤᱧ ᱯᱟᱦᱴᱟ ᱥᱮᱫ ᱠᱷᱚᱱ ᱱᱮᱦᱚᱨ ᱟᱯᱮ ᱠᱟᱱᱟ, ᱡᱟᱠ, ᱢᱟᱹᱱᱢᱤ ᱠᱚ ᱵᱷᱩᱞ ᱜᱮᱭᱟ, ᱟᱨ ᱵᱷᱩᱞ ᱞᱮᱠᱷᱟᱱ ᱫᱚ ᱠᱷᱚᱢᱟ ᱦᱚᱸ ᱦᱟᱛᱟᱣ ᱦᱩᱭᱩᱜᱼᱟ᱾ ᱛᱚ ᱟᱯᱮ ᱡᱩᱫᱤ ᱤᱭᱩᱴᱤᱭᱩᱵᱟᱨ ᱠᱚᱯᱮ ᱪᱟᱞᱟᱣ ᱦᱚᱪᱚ ᱠᱚ ᱠᱮᱭᱟ, ᱚᱱᱟ ᱟᱨᱚ ᱫᱤᱥᱚᱢ ᱵᱟᱲᱟᱭ ᱛᱟᱵᱚᱱ ᱠᱮᱭᱟ᱾ ᱠᱟᱨᱚᱱ ᱵᱮᱥ ᱠᱟᱱ ᱵᱟᱹᱲᱤᱡ ᱠᱟᱱ, ᱟᱵᱚ ᱵᱟᱨᱦᱟ ᱢᱩᱞᱩᱠ ᱨᱮᱱᱟᱜ ᱜᱚᱴᱟ ᱣᱟᱨᱞᱰ ᱨᱮ ᱯᱟᱥᱱᱟᱜᱼᱟ᱾ 2030 ᱯᱟᱨᱚᱢᱟ, ᱱᱤᱛᱚᱜ ᱦᱚᱸᱧ ᱨᱚᱲ ᱠᱟᱱᱟ, ᱟᱨ ᱟᱜᱟᱢᱤ ᱫᱤᱱ ᱦᱚᱸᱯᱮ ᱵᱟᱲᱟᱭᱟ᱾ ᱞᱟᱹᱭ ᱟᱸᱡᱚᱢ ᱯᱮ ᱠᱟᱹᱱᱟᱹᱧ ᱡᱮ ᱥᱟᱹᱨᱤ ᱫᱷᱚᱨᱚᱢ ᱫᱚ ᱵᱤᱥᱥᱚ ᱨᱮ ᱵᱟᱱᱫᱟᱱ ᱛᱷᱟᱱᱟ ᱠᱷᱚᱱ ᱜᱮ ᱵᱤᱫᱷᱟᱱ ᱥᱚᱵᱷᱟ ᱨᱮᱦᱚᱸ ᱯᱳᱭᱞᱳ ᱵᱚᱞᱚ ᱟᱠᱟᱱᱟ, ᱢᱟᱱᱚᱛᱟᱱ ᱨᱟᱡᱤᱵᱽ ᱫᱟ ᱢᱟᱨᱯᱷᱚᱛ ᱛᱮ, ᱨᱟᱡᱤᱵᱽ ᱞᱳᱪᱚᱱ ᱥᱚᱨᱮᱱ ᱢᱟᱨᱯᱷᱚᱛ ᱛᱮ, ᱮᱵᱚᱝ ᱣᱟᱨᱞᱰ ᱨᱮ ᱛᱮᱦᱮᱧ ᱦᱚᱭᱛᱳ ᱟᱯᱮ ᱵᱟᱯᱮ ᱠᱩᱥᱤ ᱫᱟᱞᱤᱧᱟ, ᱟᱞᱚᱯᱮ ᱦᱤᱡᱩᱜᱼᱟ, ᱠᱤᱱᱛᱩ ᱤᱧᱤᱧ ᱵᱟᱛᱟᱣᱟ ᱥᱟᱱᱛᱟᱲ ᱥᱚᱢᱟᱡᱽ, ᱥᱟᱱᱛᱟᱲ ᱡᱟᱹᱛᱤ ᱞᱮᱠᱟᱛᱮ ᱥᱟᱹᱨᱤ ᱫᱷᱚᱨᱚᱢ᱾ ᱟᱫᱚ ᱛᱮᱦᱮᱧᱟᱜ ᱠᱷᱚᱵᱚᱨ ᱫᱚ ᱦᱟᱸᱜ ᱚᱱᱟ ᱵᱟᱥᱟᱯᱩᱨ ᱨᱮᱱᱟᱜ ᱫᱚ ᱱᱮᱰᱮ ᱦᱟᱹᱨᱤᱡ ᱜᱤᱧ ᱞᱟᱹᱭ ᱮᱫᱟ᱾ ᱯᱚᱨᱚᱵᱚᱨᱛᱤ ᱡᱩᱫᱤ ᱦᱟᱸᱜ ᱟᱨᱚ ᱠᱷᱚᱵᱚᱨᱤᱧ ᱧᱟᱢᱟ, ᱛᱚ ᱩᱱ ᱟᱨᱤᱧ ᱞᱟᱹᱭ ᱟᱵᱚᱱᱟ᱾ ᱛᱚ ᱵᱟᱥᱟᱯᱩᱨ ᱨᱮᱱᱟᱜ ᱤᱱᱟᱹᱜᱮ ᱠᱷᱚᱵᱚᱨ᱾ ᱟᱨ ᱱᱤᱛᱚᱜ ᱞᱮᱠᱟ ᱫᱚ ᱢᱟ ᱮᱱᱠᱷᱟᱱ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱞᱟᱥᱟᱲᱦᱮᱫ ᱜᱮ ᱥᱟᱹᱨᱤ ᱫᱷᱚᱨᱚᱢ ᱥᱟᱹᱨᱤ ᱢᱟᱱᱚᱛ ᱡᱚᱦᱟᱨ ᱪᱟᱞ ᱠᱟᱛᱮ ᱤᱧᱟᱹᱜ ᱠᱷᱟᱴᱚ ᱢᱟᱪᱷᱟ ᱵᱟᱥᱟ ᱵᱩᱨᱩ ᱨᱮᱱᱟᱜ ᱤᱫᱤ ᱠᱟᱛᱮ, ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱵᱟᱯᱞᱟ ᱥᱟᱹᱜᱩᱱ ᱨᱮᱱᱟᱜ ᱠᱟᱹᱢᱤ ᱦᱚᱨᱟ ᱜᱟᱞᱢᱟᱨᱟᱣ ᱫᱚ ᱱᱮᱰᱮ ᱜᱤᱧ ᱢᱩᱪᱟᱹᱫ ᱦᱟᱛᱟᱲ ᱠᱮᱫᱟ᱾ ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱹᱛ ᱠᱮᱜᱼᱟ᱾ ᱜᱚᱢᱠᱮ ᱞᱟᱹᱭ ᱠᱮᱫ ᱜᱮᱭᱟ ᱱᱚᱣᱟ ᱡᱟᱦᱟᱸ ᱵᱟᱨᱦᱟ ᱢᱩᱞᱩᱠ ᱨᱮ, ᱱᱚᱣᱟ ᱵᱟᱱᱫᱳᱣᱟᱱ ᱮᱞᱟᱠᱟ ᱨᱮ ᱟᱹᱰᱤ ᱫᱤᱱ ᱠᱷᱚᱱᱟᱜ ᱡᱩᱜᱽ ᱡᱩᱜᱽ ᱠᱷᱚᱱᱟᱜ ᱱᱤᱛᱚᱜ ᱫᱷᱟᱹᱵᱤᱡ ᱛᱮ ᱚᱠᱟ ᱞᱮᱠᱟ ᱠᱚ ᱠᱟᱹᱢᱤ ᱤᱫᱤ ᱟᱠᱟᱫᱼᱟ᱾ ᱟᱨ ᱱᱚᱣᱟ ᱡᱟᱦᱟᱸ ᱠᱟᱹᱢᱤ ᱠᱟᱹᱥᱱᱤ ᱢᱮᱱᱮᱫ ᱟᱭ, ᱥᱟᱨᱦᱟᱣ ᱠᱤᱭᱟᱹᱧ, ᱟᱭᱢᱟ ᱜᱟᱱ ᱜᱤᱧ ᱥᱟᱨᱦᱟᱣ ᱠᱮᱭᱟ, ᱢᱮᱱᱠᱷᱟᱱ ᱱᱚᱣᱟ ᱠᱟᱹᱢᱤ ᱨᱮᱱᱟᱜ ᱠᱨᱟᱭᱴᱮᱨᱤᱭᱟ ᱡᱩᱫᱤ ᱮᱠᱤ ᱛᱟᱦᱮᱸ ᱠᱚᱜᱼᱟ᱾ ᱪᱮᱫᱟᱜ ᱥᱮ ᱱᱚᱣᱟ ᱡᱟᱦᱟᱸ ᱴᱟᱠᱟ ᱠᱟᱹᱣᱰᱤ ᱠᱚ ᱤᱫᱤ ᱠᱟᱛᱮ ᱡᱟᱦᱟᱸ ᱠᱚ ᱞᱮᱱᱫᱮᱱᱚᱜ ᱠᱟᱱ, ᱱᱚᱣᱟ ᱡᱮᱢᱚᱱ ᱥᱟᱱᱟᱢᱟᱜ ᱵᱟᱨᱦᱟ ᱢᱩᱞᱩᱠ ᱨᱮᱱᱟᱜ ᱠᱟᱹᱢᱤ ᱦᱚᱨᱟ ᱞᱮᱠᱟᱛᱮ ᱡᱮᱢᱚᱱ ᱡᱚᱛᱚ ᱦᱚᱲᱟᱜ ᱴᱷᱮᱡ ᱜᱮ ᱡᱮᱢᱚᱱ ᱥᱚᱢᱟᱱ ᱵᱷᱟᱵᱮ ᱞᱟᱹᱜᱩᱜ ᱢᱟ, ᱟᱨ ᱱᱚᱣᱟ ᱠᱚ ᱠᱟᱛᱷᱟᱭ ᱞᱟᱹᱭ ᱥᱟᱸᱜᱮᱭᱮᱫ ᱵᱚᱱᱟ᱾ ᱛᱚ ᱜᱚᱢᱠᱮ, ᱟᱹᱞᱤᱧ ᱠᱟᱹᱴᱤᱡ ᱟᱵᱮᱱ ᱴᱷᱮᱱ ᱠᱩᱠᱞᱤ ᱥᱮ ᱟᱢ ᱴᱷᱮᱱ ᱠᱩᱠᱞᱤ ᱥᱟᱨᱥᱟᱜ ᱠᱟᱱᱟ, ᱡᱟᱦᱟᱸ ᱫᱚ ᱩᱱ ᱥᱟᱺᱜᱤᱧ ᱠᱷᱚᱱᱟᱜ ᱢᱤᱰᱤᱭᱟ ᱠᱚᱞᱮ ᱥᱚᱦᱚᱨ ᱥᱮᱴᱮᱨᱚᱜ ᱠᱟᱱᱟ, ᱛᱮᱦᱮᱧᱟᱜ ᱠᱟᱹᱢᱤ ᱦᱚᱨᱟ ᱡᱟᱦᱟᱸ ᱫᱚ ᱯᱚᱴᱚᱢ ᱟᱠᱟᱱᱟ ᱥᱮ ᱡᱟᱦᱟᱸ ᱫᱚ ᱧᱩᱛᱟᱹᱛ ᱨᱮ ᱢᱮᱱᱟᱜ ᱞᱮᱠᱟ ᱧᱮᱞᱚᱜ ᱠᱟᱱᱟ, ᱡᱟᱦᱟᱸ ᱫᱚ ᱫᱤᱥᱚᱢ ᱛᱟᱞᱟᱨᱮ ᱥᱚᱫᱚᱨ ᱞᱟᱹᱜᱤᱫ ᱟᱞᱮ ᱞᱮ ᱠᱷᱚᱡᱚᱜ ᱠᱟᱱᱟ᱾ ᱢᱮᱱᱠᱷᱟᱱ ᱟᱢᱟᱜ ᱵᱟᱲᱟᱭ ᱨᱮ ᱡᱩᱫᱤ ᱵᱮᱥ ᱠᱟᱱᱟ, ᱡᱩᱫᱤ ᱱᱟᱯᱟᱭᱟᱜ ᱠᱟᱱᱟ, ᱡᱩᱫᱤ ᱫᱤᱥᱚᱢ ᱦᱚᱲᱟᱜ ᱵᱷᱟᱹᱞᱟᱹᱭ ᱦᱩᱭᱩᱜᱼᱟ, ᱡᱩᱫᱤ ᱥᱟᱶᱛᱟ ᱥᱚᱢᱟᱡᱽ ᱨᱮᱱᱟᱜ ᱟᱜᱟᱢ ᱱᱟᱜᱟᱢ ᱢᱟᱨᱥᱟᱞᱚᱜᱼᱟ, ᱛᱚ ᱪᱮᱫᱟᱜ ᱟᱞᱮ ᱢᱤᱰᱤᱭᱟ ᱠᱚ ᱚᱸᱰᱮ ᱵᱟᱠᱚ ᱥᱮᱴᱮᱨ ᱦᱚᱪᱚ ᱟᱞᱮ ᱠᱟᱱᱟ? ᱱᱚᱣᱟ ᱵᱟᱠᱷᱨᱟ ᱪᱮᱫ ᱥᱟᱸᱫᱮᱥ ᱵᱮᱱ ᱮᱢᱚᱜᱼᱟ? ᱮᱠᱷᱚᱱ ᱵᱟᱨᱦᱟ ᱢᱩᱞᱩᱠ ᱠᱷᱚᱱ ᱫᱚ ᱦᱟᱸᱜ ᱱᱤᱛᱚᱜ ᱯᱚᱨᱡᱚᱱᱛᱚ 2015 ᱥᱟᱞ ᱨᱮᱠᱚ ᱵᱮᱱᱟᱣ ᱠᱟᱫᱟ᱾ ᱚᱸᱰᱮ ᱦᱚᱸ ᱟᱹᱰᱤ ᱢᱟᱨᱟᱝ ᱱᱚᱰᱮ ᱡᱚᱢᱮᱞᱟᱭ ᱦᱩᱭ ᱞᱮᱱᱟ᱾ ᱱᱚᱛᱮ ᱟᱞᱮ ᱱᱚᱣᱟ ᱫᱷᱟᱹᱛᱠᱟᱹ ᱠᱩᱪᱤ ᱚᱧᱪᱚᱞ ᱠᱷᱚᱱ ᱟᱹᱰᱤᱜᱟᱱ ᱵᱟᱥ ᱴᱨᱟᱠ ᱠᱚ ᱪᱟᱞᱟᱣ ᱞᱮᱱᱟ, ᱜᱟᱹᱰᱤ ᱠᱚ, ᱮᱵᱚᱝ ᱤᱧᱟᱹᱜ ᱯᱨᱟᱭᱢᱟᱨᱤ ᱥᱠᱩᱞ ᱨᱮᱱ ᱦᱮᱰᱢᱟᱥᱴᱟᱨ ᱢᱟᱱᱚᱛᱟᱱ ᱪᱤᱛᱛᱚᱨᱚᱧᱡᱚᱱ ᱴᱩᱰᱩ ᱜᱮ ᱯᱟᱨᱜᱟᱱᱟᱭ ᱛᱟᱦᱮᱸ ᱞᱮᱱᱟ᱾ ᱠᱤᱱᱛᱩ ᱱᱤᱛᱚᱜ ᱯᱚᱨᱡᱚᱱᱛᱚ ᱤᱧ ᱫᱚ ᱢᱚᱪᱟ ᱛᱮᱦᱚᱸ ᱵᱟᱠᱚ ᱞᱟᱹᱭ ᱵᱟᱲᱟ ᱟᱠᱟᱫᱤᱧᱟ ᱡᱮ ᱵᱟᱨᱦᱟ ᱢᱩᱞᱩᱠ ᱵᱟᱹᱵᱩ ᱱᱚᱝᱠᱟ ᱠᱟᱛᱮ ᱞᱮ ᱤᱫᱤᱭᱮᱫᱟ, ᱪᱟᱞᱟᱣ ᱤᱫᱤᱭᱮᱫᱟ, ᱥᱮ ᱟᱢ ᱦᱚᱸ ᱡᱩᱫᱤ ᱠᱚᱢᱤᱴᱤ ᱨᱮ ᱵᱟᱞᱮ ᱫᱚᱦᱚ ᱠᱟᱜ ᱢᱮ, ᱡᱩᱫᱤᱢ ᱪᱟᱞᱟᱣ ᱞᱮᱱᱠᱷᱟᱱ ᱵᱷᱟᱹᱞᱤ᱾ ᱛᱚ ᱱᱚᱜᱼᱚᱭ ᱡᱮ ᱟᱯᱮ ᱠᱚ ᱵᱟᱠᱚ ᱪᱟᱞᱟᱣ ᱦᱚᱪᱚ ᱟᱠᱟᱫ ᱯᱮᱭᱟ, ᱱᱚᱣᱟ ᱫᱚ ᱵᱟᱨᱦᱟ ᱢᱩᱞᱩᱠ ᱨᱮᱱᱟᱜ ᱜᱮ ᱠᱷᱚᱛᱤ, ᱤᱧᱟᱹᱜ ᱢᱮᱱ ᱛᱮᱫᱚᱧ ᱢᱮᱱᱟ᱾ ᱠᱟᱨᱚᱱ ᱵᱤᱥᱥᱚ ᱨᱮ ᱛᱮᱦᱮᱧ ᱜᱚᱴᱟ ᱵᱤᱥᱥᱚ ᱫᱚᱨᱵᱟᱨ ᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱥᱟᱹᱨᱤ ᱫᱷᱚᱨᱚᱢ ᱤᱧᱤᱧ ᱥᱮᱴᱮᱨ ᱟᱠᱟᱫ ᱛᱟᱵᱚᱱᱟ ᱵᱤᱥᱥᱚ ᱨᱮ᱾ ᱟᱵᱚ ᱦᱚᱭᱛᱳ ᱱᱚᱣᱟ ᱠᱚᱨᱮ ᱟᱯᱮ ᱵᱟᱯᱮ ᱵᱟᱲᱟᱭᱟ, ᱦᱮᱸ, ᱟᱨ ᱢᱟᱱᱮ ᱤᱧ ᱠᱟᱛᱷᱟᱧ ᱞᱟᱹᱭᱫᱟ ᱪᱮᱫ, ᱡᱮ ᱰᱤᱵᱟᱹ ᱫᱚ ᱥᱩᱨ ᱨᱮ ᱢᱟᱨᱥᱟᱞ ᱵᱟᱭ ᱮᱢ ᱫᱟᱲᱮᱭᱟᱜᱼᱟ᱾ ᱛᱟᱦᱞᱮ ᱟᱯᱮ ᱫᱚ ᱤᱧ ᱨᱮᱱ ᱰᱤᱵᱟᱹ, ᱤᱧ ᱫᱚᱧ ᱰᱤᱵᱟᱹ ᱠᱟᱱᱟ, ᱟᱯᱮ ᱫᱚ ᱤᱧᱟᱹᱜ ᱰᱤᱵᱟᱹ ᱥᱩᱨ ᱨᱮᱱ ᱢᱟᱹᱱᱢᱤ ᱠᱟᱱᱟ ᱯᱮ, ᱛᱟᱦᱞᱮ ᱟᱯᱮ ᱢᱟᱨᱥᱟᱞ ᱵᱟᱹᱧ ᱮᱢ ᱫᱟᱲᱮ ᱠᱟᱜ ᱯᱮᱭᱟ᱾ ᱛᱚ ᱟᱯᱮ ᱡᱩᱫᱤ ᱛᱮᱦᱮᱧ ᱵᱟᱨᱦᱟ ᱢᱩᱞᱩᱠ ᱠᱷᱚᱱ ᱱᱩᱠᱩ ᱡᱩᱫᱤ ᱪᱮᱱᱮᱞ ᱵᱟᱞᱟ ᱠᱚᱯᱮ ᱥᱮᱱ ᱦᱚᱪᱚ ᱠᱮᱭᱟ, ᱛᱟᱛᱮ ᱵᱮᱥ ᱦᱳᱠ ᱵᱟᱹᱲᱤᱡ ᱦᱳᱠ ᱤᱧ ᱛᱚ ᱢᱤᱱᱟᱹᱧᱟ, ᱟᱨ ᱦᱚᱲ ᱜᱮᱠᱚ ᱫᱳᱥᱟ᱾ ᱥᱟᱹᱨᱤ ᱥᱟᱨᱱᱟ ᱫᱚ ᱦᱩᱭᱮᱱᱟ ᱥᱮ? ᱤᱧ ᱢᱟ ᱦᱟᱱᱮ ᱟᱵᱚᱨᱮᱱ ᱥᱟᱱᱛᱟᱲ ᱥᱚᱢᱟᱡᱽ ᱨᱮᱱ ᱜᱮ 2011 ᱥᱟᱞ ᱨᱮ ᱵᱚᱞᱚᱨᱟᱢᱯᱩᱨ ᱦᱟᱴ ᱠᱚ ᱥᱟᱨᱱᱟ ᱫᱷᱚᱨᱚᱢ ᱥᱟᱱᱛᱟᱲ ᱠᱚ ᱤᱧ ᱠᱚ ᱞᱟᱜᱟ ᱠᱤᱫᱤᱧᱟ, ᱨᱟᱱ ᱵᱟᱠᱚ ᱟᱹᱠᱷᱨᱤᱧ ᱦᱚᱪᱚ ᱟᱹᱫᱤᱧᱟ᱾ ᱛᱚ ᱱᱤᱛᱚᱜ ᱩᱱᱠᱩ ᱥᱟᱨᱱᱟ ᱠᱷᱚᱱ ᱛᱚ ᱥᱟᱹᱨᱤ ᱥᱮᱫ ᱠᱚ ᱦᱤᱡᱩᱜ ᱠᱟᱱᱟ ᱠᱚ᱾ ᱛᱚ ᱟᱯᱮ ᱡᱩᱫᱤ ᱯᱮ ᱵᱷᱩᱞ ᱠᱟᱫ ᱛᱟᱵᱚᱱ ᱜᱮᱭᱟ ᱟᱨ ᱵᱟᱠᱷᱟᱡ ᱵᱮᱥ ᱠᱟᱜ ᱛᱟᱵᱚᱱ ᱜᱮᱭᱟ ᱯᱮ, ᱛᱚ ᱟᱯᱮ ᱡᱩᱫᱤ ᱵᱟᱨᱦᱟ ᱢᱩᱞᱩᱠ ᱠᱷᱚᱱ ᱚᱸᱰᱮ ᱜᱮ ᱡᱩᱫᱤ ᱱᱩᱠᱩ ᱤᱭᱩᱴᱩᱵᱟᱨ ᱪᱮᱱᱮᱞ ᱠᱚᱯᱮ ᱪᱟᱞᱟᱣ ᱦᱚᱪᱚ ᱠᱮᱭᱟ, ᱛᱚ ᱟᱵᱚᱣᱟᱜ ᱜᱮᱛᱚ ᱫᱤᱥᱚᱢ ᱨᱮ ᱯᱟᱥᱱᱟᱣ ᱠᱚᱜᱼᱟ᱾ ᱟᱨ ᱥᱩᱨᱡᱚᱠᱟᱱᱛᱚ ᱢᱩᱨᱢᱩ ᱡᱩᱫᱤ ᱜᱚᱢᱠᱮ ᱦᱚᱧ ᱢᱮᱛᱟᱭ ᱠᱟᱱᱟ, ᱵᱟᱹᱵᱩ ᱦᱚᱧ ᱢᱮᱛᱟᱭ ᱠᱟᱱᱟ, ᱡᱩᱫᱤ ᱟᱢ ᱫᱳᱥ ᱟᱠᱟᱫ ᱜᱮᱭᱟ, ᱛᱚ ᱠᱷᱚᱢᱟ ᱛᱚ ᱤᱧ ᱴᱷᱮᱱ ᱢᱮᱱᱟᱜᱼᱟ, ᱵᱤᱥᱥᱚ ᱨᱮᱱᱟᱜ ᱠᱷᱚᱢᱟ ᱫᱟᱲᱮ᱾ ᱟᱢ ᱫᱚ ᱵᱚᱛᱚᱨᱚᱜ ᱠᱟᱱᱟᱢ ᱪᱮᱫᱟᱜ? ᱦᱟᱱᱮ ᱫᱤᱥᱚᱢ ᱫᱟᱬᱟᱱ, ᱩᱱᱤ ᱱᱤᱛᱚᱜ ᱢᱚᱦᱟᱫᱮᱵ ᱵᱟᱹᱵᱩ ᱤᱧ ᱴᱷᱮᱱ ᱡᱟᱸᱜᱟ ᱨᱮ ᱥᱟᱵ ᱠᱟᱛᱮ ᱞᱟᱹᱭ ᱫᱟ, "ᱫᱟᱫᱟ," ᱢᱮᱱᱫᱟ, "ᱟᱢ ᱜᱮᱢ ᱵᱟᱧᱪᱟᱣᱤᱧᱟ, ᱟᱢ ᱜᱮᱢ ᱜᱚᱡᱤᱧᱟ᱾" ᱢᱮᱱᱫᱟ, "ᱫᱩ, ᱟᱢ ᱡᱟᱦᱟᱸ ᱨᱮᱠᱚ ᱤᱧ ᱫᱤᱥᱚᱢ ᱫᱟᱬᱟᱱ ᱟᱹᱲᱤᱭᱟᱹᱧ ᱟᱲᱟᱜ ᱠᱟᱜ ᱢᱮᱭᱟ, ᱫᱤᱥᱚᱢ ᱫᱟᱬᱟᱱ, ᱛᱚ ᱥᱟᱹᱨᱤ ᱫᱷᱚᱨᱚᱢ ᱟᱹᱲᱤᱭᱟᱹ, ᱛᱚ ᱟᱢ ᱱᱚᱜᱼᱚᱭ ᱡᱮ ᱵᱤᱫᱩ ᱪᱟᱸᱫᱟᱱ ᱵᱤᱨᱳᱫᱷᱤ ᱠᱟᱫᱟ, ᱤᱧᱤᱧ ᱥᱟᱯᱳᱨᱴ ᱠᱮᱫ ᱢᱮᱭᱟ, ᱵᱤᱥᱥᱚ ᱨᱮ ᱚᱠᱚᱭ ᱦᱚᱸ ᱵᱟᱠᱚ ᱥᱟᱯᱳᱨᱴ ᱢᱮᱭᱟ᱾ ᱡᱩᱫᱤ ᱠᱳᱨᱴ ᱨᱮᱠᱚ ᱥᱟᱢᱵᱟᱣ ᱢᱮᱭᱟ, ᱤᱧᱤᱧ ᱪᱷᱟᱲᱟᱣ ᱢᱮᱭᱟ᱾ ᱛᱚ ᱥᱩᱨᱡᱚ ᱵᱟᱹᱵᱩ, ᱟᱢ ᱫᱚ ᱪᱮᱫᱟᱜ ᱮᱢ ᱵᱚᱛᱚᱨᱚᱜ ᱠᱟᱱᱟ? ᱤᱧ ᱛᱚ ᱢᱤᱱᱟᱹᱧᱟ᱾ 2011 ᱥᱟᱞ ᱨᱮ ᱚᱸᱰᱮ ᱟᱢᱟᱜ ᱚᱱᱟ ᱥᱟᱥᱟᱝ ᱵᱮᱰᱟ ᱨᱮ ᱚᱱᱟ ᱯᱮᱭᱟ ᱥᱟᱨᱡᱚᱢ ᱫᱟᱨᱮ ᱡᱟᱦᱟᱸᱢ ᱨᱚᱦᱚᱭ ᱦᱚᱴᱚ ᱠᱟᱫᱟ, ᱤᱧ ᱯᱳᱭᱞᱳᱧ ᱩᱫᱽᱵᱳᱫᱚᱱ ᱦᱚᱴᱚ ᱟᱠᱟᱫ ᱢᱮᱭᱟ᱾ ᱛᱚ ᱟᱢ ᱪᱮᱫᱟᱜ ᱮᱢ ᱵᱚᱛᱚᱨᱚᱜ ᱠᱟᱱᱟ? ᱤᱧ ᱛᱚ ᱢᱤᱱᱟᱹᱧᱟ᱾ ᱟᱢ ᱥᱚᱨᱟᱥᱚᱨᱤ ᱟᱞᱚᱢ ᱦᱮᱡ ᱦᱚᱪᱚ, ᱠᱤᱱᱛᱩ ᱤᱧ ᱚᱱᱛᱚᱨ ᱛᱮ ᱴᱷᱤᱠ ᱟᱯᱮ ᱴᱷᱮᱱ ᱢᱤᱱᱟᱹᱧᱟ᱾ ᱛᱚ ᱡᱩᱫᱤ ᱟᱯᱮᱭᱟᱜ ᱵᱤᱯᱚᱫ ᱟᱯᱚᱫ ᱦᱩᱭᱩᱜᱼᱟ, ᱤᱧ ᱢᱤᱱᱟᱹᱧᱟ ᱛᱚ᱾ ᱛᱚ ᱟᱯᱮ ᱡᱩᱫᱤ ᱛᱮᱦᱮᱧ ᱱᱩᱠᱩ ᱯᱮ ᱪᱟᱞᱟᱣ ᱦᱚᱪᱚ ᱠᱮᱭᱟ, ᱟᱫᱚ ᱛᱟᱦᱚᱞᱮ ᱱᱤᱛᱚᱜ ᱤᱧ ᱦᱚᱸ ᱪᱮᱫ ᱞᱮᱠᱟᱧ ᱵᱩᱡᱽ ᱠᱮᱫᱟ, ᱱᱚᱰᱮ ᱫᱚ ᱡᱮᱢᱚᱱ ᱪᱮᱫ ᱞᱮᱠᱟ ᱜᱚᱞᱚᱛ ᱯᱮ ᱵᱤᱪᱟᱹᱨ ᱠᱮᱫᱟ᱾ ᱪᱮᱫᱟᱜ ᱜᱚᱞᱚᱛ ᱤᱧ ᱞᱟᱹᱭᱟ? ᱡᱮᱢᱚᱱ ᱯᱚᱯᱚᱨ ᱨᱮ ᱡᱩᱫᱤ ᱥᱟᱹᱨᱤ ᱫᱷᱚᱨᱚᱢ, ᱥᱟᱨᱱᱟ ᱫᱷᱚᱨᱚᱢ ᱠᱚᱲᱟ ᱠᱩᱲᱤᱭᱟᱜ 15,000 ᱴᱟᱠᱟ ᱛᱮ ᱡᱚᱨᱤᱢᱟᱱᱟ ᱜᱮ ᱡᱩᱫᱤ ᱯᱮ ᱢᱮᱱᱟ, ᱚᱸᱰᱮ ᱯᱮ ᱦᱟᱛᱟᱣ ᱠᱮᱫᱟ, ᱛᱟᱦᱚᱞᱮ ᱚᱱᱟᱜᱮ ᱡᱩᱫᱤ ᱱᱚᱰᱮᱱᱟᱜ ᱥᱟᱹᱨᱤ ᱫᱷᱚᱨᱚᱢ, ᱥᱟᱨᱱᱟ ᱫᱷᱚᱨᱚᱢ 15,000 ᱴᱟᱠᱟ ᱛᱮᱯᱮ ᱦᱟᱛᱟᱣ ᱠᱮᱭᱟ, ᱛᱟᱦᱚᱞᱮ ᱵᱷᱟᱹᱞᱤ ᱠᱚᱜᱼᱟ, ᱛᱟᱦᱚᱞᱮ ᱜᱚᱞᱚᱛ ᱵᱟᱹᱧ ᱵᱩᱡᱽ ᱠᱮᱭᱟ᱾ ᱟᱫᱚ ᱱᱚᱰᱮ ᱫᱚ ᱤᱱᱟᱹ ᱵᱤᱪᱟᱹᱨ ᱜᱮ ᱟᱯᱮ ᱪᱤᱠᱟᱹ ᱠᱮᱫ ᱛᱟᱠᱚᱣᱟᱯᱮ ᱡᱮ ᱱᱚᱰᱮ ᱫᱚ 9,950 ᱴᱟᱠᱟ, 990 ᱴᱟᱠᱟ 50 ᱴᱟᱠᱟ ᱠᱟᱛᱮ, ᱛᱟᱦᱚᱞᱮ ᱱᱚᱰᱮ ᱯᱨᱟᱭ 5,000 ᱴᱟᱠᱟ ᱞᱮᱠᱟ ᱯᱮ ᱠᱚᱢ ᱠᱮᱫᱟ᱾ ᱛᱟᱦᱚᱞᱮ ᱱᱚᱜᱼᱚ ᱱᱟ ᱠᱚ ᱡᱮ ᱜᱚᱞᱚᱛ, ᱛᱟᱦᱚᱞᱮ ᱱᱚᱣᱟ ᱠᱤ ᱟᱯᱮ ᱜᱚᱞᱚᱛ ᱯᱮ ᱵᱤᱪᱟᱹᱨᱮᱫ ᱛᱟᱵᱚᱱᱟ? ᱦᱮᱸ, ᱛᱚ ᱛᱟᱛᱮ ᱤᱧ ᱢᱮᱱᱟ ᱡᱩᱫᱤ ᱜᱚᱞᱚᱛ ᱯᱮ ᱵᱤᱪᱟᱹᱨ ᱮᱫᱟ, ᱤᱧ ᱛᱚ ᱢᱤᱱᱟᱹᱧᱟ᱾ ᱛᱚ ᱡᱟᱠ, ᱱᱤᱭᱟᱹ ᱜᱮ ᱢᱮᱥᱮᱡᱽ ᱮᱢᱟ, ᱡᱩᱫᱤ ᱱᱩᱠᱩ ᱵᱟᱠᱚ ᱪᱟᱞᱟᱣ ᱦᱚᱪᱚ ᱟᱠᱟᱫ ᱯᱮᱭᱟ, ᱱᱚᱣᱟ ᱫᱚ ᱦᱚᱭᱛᱳ ᱤᱧ ᱨᱮᱱ ᱵᱟᱨᱟ ᱢᱩᱞᱩᱠ ᱠᱚ, ᱢᱟᱹᱡᱷᱤ ᱠᱚ, ᱯᱟᱨᱜᱟᱱᱟ ᱠᱚ, ᱥᱩᱨᱡᱚ ᱵᱟᱹᱵᱩ ᱛᱟᱠᱚ ᱦᱚᱭᱛᱳ ᱠᱳᱱᱳ ᱠᱟᱨᱚᱱ ᱦᱚᱭᱛᱳ ᱵᱷᱩᱞ ᱠᱚ ᱵᱩᱡᱽ ᱠᱟᱫᱟ, ᱱᱚᱣᱟ ᱠᱷᱟᱹᱛᱤᱨ ᱛᱮ ᱦᱚᱭᱛᱳ ᱛᱮᱦᱮᱧ ᱚᱯᱷᱞᱟᱭᱤᱱ ᱛᱮᱠᱚ ᱠᱚᱨᱟᱣ ᱮᱫᱟ᱾ ᱟᱨ ᱢᱤᱫᱴᱮᱡ ᱠᱷᱚᱵᱚᱨᱤᱧ ᱟᱸᱡᱚᱢ ᱮᱫᱟ, ᱵᱟᱝᱢᱟ 31 ᱛᱟᱹᱨᱤᱠᱷ ᱯᱚᱨᱮ ᱫᱚ ᱦᱟᱸᱜ ᱡᱚᱛᱚ ᱩᱱ ᱫᱚ ᱦᱟᱸᱜ ᱢᱤᱰᱤᱭᱟ ᱠᱚᱠᱚ ᱪᱟᱞᱟᱣ ᱦᱚᱪᱚ ᱯᱮᱭᱟ᱾ ᱛᱚ ᱴᱷᱤᱠ ᱜᱮᱭᱟ, ᱤᱧ ᱠᱷᱚᱵᱚᱨᱤᱧ ᱮᱢ ᱮᱫᱟ, ᱱᱤᱭᱟᱹ ᱴᱩᱠᱩ ᱜᱮ ᱱᱤᱛᱚᱜ ᱫᱚ ᱥᱟᱸᱫᱮᱥ ᱫᱚ᱾ ᱛᱚ ᱠᱟᱹᱴᱤᱡ ᱱᱚᱣᱟ ᱠᱩᱠᱞᱤᱧ ᱠᱷᱚᱡᱚᱜᱼᱟ, ᱡᱟᱦᱟᱸ ᱫᱚ ᱦᱚᱸᱜᱼᱚᱭ ᱵᱟᱨᱦᱟ ᱢᱩᱞᱩᱠ ᱥᱮ ᱵᱟᱨᱦᱟ ᱫᱤᱥᱚᱢ, ᱱᱚᱝᱠᱟ ᱟᱭᱢᱟ ᱜᱟᱱ ᱜᱮ ᱟᱵᱚᱣᱟᱜ ᱫᱤᱥᱚᱢ ᱢᱮᱱᱟᱜ ᱛᱟᱵᱚᱱᱟ, ᱥᱟᱛ ᱥᱤᱠᱟᱹᱨ, ᱛᱩᱝ, ᱫᱷᱟᱲ, ᱢᱚᱞ, ᱟᱭᱢᱟ ᱜᱟᱱ ᱜᱮ ᱢᱮᱱᱟᱜᱼᱟ᱾ ᱛᱚ ᱵᱟᱨᱦᱟ ᱫᱤᱥᱚᱢ ᱨᱮ ᱦᱚᱸᱜᱼᱚᱭ ᱡᱟᱦᱟᱸ ᱪᱚᱞ ᱟᱠᱟᱱ, ᱮᱴᱟᱜ ᱫᱤᱥᱚᱢ ᱡᱮᱜᱮᱛ ᱡᱟᱠᱟᱛ ᱫᱟᱬᱟᱱ ᱦᱩᱭᱩᱜ ᱠᱟᱱ ᱜᱮᱭᱟ, ᱛᱚᱵᱮ ᱦᱟᱸᱜ ᱮᱴᱟᱜ ᱪᱷᱟᱹᱛᱤᱠ ᱡᱟᱹᱛ ᱥᱟᱞᱟᱜ ᱡᱟᱦᱟᱸᱭ ᱠᱚ ᱵᱟᱯᱞᱟ ᱵᱤᱦᱟᱹᱜ ᱠᱟᱱᱟ, ᱡᱚᱢ ᱡᱟᱹᱛᱤᱜ ᱠᱟᱱᱟ ᱠᱚ, ᱱᱚᱣᱟ ᱫᱚ ᱦᱟᱸᱜ ᱟᱸᱡᱚᱢ ᱟᱠᱟᱱᱟ, ᱥᱟᱶᱛᱟ ᱮᱵᱷᱮᱱ ᱤᱭᱩᱴᱩᱵᱽ ᱪᱮᱱᱮᱞ ᱦᱚᱸᱭ ᱟᱸᱡᱚᱢ ᱟᱠᱟᱫᱼᱟ᱾ ᱢᱮᱱᱠᱷᱟᱱ ᱥᱟᱱᱛᱟᱲ ᱥᱟᱱᱛᱟᱲ ᱠᱚ ᱡᱚᱢ ᱡᱟᱹᱛᱤᱜ ᱠᱟᱱᱟ, ᱱᱚᱣᱟ ᱫᱚ ᱦᱟᱸᱜ ᱵᱟᱨᱦᱟ ᱢᱩᱞᱩᱠ ᱨᱮᱱᱟᱜ ᱮᱠᱡᱟᱢᱯᱮᱞ ᱞᱮᱠᱟ ᱵᱮᱱᱟᱜ ᱠᱟᱱ ᱞᱮᱠᱟ ᱵᱩᱡᱩᱜ ᱠᱟᱱᱟ᱾ ᱟᱨ ᱱᱚᱣᱟ ᱡᱩᱫᱤ ᱵᱮᱱᱟᱜᱼᱟ, ᱛᱟᱦᱚᱞᱮ ᱡᱮᱜᱮᱛ ᱡᱟᱠᱟᱛ ᱨᱮᱱ ᱜᱚᱴᱟ ᱢᱩᱞᱩᱠ ᱜᱮ ᱱᱚᱣᱟ ᱡᱚᱢ ᱡᱟᱹᱛᱤ ᱥᱟᱨᱱᱟ ᱫᱷᱚᱨᱚᱢ ᱟᱨ ᱥᱟᱹᱨᱤ ᱫᱷᱚᱨᱚᱢ ᱡᱚᱢ ᱡᱟᱹᱛᱤ ᱠᱚ ᱠᱚᱨᱟᱣᱟ᱾ ᱛᱟᱦᱚᱞᱮ ᱟᱯᱮ ᱠᱤ ᱵᱟᱨᱦᱟ ᱢᱩᱞᱩᱠ ᱯᱟᱥᱴᱟ ᱥᱮᱱ ᱠᱷᱚᱱ ᱯᱮ ᱠᱷᱚᱡᱚᱜ ᱠᱟᱱᱟ ᱱᱚᱣᱟ ᱨᱟᱹᱭᱨᱤᱛ ᱡᱟᱦᱟᱸ ᱯᱮ ᱵᱮᱱᱟᱣᱮᱫᱼᱟ ᱥᱮ ᱡᱟᱦᱟᱸ ᱯᱮ ᱮᱰᱮᱜᱼᱟ ᱥᱟᱹᱨᱤ ᱥᱟᱨᱱᱟ ᱡᱚᱢ ᱡᱟᱹᱛᱤ, ᱱᱚᱣᱟ ᱜᱚᱴᱟ ᱫᱤᱥᱚᱢ ᱨᱮ ᱪᱟᱹᱞᱩ ᱦᱚᱪᱚᱣᱟᱱ? ᱟᱵᱮᱱ ᱪᱮᱫ ᱵᱮᱱ ᱞᱟᱹᱭᱮᱫᱼᱟ ᱴᱤᱠᱟᱹᱨᱟᱢ ᱜᱚᱢᱠᱮ? ᱠᱟᱛᱷᱟ ᱫᱚ ᱦᱩᱭᱩᱜ ᱠᱟᱱᱟ, ᱤᱧ ᱴᱷᱮᱱ ᱯᱟᱨᱢᱤᱥᱚᱱ ᱠᱟᱛᱮ ᱫᱚ ᱦᱟᱸᱜ ᱵᱟᱠᱚ ᱠᱷᱚᱡᱽ ᱟᱠᱟᱱᱟ᱾ ᱡᱮᱢᱚᱱ ᱢᱚᱦᱟᱫᱮᱵ ᱵᱟᱹᱵᱩ ᱫᱚ ᱦᱟᱸᱜ ᱤᱧ ᱴᱷᱮᱱ ᱯᱟᱨᱢᱤᱥᱚᱱ ᱠᱟᱛᱮ ᱡᱟᱦᱟᱱᱟᱜ ᱜᱮᱭ ᱠᱟᱹᱢᱤᱭᱮᱫᱟ᱾ ᱟᱫᱚ ᱱᱩᱠᱩ ᱤᱧ ᱨᱮᱱ ᱡᱟᱦᱟᱸᱭ ᱵᱟᱨᱟ ᱢᱩᱞᱩᱠ ᱯᱟᱨᱜᱟᱱᱟ ᱢᱚᱦᱚᱞ ᱠᱚ ᱢᱮᱱᱟᱜ ᱠᱚᱣᱟ, ᱮᱠᱷᱚᱱ ᱯᱚᱨᱡᱚᱱᱛᱚ ᱦᱟᱸᱜ ᱫᱚ ᱵᱟᱠᱚ ᱵᱟᱲᱟᱭ ᱦᱚᱪᱚ ᱟᱠᱟᱫᱤᱧᱟ, ᱠᱟᱹᱢᱤ ᱤᱫᱤᱭᱮᱫᱟᱠᱚ, ᱠᱟᱹᱢᱤ ᱤᱫᱤᱭᱮᱫᱟᱠᱚ, ᱤᱧ ᱦᱚᱸᱧ ᱟᱸᱡᱚᱢ ᱤᱫᱤᱭᱮᱫᱟ᱾ ᱛᱚ ᱮᱠᱷᱚᱱ ᱫᱷᱟᱹᱨᱛᱤ ᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤᱭᱟᱜ ᱨᱟᱭᱨᱤᱛ ᱫᱚ ᱢᱤᱫᱴᱮᱱ ᱜᱮ ᱦᱚᱣᱟ ᱩᱪᱤᱛ ᱠᱟᱱᱟ᱾ ᱫᱷᱚᱨᱚᱢ ᱡᱚᱠᱷᱚᱱ ᱥᱟᱹᱨᱤ ᱦᱩᱭᱩᱜ ᱠᱟᱱᱟ, ᱛᱚ ᱢᱤᱫᱴᱮᱱ ᱜᱮ ᱨᱟᱭᱨᱤᱛ ᱦᱩᱭᱩᱜ ᱩᱪᱤᱛ ᱠᱟᱱᱟ᱾ ᱟᱵᱚ ᱡᱟᱦᱟᱸ ᱡᱚᱢ ᱡᱟᱹᱛᱤᱧ ᱧᱮᱞ ᱠᱟᱫᱟ, ᱟᱞᱮ ᱴᱷᱮᱱ ᱥᱟᱱᱛᱟᱲ ᱠᱷᱚᱱ ᱜᱮ, ᱥᱟᱱᱛᱟᱲ ᱥᱟᱹᱨᱤ ᱫᱷᱚᱨᱚᱢ ᱠᱷᱚᱱ ᱠᱷᱨᱤᱥᱪᱟᱱ ᱫᱷᱚᱨᱚᱢ ᱨᱮ ᱠᱚ ᱪᱟᱞᱟᱣ ᱞᱮᱱᱟ, ᱩᱱᱠᱩ ᱟᱞᱮ ᱞᱮ ᱡᱚᱢ ᱡᱟᱹᱛᱤ ᱫᱚᱦᱲᱟ ᱠᱮᱫ ᱠᱚᱣᱟ, ᱩᱱᱠᱩ ᱢᱮᱨᱚᱢ ᱠᱚ ᱞᱟᱜᱟᱣ ᱠᱮᱫ ᱠᱚᱣᱟ᱾ ᱟᱫᱚ ᱱᱚᱰᱮ ᱦᱚᱸ ᱡᱟᱦᱟᱸ ᱱᱤᱛᱚᱜ ᱡᱩᱫᱤ ᱟᱵᱚ ᱵᱚᱱ ᱢᱮᱱᱟ ᱥᱟᱱᱛᱟᱲ ᱞᱮᱠᱟ ᱠᱟᱛᱮ ᱥᱟᱨᱱᱟ ᱫᱷᱚᱨᱚᱢ, ᱠᱤᱱᱛᱩ ᱥᱟᱱᱛᱟᱲ ᱞᱮᱠᱟᱛᱮ ᱥᱟᱨᱱᱟ ᱫᱷᱚᱨᱚᱢ ᱫᱚ ᱦᱟᱸᱜ ᱵᱟᱹᱧ ᱟᱸᱡᱚᱢ ᱟᱠᱟᱫᱟ ᱡᱮ ᱵᱷᱟᱨᱚᱛ ᱵᱚᱨᱥᱚ ᱨᱮ 720 ᱜᱳᱥᱴᱷᱤ ᱢᱟᱱᱮ ᱟᱹᱫᱤᱵᱟᱹᱥᱤ ᱠᱚ ᱢᱮᱱᱟᱜ ᱠᱚᱣᱟ᱾ ᱛᱟᱨ ᱢᱚᱫᱽᱫᱷᱮ ᱯᱚᱥᱪᱤᱢ ᱵᱟᱝᱞᱟ ᱟᱵᱟᱨ 40ᱴᱤ ᱜᱳᱥᱴᱷᱤ ᱢᱮᱱᱟᱜ ᱠᱚᱣᱟ᱾ 40ᱴᱤ ᱜᱳᱥᱴᱷᱤ ᱟᱵᱚ ᱥᱟᱱᱛᱟᱲ ᱢᱤᱫᱴᱮᱱ ᱜᱳᱥᱴᱷᱤ, ᱛᱟᱦᱚᱞᱮ ᱱᱩᱠᱩ ᱠᱷᱟᱲᱭᱟ, ᱢᱩᱰᱟᱹ, ᱩᱨᱟᱝ, ᱦᱳ, ᱞᱟᱲᱠᱟ᱾ ᱟᱫᱚ ᱱᱚᱣᱟ ᱞᱮᱠᱟᱛᱮ ᱯᱟᱪᱷᱮ ᱦᱟᱸᱜ ᱱᱩᱠᱩ ᱠᱚ ᱵᱟᱨᱟ ᱢᱩᱞᱩᱠ ᱯᱟᱨᱜᱟᱱᱟ ᱢᱚᱦᱚᱞ ᱠᱚ ᱜᱚᱴᱟ ᱟᱠᱟᱫ ᱡᱮ ᱛᱟᱦᱚᱞᱮ 720ᱴᱤ ᱜᱳᱥᱴᱷᱤ ᱨᱮ ᱱᱩᱠᱩ ᱥᱟᱱᱛᱟᱲ ᱮᱴᱟᱜ ᱫᱷᱚᱨᱚᱢ ᱨᱮᱠᱚ ᱪᱟᱞᱟᱣᱱᱟ ᱥᱟᱱᱛᱟᱲ ᱜᱮ, ᱡᱮᱢᱚᱱ ᱥᱟᱱᱛᱟᱲ ᱜᱮ ᱠᱷᱨᱤᱥᱪᱟᱱ ᱫᱷᱚᱨᱚᱢ ᱨᱮᱠᱚ ᱪᱟᱞᱟᱣ ᱞᱮᱱᱠᱷᱟᱱ ᱩᱱᱠᱩ ᱵᱚᱱ ᱡᱚᱢ ᱡᱟᱹᱛᱤᱭᱮᱫ ᱠᱚᱣᱟ᱾ ᱟᱫᱚ ᱱᱩᱠᱩ ᱯᱟᱪᱷᱮ ᱚᱱᱠᱟ ᱠᱚ ᱵᱩᱡᱷᱟᱹᱣ ᱟᱠᱟᱫ ᱛᱟᱞᱮ ᱦᱟᱸᱜ, ᱵᱟᱹᱧ ᱞᱟᱹᱭ ᱫᱟᱲᱮᱭᱟᱜ ᱠᱟᱱᱟ ᱡᱮ ᱥᱟᱨᱱᱟ ᱫᱷᱚᱨᱚᱢ ᱦᱚᱸ ᱚᱱᱠᱟ ᱠᱷᱨᱤᱥᱪᱟᱱ ᱫᱷᱚᱨᱚᱢ ᱞᱮᱠᱟ ᱠᱟᱱᱟ᱾ ᱟᱨ ᱠᱟᱨᱚᱱ ᱦᱟᱸᱜ ᱧᱮᱞᱚᱜ ᱠᱟᱱᱟ, ᱡᱟᱦᱟᱸ ᱟᱵᱚ ᱥᱟᱨᱱᱟ ᱠᱷᱚᱱ ᱡᱟᱦᱟᱸ ᱯᱨᱟᱠᱨᱤᱛᱤᱠ ᱫᱷᱚᱨᱢᱚ ᱵᱚᱱ ᱢᱮᱱ ᱮᱫᱟ, ᱠᱤᱱᱛᱩ ᱥᱟᱨᱱᱟ ᱥᱛᱷᱚᱞ ᱢᱤᱫᱴᱮᱱ ᱢᱚᱱᱫᱤᱨ ᱧᱮᱞᱚᱜ ᱠᱟᱱᱟ᱾ ᱟᱨ ᱟᱵᱚ ᱥᱟᱱᱛᱟᱲᱟᱜ ᱫᱚ ᱥᱟᱹᱨᱤ ᱫᱷᱚᱨᱚᱢ ᱡᱟᱦᱮᱨ ᱛᱷᱟᱱ ᱫᱚ ᱫᱟᱨᱮ ᱧᱮᱞᱚᱜ ᱠᱟᱱᱟ᱾ ᱟᱫᱚ ᱯᱟᱪᱮᱫ ᱱᱚᱣᱟ ᱞᱮᱠᱟᱛᱮ ᱩᱱᱠᱩ ᱦᱟᱸᱜ ᱠᱚ ᱜᱚᱴᱟ ᱵᱩᱴᱟᱹ ᱟᱠᱟᱫ, ᱱᱚᱣᱟ ᱴᱷᱤᱠᱟᱹᱱ ᱥᱟᱺᱦᱤᱡ ᱵᱟᱹᱧ ᱞᱟᱹᱭ ᱫᱟᱲᱮᱭᱟᱜ ᱠᱟᱱᱟ᱾ ᱦᱮᱸ, ᱛᱚ ᱟᱵᱚ ᱜᱚᱴᱟ ᱫᱷᱟᱹᱨᱛᱤ ᱨᱮ ᱥᱟᱱᱛᱟᱲ ᱥᱚᱢᱟᱡᱽ, ᱥᱟᱱᱛᱟᱲ ᱡᱟᱹᱛᱤ ᱫᱚ ᱢᱤᱫᱴᱤᱡ ᱜᱮ ᱫᱷᱚᱨᱚᱢ ᱟᱨ ᱢᱤᱫᱴᱤᱡ ᱜᱮ ᱨᱟᱹᱭᱨᱤᱛ ᱦᱚᱣᱟ ᱩᱪᱤᱛ ᱠᱟᱱᱟ᱾ ᱛᱚ ᱱᱤᱭᱟᱹ ᱜᱮ ᱦᱟᱸᱜ ᱱᱤᱛᱚᱜ ᱫᱚ ᱟᱯᱟᱛᱚᱛᱚ ᱢᱮᱥᱮᱡᱽ ᱤᱧ ᱮᱢ ᱮᱫᱟ᱾ ᱡᱟᱭᱦᱳᱠ, ᱛᱚ ᱟᱨ ᱫᱚᱥᱨᱟ ᱛᱮ ᱠᱟᱹᱴᱤᱡ ᱠᱩᱠᱞᱤ ᱱᱚᱣᱟ ᱫᱚᱦᱚᱜᱼᱟ, ᱠᱟᱨᱚᱱ ᱱᱤᱛᱚᱜ ᱡᱟᱦᱟᱸ ᱱᱚᱰᱮ ᱮᱠᱡᱟᱢᱯᱮᱞ ᱞᱮᱠᱟ ᱵᱮᱱᱟᱜ ᱠᱟᱱᱟ, ᱱᱚᱣᱟ ᱵᱟᱹᱭ ᱵᱟᱹᱭᱛᱮ ᱥᱟᱵᱡᱮᱠᱴ ᱞᱮᱠᱟ ᱵᱮᱱᱟᱜᱼᱟ ᱟᱨ ᱡᱚᱛᱚ ᱦᱚᱲ ᱱᱚᱣᱟ ᱠᱟᱹᱢᱤ ᱞᱟᱹᱜᱤᱫ ᱠᱚ ᱵᱚᱲᱦᱮᱜᱼᱟ ᱟᱨ ᱱᱚᱣᱟ ᱥᱟᱶᱛᱟ ᱨᱮ ᱞᱟᱹᱜᱩᱜ ᱛᱮ ᱵᱟᱫᱽᱫᱷᱚᱜᱼᱟ, ᱡᱩᱫᱤ ᱱᱚᱣᱟ ᱠᱟᱹᱢᱤ ᱦᱚᱨᱟ ᱱᱚᱝᱠᱟ ᱥᱟᱹᱛ ᱥᱟᱯᱲᱟᱣ ᱤᱫᱤᱜᱼᱟ ᱦᱟᱯᱮᱱ ᱫᱤᱱ᱾ ᱛᱚ ᱫᱚᱥᱨᱟ ᱛᱮ ᱱᱚᱰᱮ ᱠᱟᱹᱴᱤᱡ ᱠᱩᱠᱞᱤ ᱫᱚᱦᱚ ᱥᱟᱱᱟ ᱠᱟᱱᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ, ᱡᱟᱦᱟᱸ ᱫᱚ ᱟᱭᱢᱟ ᱜᱟᱱ ᱩᱱᱫᱤᱱ ᱠᱷᱚᱡ ᱱᱚᱣᱟ ᱦᱟᱸᱜ ᱡᱷᱟᱲᱠᱷᱚᱸᱰ ᱵᱚᱰᱟᱨ ᱱᱚᱛᱮ ᱥᱩᱨ ᱜᱮᱭᱟ, ᱟᱨ ᱦᱚᱞᱟᱱᱟᱜ ᱡᱟᱦᱟᱸ ᱠᱚ ᱧᱮᱞ ᱦᱩᱭᱱᱟ, ᱵᱷᱤᱡᱤᱴ ᱦᱩᱭᱱᱟ ᱱᱚᱣᱟ ᱞᱳᱠᱟᱞ ᱮᱨᱤᱭᱟ ᱠᱚ, ᱡᱮ ᱚᱱᱟ ᱠᱚᱨᱮᱱ ᱦᱚᱸᱠᱚ ᱦᱚᱯᱚᱱ ᱠᱤᱢᱤᱱ ᱠᱚᱠᱚ ᱟᱹᱜᱩ ᱟᱠᱟᱫ ᱠᱚᱣᱟ ᱵᱮᱝᱜᱚᱞ ᱫᱤᱥᱚᱢ ᱥᱮ ᱵᱮᱝᱜᱚᱞ ᱫᱤᱥᱚᱢ ᱠᱷᱚᱡ ᱦᱚᱸᱠᱚ ᱮᱢ ᱟᱠᱟᱫ ᱠᱚᱣᱟ ᱱᱚᱣᱟ ᱡᱷᱟᱲᱠᱷᱚᱸᱰ ᱫᱤᱥᱚᱢ ᱛᱮ᱾ ᱛᱟᱦᱚᱞᱮ ᱡᱟᱦᱟᱸᱭ ᱠᱚᱠᱚ ᱦᱩᱭ ᱟᱠᱟᱱᱟ, ᱚᱞᱨᱮᱰᱤ ᱦᱩᱭ ᱥᱟᱹᱛ ᱟᱠᱟᱱᱟ ᱠᱚ, ᱵᱟᱹᱦᱩ ᱠᱤᱢᱤᱱ ᱟᱠᱟᱱᱟ ᱠᱚ, ᱛᱟᱦᱚᱞᱮ ᱱᱩᱠᱩ ᱫᱚᱵᱚᱱ ᱵᱷᱟᱸᱰᱟᱱ ᱠᱚᱣᱟ ᱥᱮ ᱱᱩᱠᱩ ᱫᱚ ᱟᱨᱚ ᱵᱚᱱ ᱡᱚᱢ ᱡᱟᱹᱛᱤ ᱠᱚᱣᱟ ᱥᱮ ᱵᱚᱱ ᱪᱮᱫ ᱞᱮᱠᱟ ᱠᱚᱣᱟ, ᱥᱮ ᱩᱱᱠᱩᱣᱟᱜ ᱫᱚ ᱯᱟᱨᱚᱢ ᱟᱠᱟᱱᱟ, ᱯᱟᱨᱚᱢ ᱟᱠᱟᱱᱟ, ᱟᱫᱚ ᱱᱤᱛᱚᱜ ᱠᱷᱚᱡ ᱵᱚᱱ ᱮᱰ ᱮᱜᱼᱟ ᱱᱚᱣᱟ 2023 ᱠᱷᱚᱡ, ᱥᱮ ᱩᱱᱠᱩ ᱫᱚᱵᱚᱱ ᱪᱤᱠᱟ ᱠᱚᱣᱟ? ᱱᱚᱣᱟ ᱢᱤᱫᱴᱮᱱ ᱮᱴᱠᱮᱴᱚᱬᱮ, ᱱᱚᱣᱟ ᱢᱤᱫᱴᱮᱱ ᱵᱷᱮᱵᱮᱜᱮᱫ ᱞᱮᱠᱟ ᱥᱨᱤᱥᱴᱤᱜ ᱠᱟᱱ ᱞᱮᱠᱟ ᱵᱟᱝ ᱵᱩᱡᱩᱜ ᱠᱟᱱᱟ? ᱱᱚᱣᱟ ᱨᱮ ᱪᱮᱫ ᱵᱤᱪᱟᱹᱨ ᱵᱮᱱ ᱮᱢᱚᱜᱼᱟ? ᱡᱚᱠᱷᱚᱱ ᱡᱷᱟᱲᱠᱷᱚᱸᱰ, ᱳᱰᱤᱥᱟ, ᱵᱤᱦᱟᱨ ᱥᱮᱱ ᱠᱷᱚᱱ ᱱᱚᱛᱮ ᱢᱟᱱᱮ ᱵᱟᱝᱞᱟ ᱟᱨ ᱡᱷᱟᱲᱠᱷᱚᱸᱰ, ᱵᱤᱦᱟᱨ, ᱩᱲᱤᱥᱥᱟ ᱡᱚᱠᱷᱚᱱ ᱠᱷᱚᱱ ᱫᱚᱦᱚ ᱫᱚᱯᱚᱜ ᱠᱟᱱᱟ ᱠᱚ ᱠᱚᱲᱟ ᱠᱩᱲᱤ, ᱥᱮ ᱫᱚᱦᱚ ᱫᱚᱯᱚᱜ, ᱢᱟᱱᱮ ᱥᱟᱹᱜᱩᱱ ᱵᱟᱯᱞᱟ ᱛᱮ ᱦᱳᱠ, ᱟᱯᱟᱱ ᱟᱹᱯᱤᱱ ᱛᱮ, ᱩᱱ ᱥᱚᱢᱚᱭ ᱢᱟ ᱟᱞᱮ ᱢᱟ ᱵᱟᱨᱦᱟ ᱢᱩᱞᱩᱠ ᱨᱮᱱ ᱯᱟᱨᱜᱟᱱᱟ ᱢᱚᱦᱚᱞ ᱜᱮ ᱡᱚᱱᱢᱚ ᱵᱟᱹᱱᱩᱜ ᱛᱟᱠᱚᱣᱟ᱾ ᱟᱫᱚ ᱚᱠᱟ ᱨᱮᱠᱚ ᱯᱷᱩᱨᱟᱹᱱ ᱠᱚᱣᱟ ᱥᱮ ᱚᱠᱟ ᱨᱮᱠᱚ ᱡᱚᱢ ᱡᱟᱹᱛᱤ ᱠᱚᱣᱟ? ᱦᱮᱸ, ᱡᱟᱦᱟᱸ ᱚᱠᱛᱚ ᱩᱱᱠᱩ ᱠᱚ ᱵᱟᱯᱞᱟᱜ ᱠᱟᱱᱟ, ᱟᱨ ᱦᱚᱭᱛᱳ ᱱᱤᱛᱚᱜ ᱡᱟᱦᱟᱸᱭ ᱠᱚ ᱵᱟᱯᱞᱟᱜ ᱠᱟᱱᱟ, ᱦᱚᱭᱛᱳ ᱱᱚᱝᱠᱟ ᱦᱚᱸ ᱩᱠᱩ ᱩᱠᱩ ᱛᱮᱠᱚ ᱦᱚᱸ ᱠᱚ ᱵᱟᱯᱞᱟᱜ ᱠᱟᱱᱟ, ᱡᱟᱦᱟᱸ ᱠᱚᱫᱚ ᱦᱚᱭᱛᱳ ᱱᱩᱠᱩᱣᱟᱜ ᱱᱚᱡᱚᱨ ᱨᱮ ᱟᱹᱣᱨᱤ ᱦᱮᱡ ᱫᱟᱲᱮᱭᱟᱜᱼᱟ᱾ ᱟᱫᱚ ᱡᱟᱠ, ᱡᱟᱦᱟᱸ ᱫᱚ ᱡᱟᱦᱟᱸ ᱞᱮᱠᱟ ᱜᱮ, ᱤᱧ ᱫᱩᱧ ᱢᱮᱱᱟ ᱮᱠᱷᱚᱱ ᱡᱮᱦᱮᱛᱩ ᱱᱩᱠᱤᱱ ᱫᱚ ᱥᱟᱱᱛᱟᱲ ᱠᱚᱲᱟ ᱟᱨ ᱥᱟᱱᱛᱟᱲ ᱠᱩᱲᱤ ᱠᱟᱱᱟ ᱠᱤᱱ, ᱤᱧᱟᱹᱜ ᱢᱚᱛ ᱛᱮᱫᱚᱧ ᱢᱮᱱᱟ ᱱᱩᱠᱤᱱ ᱫᱚ ᱥᱟᱹᱨᱤ ᱫᱷᱚᱨᱚᱢ ᱟᱹᱨᱤ ᱛᱮᱜᱮ ᱠᱤᱱ ᱫᱩᱞᱟᱹᱲ ᱫᱩᱯᱲᱟᱹᱲ ᱠᱟᱜᱼᱟ, ᱢᱟᱱᱮ ᱫᱩᱞᱟᱹᱲ ᱫᱩᱯᱲᱟᱹᱲ ᱠᱟᱛᱮ ᱠᱤᱱ ᱵᱟᱯᱞᱟᱜ ᱠᱟᱱᱟ ᱮᱵᱚᱝ ᱚᱱᱟ ᱜᱷᱟᱨᱚᱸᱡᱽ ᱠᱤᱱ ᱛᱚᱞ ᱮᱫᱟ᱾ ᱛᱟᱛᱮ ᱠᱚᱨᱮ ᱱᱚᱰᱮ ᱫᱚ ᱡᱚᱢ ᱡᱟᱹᱛᱤ ᱨᱮᱱᱟᱜ ᱫᱚ ᱠᱳᱱᱳ ᱯᱨᱚᱥᱱᱚ ᱫᱚ ᱠᱟᱛᱷᱟ ᱫᱚ ᱵᱟᱝ ᱛᱟᱦᱮᱸ ᱞᱮᱱᱟ, ᱵᱟᱝ ᱡᱚᱢ ᱡᱟᱹᱛᱤ ᱨᱮᱦᱚᱸ ᱴᱷᱤᱠ ᱠᱚᱜ ᱜᱮᱭᱟ᱾ ᱦᱚᱭᱛᱳ ᱵᱟᱥᱟ ᱵᱩᱨᱩ ᱨᱮᱱ ᱢᱟᱹᱡᱷᱤ ᱵᱟᱵᱟ ᱟᱨ ᱨᱤᱴᱷᱟᱹᱜᱚᱲᱟ ᱨᱮᱱ ᱢᱟᱹᱡᱷᱤ ᱵᱟᱵᱟ ᱱᱩᱠᱤᱱ ᱟᱛᱮ ᱜᱮ ᱩᱱᱠᱤᱱᱟᱜ ᱵᱟᱯᱞᱟ ᱠᱟᱹᱢᱤ ᱫᱚᱠᱚ ᱥᱟᱹᱜᱩᱱ ᱠᱮᱭᱟ, ᱦᱮᱸ ᱥᱮ? ᱟᱫᱚ ᱱᱚᱰᱮ ᱟᱨᱚ ᱵᱟᱨᱟ ᱢᱩᱞᱩᱠ ᱠᱷᱚᱱ ᱚᱸᱰᱮ ᱠᱚ ᱪᱟᱞᱟᱣ ᱠᱟᱱᱟ᱾ ᱟᱫᱚ ᱱᱚᱰᱮ ᱫᱚ ᱤᱧᱦᱚᱸ ᱚᱠᱟ ᱞᱮᱠᱟ ᱫᱚᱧ ᱵᱩᱡᱷᱟᱹᱣ ᱠᱮᱜᱼᱟ, ᱠᱟᱨᱚᱱ ᱥᱟᱱᱛᱟᱲ ᱥᱟᱱᱛᱟᱲ ᱵᱟᱯᱞᱟ ᱢᱟᱱᱮ ᱜᱮ ᱤᱧ ᱫᱚᱧ ᱵᱩᱡᱟ ᱥᱟᱹᱨᱤ ᱫᱷᱚᱨᱚᱢ ᱟᱹᱨᱤ᱾ ᱥᱟᱱᱛᱟᱲ ᱥᱚᱢᱟᱡᱽ ᱥᱟᱱᱛᱟᱲ ᱡᱟᱹᱛᱤ ᱟᱹᱨᱤ ᱛᱮᱠᱚ ᱵᱟᱯᱞᱟ ᱟᱠᱟᱱᱟ, ᱥᱟᱱᱛᱟᱲ ᱥᱚᱢᱟᱡᱽ ᱥᱟᱱᱛᱟᱲ ᱡᱟᱹᱛᱤ ᱥᱟᱹᱨᱤ ᱫᱷᱚᱨᱚᱢ ᱟᱹᱨᱤ ᱛᱮ᱾ ᱟᱫᱚ ᱱᱚᱰᱮ ᱫᱚ ᱥᱟᱹᱨᱤ ᱥᱟᱨᱱᱟ ᱨᱮᱱᱟᱜ ᱠᱳᱱᱳ ᱛᱚᱯᱷᱟᱛ ᱫᱚ ᱵᱟᱹᱱᱩᱜᱼᱟ᱾ ᱟᱫᱚ ᱱᱚᱣᱟ ᱫᱚ ᱦᱚᱭᱛᱳ ᱤᱧᱟᱹᱜ ᱢᱮᱱ ᱛᱮᱫᱚᱧ ᱢᱮᱱᱟ ᱠᱟᱹᱴᱤᱡ ᱜᱚᱞᱚᱛ ᱫᱚ ᱦᱩᱭ ᱠᱟᱱ ᱜᱮᱭᱟ᱾ ᱟᱨ ᱡᱟᱦᱟᱸ ᱚᱱᱮ ᱡᱷᱟᱲᱠᱷᱚᱸᱰ, ᱵᱤᱦᱟᱨ, ᱳᱰᱤᱥᱟ ᱠᱷᱚᱱ ᱠᱚ ᱡᱟᱦᱟᱸ ᱱᱚᱣᱟ ᱢᱟᱲᱟᱝ ᱜᱮ ᱡᱟᱦᱟᱸᱭ ᱠᱚ ᱦᱮᱡ ᱠᱟᱱᱟ, ᱩᱱ ᱫᱚ ᱦᱚᱭᱛᱳ ᱱᱩᱠᱩ ᱵᱟᱨᱟ ᱢᱩᱞᱩᱠ ᱨᱮᱱᱟᱜ ᱛᱚ 2015 ᱨᱮ ᱡᱚᱱᱢᱚ ᱟᱠᱟᱱᱟ, ᱛᱟᱨ ᱟᱜᱮ ᱦᱚᱸᱛᱚ ᱠᱚ ᱵᱟᱯᱞᱟ ᱵᱤᱦᱟᱹ ᱟᱠᱟᱱᱟ, ᱩᱱᱠᱩ ᱢᱟ ᱱᱩᱠᱩᱣᱟᱜ ᱢᱮᱫ ᱨᱮ ᱱᱚᱡᱚᱨ ᱜᱮ ᱵᱟᱹᱱᱩᱜᱼᱟ᱾ ᱦᱮᱸ, ᱟᱫᱚ ᱛᱟᱦᱚᱞᱮ ᱱᱩᱠᱩᱣᱟᱜ ᱵᱟᱨᱟ ᱢᱩᱞᱩᱠ ᱞᱮᱠᱟᱛᱮ ᱡᱚᱱᱢᱚ ᱜᱮ ᱵᱟᱹᱱᱩᱜ ᱛᱟᱠᱚᱣᱟ, ᱱᱚᱝᱠᱟ ᱦᱚᱸ ᱦᱩᱭ ᱫᱟᱲᱮᱭᱟᱜᱼᱟ᱾ ᱛᱚ ᱱᱤᱭᱟᱹ ᱜᱮ ᱢᱮᱥᱮᱡᱽ ᱫᱚᱧ ᱮᱢ ᱮᱫᱟ ᱡᱮ ᱱᱚᱝᱠᱟᱱ ᱵᱟᱹᱲᱤᱡ ᱫᱚ ᱟᱫᱚ ᱟᱞᱚᱵᱚᱱ ᱠᱟᱹᱢᱤ ᱢᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱵᱚᱱ ᱧᱮᱞᱮᱫᱼᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ, ᱟᱨ ᱛᱚᱸᱜᱮ ᱨᱮᱜᱮ ᱵᱚᱱ ᱛᱟᱦᱮᱱ ᱢᱟ᱾ ᱱᱩᱭ ᱥᱟᱶᱛᱟ ᱮᱵᱷᱮᱱ ᱤᱭᱩᱴᱩᱵᱽ ᱪᱮᱱᱮᱞ ᱪᱮᱥᱴᱟᱭᱮᱫᱟᱭ ᱡᱮ ᱡᱟᱦᱟᱸ ᱚᱱᱟ ᱵᱟᱥᱟ ᱵᱩᱨᱩ ᱟᱛᱳ ᱨᱮ ᱡᱟᱦᱟᱸ ᱛᱮᱦᱮᱧᱟᱜ ᱠᱟᱹᱢᱤ ᱦᱚᱨᱟ ᱠᱚ ᱛᱚᱨᱟᱣ ᱤᱫᱤᱭᱮᱫ, ᱡᱟᱦᱟᱸᱭ ᱠᱟᱨ ᱥᱚᱨᱮᱱ, ᱠᱟᱨ ᱥᱚᱨᱮᱱ ᱪᱮᱫ ᱧᱩᱛᱩᱢ ᱛᱟᱦᱮᱸ ᱠᱟᱱ ᱛᱟᱭᱟ? ᱦᱟᱹᱛᱤᱨᱟᱢ ᱥᱚᱨᱮᱱ ᱜᱚᱢᱠᱮ, ᱦᱳᱭ, ᱩᱱᱤᱭᱟᱜ ᱚᱲᱟᱜ ᱦᱚᱸ ᱪᱟᱞᱟᱣ ᱦᱩᱭ ᱞᱮᱱᱟ ᱨᱟᱡᱽᱜᱟ ᱥᱮ ᱨᱟᱡᱽᱜᱨᱟᱢ, ᱢᱮᱱᱠᱷᱟᱱ ᱩᱱᱤ ᱥᱟᱞᱟᱜ ᱦᱚᱸ ᱧᱟᱯᱟᱢ ᱵᱟᱝ ᱦᱩᱭ ᱞᱮᱱᱟ᱾ ᱛᱚ ᱟᱞᱮ ᱫᱩᱠ ᱞᱮ ᱵᱩᱡᱷᱟᱹᱣᱮᱫᱼᱟ ᱱᱚᱣᱟ ᱪᱮᱱᱮᱞ ᱯᱟᱥᱴᱟ ᱥᱮᱱ ᱠᱷᱚᱱ, ᱟᱹᱞᱤᱧ ᱫᱩᱠ ᱞᱤᱧ ᱵᱩᱡᱷᱟᱹᱣᱮᱫᱼᱟ ᱡᱮ ᱟᱯᱮ ᱠᱚ ᱥᱟᱸᱫᱮᱥ ᱵᱟᱹᱞᱤᱧ ᱮᱢ ᱫᱟᱲᱮᱭᱟᱵᱚᱱ ᱠᱟᱱᱟ, ᱥᱚᱫᱚᱨ ᱵᱟᱹᱞᱤᱧ ᱥᱚᱫᱚᱨ ᱫᱟᱲᱮᱭᱟᱜ ᱠᱟᱱᱟ᱾ ᱛᱚ ᱟᱹᱞᱤᱧᱟᱜ ᱨᱤᱠᱩᱭᱮᱥᱴ, ᱚᱱᱟ ᱮᱞᱟᱠᱟ ᱨᱮ ᱡᱟᱦᱟᱸᱭ ᱠᱚ ᱱᱮᱛᱨᱤᱛᱵᱚᱭᱮᱫᱼᱟ, ᱱᱩᱠᱩ ᱡᱮᱢᱚᱱ ᱟᱞᱮ ᱯᱟᱨᱢᱤᱥᱚᱱ ᱠᱚ ᱮᱢᱟ ᱞᱮ ᱢᱟ, ᱟᱨ ᱞᱮ ᱪᱟᱞᱟᱣ ᱫᱟᱲᱮᱭᱟᱜ ᱢᱟ, ᱟᱨ ᱫᱤᱥᱚᱢ ᱦᱚᱲ ᱱᱚᱣᱟ ᱥᱟᱸᱫᱮᱥ ᱞᱮ ᱮᱢ ᱫᱟᱲᱮᱭᱟᱵᱚᱱ ᱢᱟ, ᱠᱟᱹᱴᱤᱡ ᱨᱮᱦᱚᱸ ᱦᱤᱱᱴᱥ ᱵᱚᱱ ᱧᱟᱢ ᱢᱟ᱾ ᱟᱨ ᱢᱤᱫ ᱠᱟᱛᱷᱟ, ᱡᱮ ᱫᱟᱫᱟ ᱤᱫᱤ ᱠᱟᱛᱮ ᱤᱧᱤᱧ ᱜᱟᱞᱢᱟᱨᱟᱣ ᱠᱮᱫᱟ, ᱟᱞᱮ ᱯᱚᱯᱚ ᱟᱹᱛᱩ ᱨᱮᱱᱟᱜ, ᱮᱵᱚᱝ ᱡᱟᱦᱟᱸ ᱨᱮᱱ ᱤᱧ ᱫᱟᱫᱟ ᱨᱮᱱ ᱠᱩᱲᱤ ᱜᱤᱫᱽᱨᱟᱹ, ᱩᱱᱤ ᱦᱮᱡ ᱠᱟᱱᱟ, ᱩᱱᱤ ᱴᱷᱮᱱ ᱦᱚᱸ ᱠᱟᱹᱴᱤᱡ ᱵᱚᱱ ᱦᱟᱛᱟᱣ ᱞᱮᱠᱷᱟᱱ ᱟᱨᱚ ᱵᱷᱟᱹᱞᱤ ᱵᱟᱲᱟᱭᱚᱜᱼᱟ᱾ ᱤᱧ ᱨᱮᱱ ᱫᱟᱫᱟ ᱠᱟᱱ ᱜᱮᱭᱟᱭ᱾ ᱟᱪᱪᱷᱟ, ᱛᱚ ᱩᱱᱤ ᱴᱷᱮᱱ ᱦᱚᱸ ᱠᱟᱹᱴᱤᱡ ᱦᱟᱛᱟᱣ ᱵᱮᱱ, ᱛᱟᱦᱚᱞᱮ ᱟᱨᱚ ᱵᱷᱟᱹᱞᱤᱜᱼᱟ᱾ ᱦᱳᱭ, ᱴᱷᱤᱠ ᱜᱮᱭᱟ, ᱦᱮᱸ᱾ ᱵᱟᱝ ᱦᱩᱭᱩᱜᱼᱟ? ᱟᱪᱪᱷᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱠᱚ, ᱛᱚᱸᱜᱮ ᱨᱮᱜᱮ ᱵᱚᱱ ᱛᱟᱦᱮᱱ ᱠᱟᱱᱟ᱾ ᱟᱨ ᱱᱤᱛᱚᱜᱟᱜ ᱵᱞᱚᱜ, ᱥᱚᱨᱤ, ᱱᱤᱛᱚᱜᱟᱜ ᱡᱟᱦᱟᱸ ᱧᱮᱧᱟᱢᱮᱫᱼᱟ ᱵᱚᱱ, ᱚᱱᱞᱟᱭᱤᱱ ᱛᱮ ᱡᱟᱦᱟᱸ ᱱᱤᱛᱚᱜ ᱵᱚᱱ ᱧᱮᱧᱟᱢᱮᱫᱼᱟ, ᱥᱴᱮᱴᱢᱮᱱᱴ ᱮ ᱫᱚᱦᱚ ᱤᱫᱤ ᱠᱮᱜᱼᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱚ ᱱᱤᱛᱚᱜ ᱫᱷᱟᱹᱵᱤᱡ ᱛᱮᱫᱚ ᱱᱚᱣᱟ ᱠᱟᱹᱢᱤ ᱦᱚᱨᱟ ᱛᱤᱱᱟᱹᱜ ᱜᱟᱱ ᱥᱟᱹᱛ ᱥᱟᱯᱲᱟᱣ ᱟᱠᱟᱱᱟ, ᱛᱤᱱᱟᱹᱜ ᱜᱟᱱ ᱞᱟᱦᱟ ᱟᱠᱟᱱᱟ, ᱠᱳᱭ ᱨᱤᱯᱳᱨᱴ ᱵᱟᱞᱮ ᱮᱢ ᱫᱟᱲᱮᱭᱟᱜ ᱠᱟᱱᱟ᱾ ᱛᱚ ᱪᱮᱥᱴᱟᱭᱮᱫᱼᱟ ᱞᱮ ᱜᱚᱢᱠᱮ ᱠᱚ ᱟᱨᱫᱟᱥ ᱠᱟᱛᱮᱫ, ᱩᱱᱠᱩ ᱠᱚ ᱱᱮᱦᱚᱨ ᱡᱚᱦᱟᱨ ᱠᱟᱛᱮᱫ ᱨᱮᱦᱚᱸ ᱱᱚᱣᱟ ᱡᱩᱫᱤ ᱪᱮᱱᱮᱞ ᱛᱟᱞᱟᱛᱮ ᱥᱚᱫᱚᱨᱚᱜᱼᱟ, ᱛᱟᱦᱚᱞᱮ ᱠᱷᱟᱱ ᱟᱹᱰᱤ ᱜᱟᱱ ᱜᱮ ᱵᱮᱥ ᱠᱚᱜᱼᱟ᱾ ᱛᱚ ᱱᱤᱛᱚᱜ ᱦᱟᱹᱵᱤᱡ ᱱᱚᱰᱮ ᱜᱮᱵᱚᱱ ᱠᱮᱪᱮᱫ ᱦᱟᱛᱟᱲᱮᱜᱼᱟ᱾ ᱟᱪᱪᱷᱟ, ᱱᱚᱣᱟ ᱢᱤᱫᱴᱮᱱ ᱯᱟᱨᱴ ᱦᱩᱭᱱᱟ᱾ ᱟᱫᱚ ᱱᱤᱛᱚᱜ ᱟᱢᱟᱜ ᱵᱮᱠᱛᱤᱜᱚᱛᱚ ᱵᱮᱯᱟᱨ, ᱡᱟᱦᱟᱸ ᱫᱚ ᱦᱚᱸᱜᱼᱚ ᱱᱟ ᱠᱚ ᱠᱟᱹᱢᱤ ᱠᱟᱹᱥᱱᱤ ᱪᱮᱫ ᱠᱟᱱᱟ ᱵᱟᱝ ᱠᱟᱱᱟ, ᱱᱚᱣᱟ ᱠᱚ ᱢᱤᱫᱴᱮᱱ ᱵᱞᱚᱜ ᱛᱟᱞᱟᱛᱮ ᱞᱮᱠᱟ᱾ ᱦᱮᱸ, ᱞᱟᱭᱤᱵᱷ ᱜᱮ ᱢᱮᱱᱟᱜᱼᱟ᱾ ᱟᱪᱪᱷᱟ, ᱟᱹᱣᱨᱤ ᱤᱭᱟᱹᱜᱼᱟ᱾ ᱦᱳᱭ, ᱦᱳᱭ, ᱠᱞᱳᱡᱽ᱾ ᱱᱚᱣᱟ ᱢᱤᱫᱴᱤᱡ ᱟᱯᱮ ᱵᱚᱱ ᱪᱟᱞᱟᱜᱼᱟ, ᱱᱚᱣᱟ ᱫᱚ᱾ ᱥᱮᱵᱷ ᱵᱚᱞᱮ ᱚᱯᱥᱮᱱ ᱦᱤᱡᱩᱜ᱾ ᱟᱪᱪᱷᱟ᱾ ᱮ ᱵᱚᱸᱜᱟ? ᱮ ᱵᱚᱸᱜᱟ? ᱵᱚᱸᱜᱟ? ᱚᱱᱟ ᱜᱟᱹᱰᱤ ᱨᱮᱱᱟᱜ ᱡᱟᱦᱟᱸ ᱚᱱᱟ ᱴᱮᱠᱥ ᱠᱚ ᱵᱟᱵᱚᱱ ᱮᱢ ᱠᱮᱫᱟ, ᱚᱱᱟ ᱟᱫᱚ Are you sure want to stop this? Yes. Yes.